ᱚᱸᱰᱮ ᱜᱳᱞ ᱞᱟᱭᱤᱱ ᱵᱟᱢ ᱟᱲᱟᱜ ᱞᱮᱭᱟ᱾ ᱥᱴᱟᱨᱴ ᱮᱱᱟ, ᱠᱳᱱᱳ ᱵᱟᱠᱚ ᱡᱚᱭᱮᱱ ᱟᱠᱟᱫ᱾ ᱵᱟᱯᱨᱮ᱾ ᱦᱮᱞᱳ, ᱦᱮᱞᱳ ᱞᱚᱠᱥᱢᱤ ᱯᱨᱤᱭᱟ᱾ ᱵᱚᱞᱚ᱾ ᱯᱩᱨᱟᱹ ᱟᱢ ᱫᱚ ᱛᱟᱺᱜᱤ ᱨᱮ ᱛᱟᱦᱮᱸ ᱞᱮᱱᱟᱢ ᱥᱮ ᱪᱮᱫ? ᱟᱹᱰᱤ ᱟᱹᱰᱤ ᱥᱟᱨᱦᱟᱣ᱾ ᱯᱩᱨᱟᱹ᱾ ᱦᱳᱭ, ᱯᱩᱨᱟᱹ ᱴᱟᱭᱤᱢ ᱴᱩ ᱴᱟᱭᱤᱢ ᱦᱤᱡᱩᱜ ᱞᱟᱹᱜᱤᱫ᱾ ᱡᱮᱢᱚᱱ ᱟᱢ ᱜᱮ ᱢᱤᱫᱴᱤᱡ ᱦᱚᱲ ᱡᱮ ᱠᱤ ᱨᱮᱜᱩᱞᱟᱨᱞᱤ ᱟᱞᱟᱝᱟᱜ ᱵᱷᱤᱰᱤᱭᱳ ᱧᱮᱞ ᱜᱮᱭᱟᱢ, ᱟᱹᱞᱤᱧᱟᱜ᱾ ᱦᱳᱭ᱾ ᱛᱚ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱯᱨᱟᱭ ᱥᱟᱨᱦᱟᱣ᱾ ᱟᱹᱰᱤ ᱜᱟᱱ ᱦᱚᱲ, ᱪᱚᱢᱯᱟ ᱥᱚᱨᱮᱱ, ᱥᱟᱨᱱᱟ ᱢᱟᱱᱰᱤ, ᱢᱚᱱᱤᱠᱟ᱾ ᱥᱳᱱᱩ, ᱟᱹᱰᱤ ᱜᱟᱱ ᱮᱵᱟᱨ ᱠᱚᱢᱮᱱᱴ ᱦᱤᱡᱩᱜ ᱠᱟᱱᱟ, ᱢᱤᱫᱴᱤᱡ ᱢᱤᱫᱴᱟᱝ ᱛᱮ ᱯᱟᱲᱦᱟᱣ ᱤᱫᱤ ᱦᱩᱭᱩᱜᱼᱟ᱾ ᱛᱚ ᱟᱹᱰᱤ ᱟᱹᱰᱤ ᱥᱟᱨᱦᱟᱣ ᱡᱚᱛᱚ ᱦᱚᱲ ᱠᱚᱜᱮ, ᱚᱠᱚᱭ ᱠᱚᱯᱮ ᱦᱮᱡ ᱟᱠᱟᱱᱟ᱾ ᱵᱟᱯᱨᱮ, ᱟᱹᱰᱤ ᱜᱟᱱ ᱦᱚᱲ ᱡᱚᱭᱮᱱ ᱠᱮᱫᱟ ᱯᱮ, 31᱾ ᱵᱟᱹᱞᱤᱧ ᱵᱷᱟᱹᱵᱤ ᱞᱮᱜᱼᱟ ᱟᱹᱞᱤᱧ ᱩᱱᱟᱹᱜ ᱦᱚᱲ ᱢᱤᱫ ᱡᱮᱠᱷᱟ ᱨᱮ ᱦᱤᱡᱩᱜ ᱟᱠᱚ᱾ ᱟᱹᱰᱤ ᱟᱹᱰᱤ ᱥᱟᱨᱦᱟᱣ ᱡᱚᱛᱚ ᱦᱚᱲ ᱠᱚᱜᱮ᱾ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱟᱨ ᱥᱟᱹᱜᱩᱱ ᱥᱤᱸᱜᱟᱹᱲ, ᱱᱤᱛᱚᱜ ᱢᱟ ᱥᱤᱸᱜᱟᱹᱲ ᱵᱮᱲᱟ᱾ ᱢᱤᱫᱴᱮᱱ ᱢᱤᱫᱴᱮᱱ ᱠᱟᱛᱮ ᱠᱚᱢᱮᱱᱴ ᱯᱟᱲᱦᱟᱣ ᱦᱩᱭᱩᱜᱼᱟ ᱟᱵᱟᱨ᱾ ᱱᱤᱛᱚᱜ ᱪᱚᱞᱚ ᱥᱴᱟᱨᱴ ᱢᱮ, ᱟᱢ ᱜᱮ ᱟᱹᱰᱤ ᱪᱚᱨᱚᱠ ᱵᱟᱰᱟᱭ ᱜᱮᱭᱟᱢ᱾ ᱛᱚ ᱪᱚᱞᱚ, ᱱᱤᱛᱚᱜ ᱠᱷᱚᱱ ᱚᱠᱟ ᱠᱚ ᱦᱤᱡᱩᱜ ᱠᱟᱱᱟ ᱚᱱᱟ ᱠᱚ ᱯᱟᱲᱦᱟᱜ ᱟᱹᱞᱤᱧ, ᱟᱹᱰᱤ ᱜᱟᱱ ᱢᱟ ᱥᱠᱤᱯ ᱪᱟᱞᱟᱣᱮᱱᱟ᱾ ᱡᱷᱚᱛᱚ ᱠᱚᱜᱮ ᱡᱚᱦᱟᱨ, ᱡᱷᱚᱛᱚ ᱠᱚ ᱦᱮᱞᱳ ᱜᱮ ᱞᱟᱹᱭᱮᱜᱼᱟ ᱠᱚ᱾ ᱟᱪᱪᱷᱟ᱾ ᱟᱨ ᱞᱚᱠᱥᱢᱤ, ᱪᱮᱫᱠᱟ ᱢᱮᱱᱟᱜ ᱢᱮᱭᱟ? ᱟᱨᱮ, ᱤᱧᱟᱹᱜ ᱱᱮᱴ ᱪᱟᱵᱟ ᱞᱮᱱᱟ, ᱠᱤᱱᱛᱩ ᱥᱟᱸᱜᱮ ᱥᱟᱝ ᱨᱤᱪᱟᱨᱡᱽ ᱠᱟᱛᱮ ᱡᱚᱭᱮᱱ ᱠᱤᱧ᱾ ᱟᱨᱮ ᱵᱟᱯ ᱨᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱨ ᱟᱹᱞᱤᱧ ᱢᱟ ᱞᱟᱭᱤᱵᱷ ᱨᱮ ᱦᱤᱡᱩᱜ ᱞᱟᱹᱜᱤᱫ ᱱᱮᱴ ᱜᱮ ᱵᱟᱹᱞᱤᱧ, ᱛᱮᱦᱮᱧ ᱪᱟᱵᱟ ᱟᱠᱟᱫ ᱞᱤᱧ᱾ ᱦᱳᱭ, ᱤᱭᱩᱡᱽ ᱜᱮ ᱵᱟᱹᱞᱤᱧ ᱤᱭᱩᱡᱽ ᱟᱠᱟᱫ ᱞᱤᱧ᱾ ᱤᱧ ᱫᱚ ᱛᱟᱺᱜᱤ ᱠᱟᱛᱮᱫ ᱜᱮ ᱛᱟᱦᱮᱸ ᱞᱮᱱᱟ 7ᱴᱟ ᱵᱟᱡᱮ᱾ ᱪᱟᱢᱯᱟ ᱥᱚᱨᱮᱱ, ᱟᱹᱰᱤ ᱟᱹᱰᱤ ᱥᱟᱨᱦᱟᱣ᱾ ᱥᱳᱱᱤᱭᱟ ᱦᱮᱢᱵᱨᱚᱢ, ᱵᱷᱟᱞᱚ ᱟᱪᱷᱤ᱾ ᱨᱟᱥᱟ ᱚᱯᱷᱤᱥᱤᱭᱟᱞ, ᱡᱚᱦᱟᱨ᱾ ᱫᱤᱯᱥᱟ ᱢᱟᱱᱰᱤ, ᱱᱚᱛᱮ ᱫᱚ ᱨᱟᱵᱟᱝ ᱯᱩᱨᱟᱹ ᱡᱚᱵᱚᱨᱡᱚᱥᱛ᱾ ᱥᱳᱱᱤᱭᱟ ᱦᱮᱢᱵᱨᱚᱢ, ᱠᱮᱢᱚᱱ ᱟᱪᱷᱚ? ᱵᱷᱟᱞᱚ ᱟᱪᱷᱤ ᱟᱢᱨᱟ᱾ ᱟᱹᱰᱤ ᱱᱟᱯᱟᱭ ᱜᱮ ᱥᱮ ᱫᱟᱫᱟ? ᱦᱳᱭ, ᱯᱩᱨᱟᱹ ᱵᱮᱥ ᱵᱟᱲᱟ ᱜᱮ᱾ ᱵᱤᱫᱩ ᱴᱮᱞᱤᱠᱚᱢ ᱫᱟᱫᱟ, ᱡᱚᱦᱟᱨ ᱜᱮ, ᱡᱚᱦᱟᱨ ᱜᱮ ᱡᱷᱚᱛᱚ ᱠᱚᱜᱮ, ᱥᱟᱱᱟᱢ ᱠᱚᱜᱮ ᱡᱚᱦᱟᱨ᱾ ᱯᱩᱨᱟᱹ ᱟᱹᱰᱤ ᱟᱹᱰᱤ ᱥᱟᱨᱦᱟᱣ ᱟᱹᱞᱤᱧᱟᱜ ᱞᱟᱭᱤᱵᱷ ᱛᱮ ᱦᱤᱡᱩᱜ ᱞᱟᱹᱜᱤᱫ᱾ ᱟᱨ ᱪᱮᱫ ᱞᱮᱠᱟ ᱢᱮᱱᱟᱜ ᱯᱮᱭᱟ ᱡᱷᱚᱛᱚ ᱦᱚᱲ? ᱡᱷᱚᱛᱚ ᱠᱚᱜᱮ ᱟᱹᱰᱤ ᱟᱹᱰᱤ ᱥᱟᱨᱦᱟᱣ᱾ ᱢᱟᱲᱟᱝ ᱠᱷᱚᱱ ᱜᱮ ᱞᱟᱹᱭ ᱟᱯᱮ ᱠᱟᱹᱱᱟᱹᱧ ᱡᱮ ᱱᱚᱣᱟ ᱞᱟᱭᱤᱵᱷ ᱪᱮᱫᱟᱜ ᱦᱮᱡ ᱟᱠᱟᱱᱟᱞᱤᱧ, ᱡᱷᱚᱛᱚ ᱦᱚᱲ ᱵᱟᱲᱟᱭ ᱜᱮᱭᱟ ᱯᱮ᱾ ᱛᱚ ᱟᱹᱰᱤ ᱟᱹᱰᱤ ᱥᱟᱨᱦᱟᱣ ᱚᱠᱚᱭ ᱠᱚᱯᱮ ᱱᱟᱣᱟ ᱦᱮᱡ ᱟᱠᱟᱱᱟ ᱯᱮ, ᱢᱟᱨᱮ ᱠᱚᱢᱟ ᱚᱞᱨᱮᱰᱤ ᱟᱹᱰᱤ ᱟᱹᱰᱤ ᱥᱚᱫᱟ ᱵᱮᱲᱮ ᱥᱚᱨᱮᱥ ᱫᱩᱞᱟᱹᱲ ᱮᱢ ᱟᱠᱟᱫ ᱞᱤᱧᱟ ᱯᱮ᱾ ᱟᱨ ᱱᱤᱛᱚᱜ ᱦᱚᱸ ᱚᱠᱚᱭ ᱱᱟᱣᱟ ᱦᱮᱡ ᱟᱠᱟᱱᱟ ᱯᱮ, ᱟᱹᱰᱤ ᱟᱹᱰᱤ ᱥᱟᱨᱦᱟᱣ᱾ ᱚᱠᱚᱭ ᱠᱚᱯᱮ ᱵᱟᱯᱮ ᱡᱩᱫᱤ ᱥᱟᱵᱥᱠᱨᱟᱭᱤᱵ ᱟᱠᱟᱫ ᱯᱮ, ᱧᱮᱞ ᱛᱟᱵᱚᱱ ᱯᱮ ᱵᱷᱤᱰᱤᱭᱳ, ᱟᱥᱟᱭᱟᱹᱧ ᱠᱩᱥᱤᱭᱟᱜᱼᱟ ᱯᱮ, ᱟᱨ ᱱᱤᱦᱟᱹᱛᱤ ᱥᱟᱵᱥᱠᱨᱟᱭᱤᱵ ᱴᱟᱠᱚ ᱛᱟᱵᱚᱱ ᱯᱮ᱾ ᱟᱪᱪᱷᱟ, ᱢᱤᱫ ᱦᱚᱲ ᱞᱟᱹᱭᱮᱜᱼᱟ ᱠᱚ ᱡᱮ ᱠᱚᱭᱥᱪᱮᱱ ᱫᱚᱦᱚ ᱟᱱᱥᱟᱨ᱾ ᱨᱟᱥᱟ official, congratulation 40K subscriber. Thank you. Thank you. ᱟᱨ ᱥᱳᱱᱩ, thank you. ᱡᱟᱦᱟᱸ ᱠᱚᱥᱪᱮᱱ ᱫᱟ ᱮᱱᱥᱟᱨ ᱧᱟᱢᱚᱜᱼᱟ? ᱦᱮᱸ, ᱥᱟᱜᱮᱱ ᱦᱮᱢᱵᱨᱚᱢ, ᱪᱮᱫᱟᱜ ᱵᱟᱝᱟ? ᱚᱱᱟ ᱠᱷᱟᱹᱛᱤᱨ ᱛᱮᱜᱮ ᱦᱮᱡ ᱟᱠᱟᱱᱟᱞᱤᱧ ᱟᱯᱮ ᱥᱟᱞᱟᱜ ᱨᱚᱯᱚᱲ ᱞᱟᱹᱜᱤᱫ᱾ ᱰᱟᱭᱨᱮᱠᱴ ᱨᱚᱯᱚᱲ ᱞᱟᱹᱜᱤᱫ᱾ ᱰᱮᱞᱤ ᱢᱟ ᱵᱷᱤᱰᱤᱭᱳ ᱟᱯᱞᱳᱰ ᱜᱮᱭᱟᱞᱤᱧ, ᱛᱮᱦᱮᱧ ᱯᱩᱨᱟᱹ ᱟᱯᱮ ᱥᱟᱞᱟᱜ ᱯᱷᱨᱚᱱᱴ ᱴᱩ ᱯᱷᱨᱚᱱᱴ᱾ ᱦᱳᱭ᱾ ᱥᱟᱱᱛᱤᱞᱚᱛᱟ ᱢᱩᱨᱢᱩ, ᱡᱚᱦᱟᱨ ᱜᱮ ᱫᱤᱫᱤ᱾ ᱡᱚᱦᱟᱨ ᱜᱮ, ᱪᱮᱫ ᱞᱮᱠᱟ ᱢᱮᱱᱟᱜ ᱵᱤᱱᱟ? ᱢᱨᱤᱫᱩᱞᱟ ᱦᱮᱢᱵᱨᱚᱢ᱾ ᱟᱹᱞᱤᱧ ᱫᱚ ᱟᱹᱰᱤ ᱵᱮᱥ ᱨᱮᱜᱮ ᱢᱮᱱᱟᱜ ᱞᱤᱧᱟ᱾ ᱟᱹᱵᱤᱱ ᱪᱮᱫ ᱞᱮᱠᱟ ᱢᱮᱱᱟᱜ ᱵᱤᱱᱟ, ᱚᱱᱟ ᱦᱚᱸ ᱞᱟᱹᱭ ᱛᱟᱵᱚᱱ ᱯᱮ᱾ ᱟᱨ ᱛᱟᱨᱯᱚᱨᱮ ᱠᱤ? ᱚᱠᱟᱨᱮ ᱢᱮᱱᱟᱜ ᱵᱤᱱᱟ? ᱟᱹᱞᱤᱧ ᱫᱚ ᱱᱚᱛᱮ ᱨᱮ, ᱫᱤᱥᱚᱢ ᱨᱮᱜᱮ, ᱟᱹᱛᱩ ᱨᱮᱜᱮ, ᱢᱟᱱᱮ ᱚᱲᱟᱜ ᱨᱮᱜᱮ᱾ ᱤᱧ ᱵᱷᱟᱹᱭᱟᱜ ᱧᱩᱛᱩᱢ ᱯᱤᱝᱠᱩ, ᱛᱚ ᱟᱡᱟᱜ ᱧᱩᱛᱩᱢ ᱠᱟᱹᱴᱤᱡ ᱞᱟᱹᱭ ᱛᱟᱭ ᱵᱤᱱ᱾ ᱩᱱᱤ ᱫᱚ ᱟᱹᱰᱤ ᱢᱟᱨᱟᱝ ᱯᱷᱮᱱ ᱠᱟᱱᱟᱭ᱾ ᱟᱨᱮ ᱵᱟᱯ ᱨᱮ, ᱯᱤᱝᱠᱩ᱾ ᱦᱮᱞᱳ᱾ ᱛᱤᱥᱚᱜ ᱡᱩᱫᱤ ᱫᱮᱠᱷᱟᱜ ᱟᱵᱚᱱ, ᱱᱤᱦᱟᱹᱛᱤ ᱟᱢ ᱥᱟᱞᱟᱜ ᱱᱟ ᱯᱷᱳᱴᱳ ᱩᱴᱷᱟᱹ ᱠᱟᱛᱮᱫ ᱱᱟᱦᱟᱜ ᱮᱢ ᱦᱩᱭᱩᱜᱼᱟ᱾ ᱟᱪᱪᱷᱟ᱾ ᱛᱟᱨᱯᱚᱨᱮ ᱠᱤ ᱮᱴᱟ ᱯᱷᱩᱨ ᱦᱮᱢᱵᱨᱚᱢ ᱚᱯᱷᱤᱥᱤᱭᱟᱞ, ᱡᱚᱦᱟᱨ᱾ ᱡᱷᱚᱛᱚ ᱠᱚᱜᱮ ᱡᱚᱦᱟᱨ, ᱡᱚᱦᱟᱨ᱾ ᱢᱟᱢᱟ ᱵᱤᱴᱤ, ᱜᱩᱰ ᱤᱵᱷᱤᱱᱤᱝ᱾ ᱢᱟᱞᱟ ᱯᱚᱛᱟᱢ, ᱫᱟᱫᱟ ᱟᱨ ᱦᱤᱞᱤ, ᱟᱹᱵᱤᱱ ᱪᱮᱫ ᱞᱮᱠᱟ ᱢᱮᱱᱟᱜ ᱵᱤᱱᱟ? ᱯᱩᱨᱟᱹ ᱵᱮᱥ ᱜᱮ, ᱵᱟᱹᱵᱤᱱ ᱨᱤᱯᱞᱟᱭ ᱮᱫ ᱫᱚ᱾ ᱨᱚᱵᱤᱱ ᱦᱮᱢᱵᱨᱚᱢ, ᱪᱮᱫ ᱠᱩᱥᱪᱮᱱ ᱛᱟᱦᱮᱸ ᱞᱮᱱᱟ? ᱟᱨ ᱵᱷᱟᱨᱛᱤ ᱢᱩᱨᱢᱩ᱾ ᱥᱩᱨᱟᱹᱭ ᱦᱟᱸᱥᱫᱟ, 40K subscribe. Hello. Thank you, thank you. Thank you, Surai Hansda. Hello, Bharti Murmu. Biswanath ᱵᱟᱹᱵᱩ, ᱪᱮᱫ ᱠᱷᱟᱹᱛᱤᱨ ᱵᱤᱱ ᱦᱮᱡ ᱟᱠᱟᱱᱟ ᱵᱤᱱ? ᱱᱚᱝᱠᱟ ᱜᱮ ᱟᱯᱮ ᱥᱟᱞᱟᱜ ᱠᱟᱹᱴᱤᱡ ᱪᱩᱞᱩᱝ ᱨᱚᱯᱚᱲ ᱵᱟᱲᱟ ᱞᱟᱹᱜᱤᱫ, ᱫᱟᱬᱟ ᱵᱟᱲᱟ᱾ ᱵᱷᱟᱨᱛᱤ ᱢᱩᱨᱢᱩ, ᱜᱩᱰ ᱤᱵᱷᱤᱱᱤᱝ᱾ ᱜᱩᱰ ᱤᱵᱷᱤᱱᱤᱝ᱾ ᱤᱧ ᱫᱚ ᱥᱚᱫᱟᱲ ᱭᱟᱨᱠᱤ ᱜᱤᱧ, ᱟᱞᱚᱯᱮ ᱥᱤᱨᱤᱭᱟᱥ ᱛᱟᱭᱟ᱾ আমি অভিষেক দাস, বিজয়ের best friend. I don't understand your language, but I... আচ্ছা, এটা হচ্ছে ওই যে পম্পির, আচ্ছা, আচ্ছা, বিজয়ের বন্ধু। বলে দাও। অনেক অনেক ধন্যবাদ আমাদের ভিডিও দেখার জন্য। হ্যাঁ, আমরাও শুনেছি যে তোমারও একটা চ্যানেল আছে। ᱳᱦᱳ, ᱵᱟᱰᱟᱭ ᱜᱮᱭᱟᱢ? পম্পি বলছিল না একবার। আচ্ছা, আচ্ছা, আচ্ছা। সোনিয়া হেমব্রম অফিসিয়াল, আমি তোমাদের সব ভিডিও দেখি, খুব ভালো লাগে। Thank you very much. B Soren creation, ᱞᱟᱜᱮ ᱫᱷᱟᱨᱟ 50K ᱠᱚᱜᱮ ᱥᱮᱴᱮᱨᱚᱜ ᱢᱟ᱾ ᱟᱯᱮ ᱠᱚᱣᱟᱜ ᱚᱱᱠᱟ ᱜᱮ ᱫᱩᱞᱟᱹᱲ ᱛᱟᱦᱮᱸ ᱞᱮᱠᱷᱟᱱ ᱱᱤᱦᱟᱹᱛᱤ ᱥᱮᱴᱮᱨᱚᱜ ᱟᱹᱞᱤᱧ᱾ ᱟᱨ ᱚᱱᱟ ᱠᱚ ᱥᱚᱫᱟ ᱵᱮᱲᱮ ᱪᱟᱸᱫᱚ ᱵᱚᱸᱜᱟ ᱴᱷᱮᱱ ᱱᱮᱦᱚᱨ ᱯᱮ, ᱡᱩᱫᱤ ᱞᱚᱜᱚᱱ ᱜᱮ ᱥᱮᱴᱮᱨᱚᱜ ᱞᱚᱜᱚᱱ ᱜᱮ ᱦᱩᱭᱩᱜ ᱢᱟ, ᱞᱚᱜᱚᱱ ᱜᱮ᱾ ᱥᱟᱱᱛᱟᱲᱤ ᱥᱴᱟᱨ, ᱡᱚᱦᱟᱨ ᱜᱮ᱾ ᱟᱨ ᱵᱷᱤᱰᱤᱭᱳ ᱠᱚ ᱠᱩᱥᱤᱭᱟᱜ ᱠᱟᱱᱟ ᱯᱮ ᱛᱚ? ᱟᱹᱞᱤᱧ ᱦᱚᱸ ᱠᱩᱥᱪᱮᱱ ᱫᱚᱦᱚᱭᱮᱫᱼᱟ ᱞᱤᱧ, ᱟᱯᱮ ᱚᱠᱟᱨᱮ ᱪᱮᱫ ᱠᱚ ᱟᱨ ᱪᱮᱫ ᱠᱚ ᱡᱩᱫᱤ ᱞᱟᱹᱭᱮᱫᱼᱟ ᱯᱮ, ᱠᱚᱨᱟᱣ ᱫᱟᱲᱮᱭᱟᱜᱼᱟ ᱞᱤᱧ᱾ ᱦᱳ, ᱦᱳ, ᱱᱤᱦᱟᱹᱛᱤ, ᱞᱚᱠᱥᱢᱤ ᱯᱨᱤᱭᱟ, ᱱᱤᱦᱟᱹᱛᱤ, ᱱᱤᱦᱟᱹᱛᱤ᱾ ᱟᱢ ᱜᱮ ᱢᱤᱫᱴᱤᱡ ᱦᱚᱲ ᱡᱮ ᱠᱤ ᱟᱢᱟᱜ ᱠᱚᱢᱮᱱᱴ ᱧᱮᱞ ᱞᱮᱠᱷᱟᱱ ᱤᱧ ᱯᱩᱨᱟᱹ ᱮᱱᱟᱨᱡᱤ ᱧᱟᱢ ᱜᱤᱧ᱾ জ্যোতিকা মুর্মু, হ্যালো। বিতান, নাকি এটা? ᱰᱤᱡᱤᱴᱟᱞ ᱦᱟᱸᱥᱫᱟ, ᱦᱟᱭ, ᱥᱯᱳᱨᱴᱥ, ᱡᱚᱦᱟᱨ ᱜᱮ ᱫᱟᱫᱟ ᱫᱤᱫᱤ᱾ ᱯᱨᱚᱛᱤᱢᱟ ᱦᱟᱸᱥᱫᱟ, ᱟᱹᱵᱤᱱ ᱥᱟᱶ ᱥᱚᱠᱛᱚ ᱧᱟᱯᱟᱢ ᱥᱟᱱᱟᱧ ᱠᱟᱱᱟ᱾ ᱟᱨ ᱜᱮ ᱵᱮᱠ ᱢᱮᱥᱮ ᱟᱢ᱾ এতটা বলে দেখতে পাবে? ᱚᱠᱟ? ᱟᱢ ᱠᱟᱬᱟ ᱜᱮᱭᱟ ᱵᱤᱞᱠᱟᱭ᱾ ᱱᱤᱛᱚᱜ ᱧᱮᱞ ᱧᱟᱢᱟᱢ ᱛᱚ? ᱟᱨᱚ ᱵᱮᱠ ᱢᱮ᱾ ᱵᱟᱯ ᱨᱮ ᱵᱟᱯ, ᱮᱛᱚ ᱫᱩᱨ ᱠᱷᱚᱱ ᱧᱮᱞ ᱧᱟᱢᱟᱢ? ᱦᱮᱸ᱾ ᱞᱚᱠᱥᱢᱤ ᱯᱨᱤᱭᱟ, ᱠᱚᱝᱜᱨᱟᱪᱩᱞᱮᱥᱚᱱ 40K subscriber. ᱟᱨᱮ, ᱟᱹᱰᱤ ᱟᱹᱰᱤ ᱥᱟᱨᱦᱟᱣ ᱞᱚᱠᱥᱢᱤ ᱯᱨᱤᱭᱟ, ᱟᱢ ᱞᱟᱹᱭ ᱵᱟᱝ ᱦᱩᱭᱩᱜ ᱛᱟᱢᱟ, ᱚᱱᱟ ᱫᱚ ᱟᱢ ᱯᱩᱨᱟᱹ ᱯᱷᱩᱞ ᱥᱟᱯᱳᱨᱴ ᱮᱢ ᱟᱠᱟᱫ ᱞᱤᱧᱟᱢ᱾ ᱱᱚᱝᱠᱟ ᱜᱮ ᱡᱷᱚᱛᱚ ᱦᱚᱲ ᱡᱩᱫᱤ ᱥᱟᱯᱳᱨᱴ ᱮᱢᱟ ᱞᱤᱧᱟ ᱠᱚ, ᱟᱨᱚ ᱠᱩᱥᱤᱜ ᱟᱹᱞᱤᱧ᱾ ᱜᱩᱰ ᱤᱵᱷᱤᱱᱤᱝ ᱫᱟᱫᱟ, ᱮᱠᱪᱩᱭᱮᱞᱤ ᱫᱟᱫᱟ ᱟᱹᱵᱤᱱ ᱫᱚ ᱪᱮᱫ? ᱵᱤᱠᱨᱚᱢ ᱥᱚᱨᱮᱱ, ᱟᱹᱞᱤᱧ ᱫᱚ ᱵᱚᱥᱚᱱᱛ ᱵᱮᱥᱨᱟ᱾ ᱪᱤᱠᱟᱹᱜ ᱠᱟᱱᱟ ᱛᱟᱞᱟ ᱛᱟᱞᱟ ᱨᱮ ᱱᱚᱣᱟ ᱫᱚ? ᱟᱨᱮ, ᱚᱱᱟ ᱟᱡ ᱛᱮᱜᱮ ᱜᱟᱭᱮᱵᱚᱜ ᱠᱟᱱᱟ᱾ ᱟᱢ ᱦᱚᱸ ᱡᱚᱴᱮᱫ ᱢᱮ ᱚᱸᱰᱮ᱾ ᱵᱩᱫᱷᱮᱥᱣᱚᱨ ᱥᱚᱨᱮᱱ, ᱫᱟᱫᱟ ᱦᱤᱞᱤ ᱱᱟᱯᱟᱭ ᱜᱮ ᱢᱮᱱᱟᱜ ᱵᱤᱱᱟ ᱥᱮ? ᱦᱳᱭ, ᱯᱩᱨᱟᱹ ᱵᱮᱥ ᱞᱮᱠᱟ ᱜᱮ ᱢᱮᱱᱟᱜ ᱞᱤᱧᱟ᱾ Thank you, best of luck both you. Thank you, thank you. রেখা রানী দাস, আমি জানতাম না অ্যাকচুয়ালি, এখনই বললে কি পম্পির ওটা রেখা রানী দাস, ওটা অভিষেক দাস ছিল। কি বলছে? ଆଚ୍ଛା, ଆଚ୍ଛା, ସରି, ମାଇ ମିଷ୍ଟେକ୍। ବହୁତ ସୁନ୍ଦର ଦେଖାଯାଉଛ। Thank you ପୂଜା ମୁର୍ମୁ। ᱥᱩᱨᱮ ᱦᱟᱸᱥᱫᱟ, ᱪᱮᱫ ᱞᱮᱠᱟ ᱨᱟᱵᱟᱝ ᱠᱟᱱᱟ? ᱨᱩᱢ ᱨᱮᱫᱚ ᱵᱟᱹᱪᱩᱜ, ᱠᱤᱱᱛᱩ ᱵᱟᱦᱨᱮ ᱫᱚ ᱥᱚᱠᱛᱚ ᱜᱮ᱾ ᱦᱳᱭ᱾ ᱥᱳᱱᱤᱭᱟ ᱠᱤᱥᱠᱩ, ᱥᱟᱱᱤᱭᱟ ᱠᱤᱥᱠᱩ ᱚᱯᱷᱤᱥᱤᱭᱟᱞ, ᱦᱮᱞᱳ ᱫᱟᱫᱟ, ᱟᱢᱟᱜ ᱮᱠᱴᱤᱝ ᱟᱹᱰᱤ ᱱᱟᱯᱟᱭ ᱜᱮ᱾ ᱟᱹᱰᱤ ᱟᱹᱰᱤ ᱥᱟᱨᱦᱟᱣ᱾ ᱛᱟᱞᱟ ᱛᱟᱞᱟ ᱱᱚᱝᱠᱟ ᱡᱚᱴᱮᱫ ᱵᱮᱱ, ᱦᱮᱸ, ᱱᱚᱝᱠᱟ ᱥᱟᱵᱟ᱾ ᱞᱮᱢ ᱢᱩᱨᱢᱩ ᱚᱯᱷᱤᱥᱤᱭᱟᱞ, ᱫᱟᱫᱟ ᱪᱮᱫ ᱨᱮᱢ ᱥᱟᱨᱵᱷᱤᱥᱟ? ᱚᱱᱟ ᱫᱚ ᱢᱤᱫᱴᱤᱡ Q&A video ᱨᱮ ᱢᱮᱱᱟᱜ ᱛᱟᱹᱞᱤᱧᱟ, ᱯᱞᱮᱞᱤᱥᱴ ᱨᱮ ᱪᱟᱞᱟᱣ ᱠᱟᱛᱮ ᱯᱩᱨᱟᱹ ᱰᱤᱴᱮᱞ ᱨᱮ ᱮᱢ ᱟᱠᱟᱫ ᱞᱤᱧ᱾ ᱰᱟᱠᱛᱚᱨ ᱴᱩᱰᱩ, ᱦᱮᱭ ᱫᱟᱫᱟ, ᱚᱱᱟ ᱱᱤᱭᱮ ᱜᱮ ᱥᱴᱳᱨᱤ ᱢᱮᱱᱟᱜᱼᱟ ᱛᱚ, ᱚᱱᱟ ᱠᱷᱟᱹᱛᱤᱨ ᱛᱮᱜᱮ ᱞᱤᱝᱠ ᱞᱟᱹᱭ ᱠᱤᱧ, ᱵᱟᱠᱷᱟᱱ ᱫᱚ ᱞᱟᱹᱭ ᱩᱛᱟᱹᱨ ᱠᱤᱧ᱾ ᱜᱩᱰ ᱤᱵᱷᱤᱱᱤᱝ ᱡᱚᱛᱚ ᱠᱚᱜᱮ, ST ᱨᱟᱡᱽ ᱫᱟᱫᱟ, ᱵᱷᱤᱰᱤᱭᱳ ᱠᱚᱱᱴᱤᱱᱤᱭᱩ ᱫᱚᱦᱚᱭ ᱵᱤᱱ, ᱟᱹᱰᱤ ᱢᱚᱡᱽ ᱜᱮ ᱵᱩᱡᱷᱟᱹᱣ ᱮᱱᱟ ᱛᱟᱹᱵᱤᱱᱟ ᱟᱹᱵᱤᱱᱟᱜ᱾ ᱟᱹᱰᱤ ᱟᱹᱰᱤ ᱥᱟᱨᱦᱟᱣ᱾ ᱚᱱᱛᱮ ᱫᱚ ᱨᱟᱵᱟᱝ, ᱞᱟᱹᱭ ᱠᱮᱜᱼᱟ ᱞᱤᱧ, ᱨᱟᱵᱟᱝ ᱫᱚ ᱱᱚᱛᱮ ᱫᱚ ᱵᱟᱦᱟᱨ ᱨᱮᱫᱚ ᱟᱹᱰᱤ ᱜᱟᱱ᱾ ᱦᱳᱭ᱾ ᱠᱷᱩᱵ ᱵᱷᱟᱞᱚ ᱵᱷᱤᱰᱤᱭᱳ ᱜᱩᱞᱳ᱾ Thank you. Baby planning ᱫᱚ ᱛᱤᱥ, ᱥᱟᱱᱤᱭᱟ? ᱵᱮᱵᱤ ᱯᱞᱟᱱᱤᱝ ᱫᱚ ᱛᱤᱥ? ᱦᱩᱭᱩᱜ ᱞᱮᱠᱷᱟᱱ ᱞᱟᱹᱭ ᱟᱯᱮᱭᱟᱹᱧ ᱦᱟᱸᱜ᱾ ᱠᱮᱞᱮᱱᱰᱟᱨ ᱨᱮ ᱠᱟᱹᱴᱤᱡ ᱪᱩᱞᱩᱝ ᱩᱱᱠᱩ ᱪᱮᱫ ᱞᱟᱹᱭᱟ, ᱵᱟᱢᱱᱮ ᱠᱚ ᱰᱮᱴ ᱠᱚ᱾ ᱚᱱᱟ ᱱᱟ ᱟᱯᱮ ᱫᱚ ᱚᱱᱟ ᱵᱷᱤᱰᱤᱭᱳ ᱨᱮ ᱛᱟᱦᱮᱸ ᱞᱮᱠᱷᱟᱱ ᱱᱟ ᱟᱯᱮ ᱥᱟᱞᱟᱜ ᱮᱛᱚ ᱠᱤᱪᱷᱩ ᱥᱮᱭᱟᱨ ᱮᱫ ᱞᱤᱧ ᱠᱷᱟᱱ ᱚᱱᱟ ᱡᱤᱱᱤᱥ ᱵᱟᱹᱞᱤᱧ ᱥᱮᱭᱟᱨ ᱟᱹᱞᱤᱧ, ᱱᱚᱣᱟ ᱦᱩᱭ ᱫᱟᱲᱮᱭᱟᱜᱼᱟ? ᱤᱧ ᱫᱚ ᱥᱚᱨᱮᱱ ᱠᱩᱲᱤ, ᱛᱚᱵᱮ ᱠᱷᱟᱱ ᱥᱟᱹᱜᱟᱹᱭ ᱛᱮᱫᱚ ᱛᱤ ᱛᱮ, ᱟᱨᱮ ᱟᱹᱰᱤ ᱥᱚᱭ ᱥᱚᱭ ᱨᱮ, ᱦᱮᱸ, ᱤᱧ ᱚᱠᱚᱭ ᱛᱮᱧᱟᱝ, ᱚᱱᱠᱟ ᱫᱚ ᱵᱟᱝᱟ ᱡᱮ ᱫᱟᱫᱟ ᱦᱚᱲ ᱞᱮᱠᱷᱟᱱ ᱫᱚ ᱟᱹᱲᱤᱥᱚᱜ ᱜᱤᱭᱟᱹᱧ, ᱚᱱᱠᱟ ᱫᱚ ᱵᱟᱝᱟ᱾ ᱢᱟᱱᱮ ᱱᱩᱭ ᱱᱤᱡᱚᱨ ᱵᱟᱹᱪᱩᱜ ᱠᱚ ᱛᱟᱭᱟ ᱛᱚ, ᱚᱠᱚᱭ ᱠᱚ ᱛᱮᱧᱟᱝ ᱦᱚᱧ ᱜᱮᱭᱟ ᱠᱚ, ᱨᱟᱹᱥᱠᱟᱹᱜ ᱜᱤᱧ᱾ ᱦᱮᱸ, ᱦᱮᱸ, ᱦᱮᱸ᱾ ᱫᱟᱫᱟ, ᱚᱠᱟᱨᱮ ᱢᱮᱱᱟᱜ ᱵᱤᱱᱟ? ᱚᱲᱟᱜ ᱨᱮ᱾ ᱟᱭᱳ᱾ ᱟᱨᱦᱚᱸ ᱱᱟᱯᱟᱭ ᱱᱟᱯᱟᱭ ᱵᱷᱤᱰᱤᱭᱳ ᱵᱮᱱᱟᱣ ᱵᱤᱱ᱾ ᱟᱹᱰᱤ ᱟᱹᱰᱤ ᱥᱟᱨᱦᱟᱣ᱾ ᱢᱟᱱᱮ ᱚᱠᱟᱨᱮ ᱢᱮᱱᱟᱜ ᱵᱤᱱᱟ? ᱢᱟᱱᱮ ᱨᱩᱢ ᱵᱷᱤᱛᱨᱤ ᱨᱮ ᱢᱮᱱᱟᱜ ᱞᱤᱧᱟ, ᱩᱲᱤᱥᱥᱟ ᱵᱟᱞᱮᱥᱚᱨ ᱨᱮᱜᱮ ᱢᱮᱱᱟᱜ ᱞᱤᱧᱟ᱾ ᱞᱟᱵᱷ ᱢᱤᱭᱩᱡᱤᱠ ᱥᱟᱱᱛᱟᱞᱤ, ᱦᱮᱞᱳ᱾ ᱦᱮᱞᱳ ᱫᱟᱫᱟ, ᱡᱚᱦᱟᱨ ᱜᱮ, ᱠᱮᱢᱚᱱ ᱟᱪᱷᱚ? ᱵᱷᱟᱞᱚ ᱟᱪᱷᱤ ᱟᱢᱨᱟ᱾ ᱡᱚᱦᱟᱨ ᱜᱮ ᱫᱤᱫᱤ ᱛᱮᱧᱟᱝ᱾ ᱡᱚᱦᱟᱨ ᱜᱮ᱾ ᱟᱨ ᱠᱤᱪᱷᱩ ᱫᱟᱲᱟ ᱠᱮᱢᱮᱨᱟ ᱥᱟᱺᱜᱤᱧ ᱵᱤᱱ, ᱮᱱᱠᱷᱟᱱ ᱵᱟᱱᱟ ᱦᱚᱲ ᱯᱷᱨᱮᱢ ᱨᱮ ᱦᱤᱡᱩᱜ ᱟᱵᱤᱱ᱾ ᱦᱳᱭ᱾ ᱱᱤᱛᱚᱜ ᱦᱤᱡᱩᱜ ᱠᱟᱱᱟ ᱞᱤᱧ᱾ ᱮᱠᱪᱩᱭᱮᱞᱤ ᱵᱟᱱᱟ ᱦᱚᱲ ᱜᱮ ᱠᱟᱬᱟ ᱜᱮᱭᱟᱞᱤᱧ ᱠᱟᱹᱴᱤᱡ᱾ ᱵᱟᱝᱟ, ᱤᱧ ᱫᱚ ᱯᱟᱲᱦᱟᱣ ᱫᱟᱲᱮᱭᱟᱜ ᱠᱟᱹᱱᱟᱹᱧ, ᱱᱩᱭ ᱠᱟᱬᱟ ᱜᱮᱭᱟᱭ᱾ ᱟᱹᱵᱤᱱ ᱵᱷᱮᱜᱟᱨ ᱯᱷᱳᱱ᱾ ᱦᱮᱸ᱾ ᱚ, ᱵᱷᱮᱜᱟᱨ ᱯᱷᱳᱱ ᱠᱷᱚᱱ ᱠᱚᱢᱮᱱᱴ ᱯᱟᱲᱦᱟᱣ ᱞᱟᱹᱭᱮᱫᱼᱟ ᱠᱚ ᱥᱮ? ᱪᱮᱫ ᱞᱟᱹᱭ ᱠᱚ? ᱦᱳᱭ, ᱦᱳᱭ, ᱦᱳᱭ᱾ ᱚᱱᱠᱟ ᱫᱚ ᱢᱚᱡᱟ ᱵᱟᱝ ᱵᱩᱡᱷᱟᱹᱜᱼᱟ᱾ ᱚ, ᱱᱚᱰᱮ ᱱᱚᱝᱠᱟ ᱯᱟᱲᱦᱟᱣ ᱦᱩᱭᱩᱜᱼᱟ ᱟᱨ ᱞᱟᱹᱭ ᱦᱩᱭᱩᱜᱼᱟ᱾ ᱟᱹᱞᱤᱧ ᱱᱟᱣᱟ ᱜᱮᱭᱟᱞᱤᱧ᱾ ᱟᱢ ᱤᱧᱟᱹᱜ ᱛᱟᱭᱱᱚᱢ ᱛᱮ ᱦᱤᱡᱩᱜ ᱢᱮᱥᱮ ᱵᱟᱠᱷᱟᱱ᱾ ᱦᱳᱭ, ᱮᱵᱟᱨ ᱦᱩᱭᱩᱜᱼᱟ ᱴᱷᱤᱠ ᱴᱷᱟᱠ᱾ ᱦᱮᱸ᱾ ᱠᱟᱹᱴᱤᱡ ᱪᱩᱞᱩᱝ ᱟᱹᱞᱤᱧ ᱮᱰᱡᱟᱥᱴ ᱮᱫᱼᱟ ᱞᱤᱧ᱾ DRCRK, good evening both of you, ᱫᱟᱫᱟ ᱟᱨ ᱦᱤᱞᱤ, ᱵᱤᱡᱽᱱᱮᱥ ᱠᱟᱯᱚᱞ, ᱟᱹᱰᱤ ᱵᱤᱱᱫᱟᱥ ᱠᱟᱯᱚᱞ, ᱯᱷᱨᱚᱢ ᱵᱟᱨᱤᱯᱚᱫᱟ᱾ Thank you SRK, ᱥᱟᱜᱮᱱ ᱥᱟᱠᱟᱢ, ᱟᱹᱰᱤ ᱪᱮᱦᱨᱟ ᱜᱮ ᱡᱩᱛᱤ ᱛᱟᱹᱵᱤᱱ᱾ ᱟᱨ ᱫᱟᱫᱟ ᱦᱤᱞᱤ ᱱᱚᱝᱠᱟ ᱜᱮ ᱛᱟᱦᱮᱱ ᱵᱤᱱ᱾ ᱟᱹᱰᱤ ᱟᱹᱰᱤ ᱥᱟᱨᱦᱟᱣ, ᱟᱹᱵᱤᱱ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱞᱮᱠᱷᱟᱱ ᱱᱤᱦᱟᱹᱛᱤ ᱟᱹᱞᱤᱧ ᱟᱨᱚ ᱨᱟᱹᱥᱠᱟᱹ ᱵᱩᱡᱷᱟᱹᱣ ᱟᱹᱞᱤᱧ ᱥᱟᱶᱛᱮ ᱛᱟᱦᱮᱱ ᱞᱟᱹᱜᱤᱫ᱾ ᱵᱟᱠᱷᱟᱱ ᱢᱟ ᱰᱮᱞᱤ ᱛᱟᱯᱟᱢ ᱠᱟᱱᱟᱞᱤᱧ᱾ ᱤᱧ ᱫᱚ ᱟᱹᱵᱤᱱᱟᱜ ᱵᱷᱤᱰᱤᱭᱳ ᱥᱚᱠᱛᱚ ᱜᱤᱧ ᱠᱩᱥᱤᱭᱟᱜᱼᱟ᱾ ᱟᱨ ᱫᱟᱫᱟ ᱦᱤᱞᱤ ᱱᱚᱝᱠᱟ ᱜᱮ ᱱᱟᱣᱟ ᱜᱮ ᱵᱷᱤᱰᱤᱭᱳ ᱟᱹᱜᱩ ᱠᱟᱛᱮ ᱦᱤᱡᱩᱜ ᱵᱤᱱ᱾ Thank you. ᱥᱟᱜᱮᱱ ᱦᱮᱢᱵᱨᱚᱢ, ᱢᱟᱹᱭ ᱡᱟᱶᱟᱭ ᱟᱹᱰᱤ ᱥᱮᱭᱟᱱ ᱜᱮᱭᱟᱭ, ᱟᱹᱰᱤ ᱫᱤᱱ ᱠᱷᱚᱱ ᱵᱩᱞᱟᱹᱣ ᱟᱹᱜᱩᱭᱮᱫ ᱞᱮᱭᱟᱭ᱾ ᱢᱟᱹᱭ ᱡᱟᱶᱟᱭ ᱟᱹᱰᱤ ᱥᱮᱭᱟᱱ ᱜᱮᱭᱟᱭ, ᱟᱹᱰᱤ ᱫᱤᱱ ᱠᱷᱚᱱ ᱵᱩᱞᱟᱹᱣ ᱟᱹᱜᱩᱭᱮᱫ ᱞᱮᱭᱟᱭ, ᱢᱟᱱᱮ? ᱜᱤᱫᱽᱨᱟᱹ ᱠᱚ ᱞᱟᱹᱜᱤᱫ ᱥᱮ? ᱵᱟᱝ, ᱵᱟᱝ᱾ ᱥᱮ ᱪᱟᱹᱠᱨᱤ ᱞᱟᱹᱜᱤᱫ? ᱨᱚᱵᱤᱱ ᱦᱮᱢᱵᱨᱚᱢ, ᱵᱟᱹᱞᱤᱧ ᱵᱩᱡᱷᱟᱹᱣ ᱞᱮᱜᱼᱟ ᱞᱤᱧ, ᱥᱟᱜᱮᱱ ᱦᱮᱢᱵᱨᱚᱢ, ᱪᱮᱫ ᱠᱚᱥᱪᱮᱱ? ᱦᱳᱭ᱾ ᱫᱟᱫᱟ ᱟᱨ ᱦᱤᱞᱤ ᱯᱷᱤᱭᱩᱪᱟᱨ ᱯᱞᱟᱱ ᱠᱮᱜᱼᱟᱢ? I am from Jharkhand. ᱟᱹᱣᱨᱤᱭᱟ, ᱟᱹᱣᱨᱤᱭᱟ, ᱰᱮᱨᱤ ᱜᱮᱭᱟ᱾ Future plan. कुछ भी नहीं, लाइफ जियो और मस्ती करो। ᱫᱟᱫᱟ ᱦᱤᱞᱤ ᱞᱟᱹᱜᱤᱫ ᱢᱤᱫᱴᱟᱝ ᱥᱚᱝ᱾ ᱟᱪᱪᱷᱟ, ᱫᱟᱫᱟ ᱢᱮᱛᱟ ᱠᱮᱫᱮᱭᱟ ᱯᱮ, ᱴᱷᱤᱠ ᱜᱮᱭᱟ, ᱵᱷᱩᱞᱟᱹᱣ ᱤᱧ ᱫᱚ ᱟᱞᱚᱯᱮ ᱢᱮᱛᱟᱧᱟ, ᱤᱧ ᱫᱚ ᱥᱮᱨᱮᱧ ᱠᱚ ᱵᱟᱝ ᱵᱟᱰᱟᱭ᱾ ᱱᱤᱛᱚᱜ ᱫᱚ ᱥᱮᱨᱮᱧ ᱵᱟᱝᱟ, ᱤᱧ ᱚᱱᱠᱟ ᱦᱚᱸ ᱴᱷᱟᱱᱰᱟ ᱥᱟᱵ ᱟᱠᱟᱫᱤᱧᱟ᱾ ᱡᱤᱡᱩ, ᱟᱹᱵᱤᱱ ᱫᱚ ᱪᱮᱫ ᱵᱤᱱ ᱡᱚᱵᱟ ᱮᱠᱪᱩᱭᱮᱞᱤ? ᱥᱚᱧᱡᱩᱞᱛᱟ ᱦᱮᱢᱵᱨᱚᱢ, ᱚᱱᱟᱜᱮ ᱱᱤᱛᱚᱜ ᱜᱮ ᱢᱤᱫ ᱦᱚᱲ ᱢᱮᱛᱟᱭ ᱠᱟᱱ ᱛᱟᱦᱮᱱᱤᱧ, ᱟᱹᱞᱤᱧᱟᱜ ᱯᱞᱮ ᱞᱤᱥᱴ ᱨᱮ ᱪᱟᱞᱟᱣ ᱠᱟᱛᱮ, Q&A video ᱨᱮ ᱪᱟᱞᱟᱣ ᱠᱟᱛᱮ ᱧᱮᱞ ᱛᱟᱵᱚᱱ ᱯᱮ, ᱯᱩᱨᱟᱹ ᱵᱟᱲᱟᱭ ᱧᱟᱢᱟ ᱵᱤᱱ᱾ ᱟᱹᱞᱤᱧ ᱚᱱᱟ ᱥᱟᱨᱵᱷᱤᱥ ᱵᱤᱥᱚᱭ ᱨᱮᱜᱮ ᱞᱟᱹᱭ ᱟᱠᱟᱫ ᱞᱤᱧ᱾ ᱡᱳᱛᱤᱠᱟ ᱢᱩᱨᱢᱩ, ᱳᱭᱮᱥᱴ ᱵᱮᱝᱜᱚᱞ ᱟᱥᱟᱱᱥᱳᱞ ᱠᱷᱚᱱ ᱵᱤᱜᱽ ᱯᱷᱮᱱ᱾ Thank you, thank you very much. Doctor Hembrom ᱰᱤᱞᱤᱴᱮᱰ, রিট্রাক্টেড। আচ্ছা, মানে ব্যাক ᱠᱮᱜᱼᱟᱭ, ᱰᱤᱞᱤᱴ ᱠᱮᱜᱼᱟᱭ᱾ শিলদা রে, তোমরা গিয়েছিলে না, আমি দেখা করতে পারলাম না, খুব খারাপ লাগলো, কিন্তু একদিন দেখা করব তোমাদের সাথে। সয় সয় রে দেখা করব। একদম, আমাদেরও টাইমিংটা একটু গড়বড় হয়ে গেছিল। নেক্সট টাইম যদি যাচ্ছি আমরা, আগে থেকেই বলবো, আগে থেকে। অ্যাকচুয়ালি প্ল্যান ছিল তো, অনেকের সাথেই দেখা হয়নি। বলতেই মানে পারলাম না কি আমি যাচ্ছি। ଭାଇ ଆଣ୍ଡ ଭାଉଜ, ଆମ ସାଇଡକୁ ଆଉ କେବେ ଆସିବ? ଭାରତୀ ମୁର୍ମୁ, ଡାକ ତ, ᱱᱚᱦᱚᱞᱮ ᱛᱤᱥ ᱦᱤᱡᱩᱜ ᱠᱟᱱᱟ ᱵᱤᱱ? ᱱᱤᱛᱚᱜ ᱫᱚ ᱵᱟᱝᱟ, ᱱᱤᱛᱚᱜ ᱫᱚ ᱵᱟᱝᱟ, ᱱᱤᱛᱚᱜ ᱫᱚ ᱵᱟᱝᱟ᱾ ᱠᱤᱱᱛᱩ ᱪᱟᱞᱟᱜ ᱞᱟᱦᱟ ᱨᱮ ᱦᱳᱭ, ᱦᱳᱭ᱾ ᱥᱩᱨᱮ ᱦᱟᱸᱥᱫᱟ, ᱯᱚᱨᱮᱨ ᱵᱚᱪᱷᱚᱨ ᱥᱤᱞᱫᱟ ᱯᱟᱛᱟᱵᱤᱸᱫᱟᱹ ᱧᱮᱞ ᱦᱤᱡᱩᱜ ᱟᱵᱤᱱ ᱛᱚ? ᱯᱚᱨᱮᱨ ᱵᱚᱪᱷᱚᱨ? ᱚᱱᱟ ᱥᱮᱴᱮᱨ ᱞᱮᱜᱮ᱾ ᱟᱹᱞᱤᱧ ᱢᱤᱫ, ᱡᱩᱫᱤ ᱥᱮᱱᱚᱜ ᱟᱹᱞᱤᱧ ᱱᱟᱦᱟᱜ, 15 ᱫᱤᱱ ᱞᱟᱦᱟᱨᱮ ᱱᱤᱦᱟᱹᱛᱤ ᱟᱯᱰᱮᱴ ᱮᱢᱚᱜ ᱟᱹᱞᱤᱧ ᱱᱟᱦᱟᱜ᱾ ᱵᱷᱟᱨᱛᱤ ᱢᱩᱨᱢᱩ, ଆମ ସାଇଡକୁ କେବେ ଥରେ ଆସ, ᱡᱟᱭᱜᱟ ᱱᱟ ᱠᱚ, ᱵᱷᱟᱨᱛᱤ ᱢᱩᱨᱢᱩ᱾ ᱱᱟ, ᱱᱟ, ᱡᱤᱵᱩ, ᱡᱤᱵᱩ᱾ ᱪᱮᱫ ᱞᱮᱠᱟ ᱢᱮᱱᱟᱜ ᱵᱤᱱᱟ? ᱵᱮᱥ ᱛᱚ? ᱟᱨ ᱚᱱᱛᱮ ᱨᱟᱵᱟᱝ ᱪᱮᱫ ᱞᱮᱠᱟ? ᱞᱚᱠᱥᱢᱤ ᱯᱨᱤᱭᱟ, ᱨᱟᱵᱟᱝ ᱫᱚ ᱵᱟᱦᱟᱨᱮ ᱥᱚᱠᱛᱚ ᱜᱮ, ᱯᱩᱨᱟᱹ ᱥᱚᱭ ᱥᱚᱭ ᱨᱮ ᱨᱟᱵᱟᱝ ᱜᱮᱭᱟ᱾ ᱟᱨ ᱟᱹᱞᱤᱧ ᱢᱟ ᱵᱮᱥ ᱵᱟᱲᱟ ᱜᱮ ᱢᱮᱱᱟᱜ ᱞᱤᱧᱟ᱾ ᱦᱳᱭ᱾ ᱧᱮᱞᱮ ᱠᱟᱱᱟᱢ ᱛᱚ, ᱨᱚᱜᱟ ᱤᱫᱤ ᱠᱟᱱᱟᱭ᱾ ᱚᱱᱟ ᱦᱚᱸ ᱟᱢ ᱡᱮ ᱠᱩᱞᱤ ᱞᱮᱭᱟᱢ, ᱚᱠᱟ ᱥᱮᱱ ᱫᱟᱬᱟᱱ ᱥᱮᱱᱚᱜ ᱠᱟᱱᱟᱢ? ᱨᱳᱜᱟ, ᱦᱳᱭ, ᱠᱟᱹᱴᱤᱡ ᱠᱚᱢ ᱟᱠᱟᱱᱟᱹᱧ᱾ ᱵᱟᱝ ᱵᱩᱡᱷᱟᱹᱜ ᱡᱚᱛᱚ ᱦᱚᱲ ᱢᱚᱴᱟ ᱢᱚᱴᱟ ᱞᱟᱹᱭ ᱠᱟᱱᱟ ᱠᱚ, ᱠᱤᱱᱛᱩ ᱨᱳᱜᱟ ᱠᱤᱱᱛᱩ ᱤᱧ ᱪᱮᱥᱴᱟ, ᱤᱧ ᱛᱚ ᱠᱚᱢ, ᱟᱹᱰᱤ ᱜᱟᱱ ᱠᱚᱢ ᱰᱟᱠᱴᱚᱨ ᱴᱩᱰᱩ, ᱫᱟᱫᱟ ᱪᱮᱫ ᱞᱮᱠᱟ ᱢᱮᱱᱟᱜ ᱵᱤᱱᱟ? ᱯᱩᱨᱟᱹ ᱵᱤᱱᱫᱟᱥ ᱜᱮ᱾ ᱫᱩᱨᱜᱟ ᱢᱟᱱᱰᱤ, ᱫᱟᱫᱟ ᱦᱤᱞᱤ ᱦᱟᱭ᱾ ᱥᱟᱱᱤᱭᱟ ᱠᱤᱥᱠᱩ, ᱟᱹᱵᱤᱱ ᱡᱷᱚᱛᱚ ᱵᱷᱤᱰᱤᱭᱳ ᱧᱮᱞ ᱜᱤᱧ, ᱟᱹᱰᱤ ᱱᱟᱯᱟᱭ ᱵᱩᱡᱷᱟᱹᱜ ᱟᱱᱟ ᱵᱤᱵᱤᱱᱟᱜ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱹᱞᱤᱧᱟᱜ ᱡᱷᱚᱛᱚ ᱵᱷᱤᱰᱤᱭᱳ ᱧᱮᱞ ᱛᱟᱵᱚᱱ ᱯᱮ᱾ ᱡᱩᱫᱤ ᱟᱨᱚ ᱛᱟᱭᱱᱚᱢ ᱵᱷᱤᱰᱤᱭᱳ ᱦᱚᱸ ᱧᱮᱞ ᱛᱟᱵᱚᱱ ᱯᱮ, ᱟᱹᱰᱤ ᱜᱟᱱ ᱢᱮᱦᱱᱚᱛ ᱟᱠᱟᱫ ᱞᱤᱧ, ᱚᱱᱟ ᱴᱟᱭᱤᱢ ᱨᱮ ᱟᱹᱰᱤ ᱜᱟᱱ ᱢᱮᱦᱱᱚᱛ ᱟᱠᱟᱫ ᱞᱤᱧ᱾ ᱱᱤᱛᱚᱜ ᱫᱚ ᱯᱟᱹᱨᱠᱟᱹᱣ ᱤᱫᱤᱭᱮᱱᱟ ᱞᱤᱧ ᱛᱚ, ᱢᱟᱱᱮ ᱵᱟᱲᱟᱭ ᱧᱟᱢ ᱟᱠᱟᱫ ᱞᱤᱧ ᱪᱮᱫᱠᱟ ᱵᱮᱱᱟᱣ ᱜᱮᱭᱟ ᱠᱚ᱾ ᱠᱤᱱᱛᱩ ᱚᱱᱟ ᱴᱟᱭᱤᱢ ᱨᱮᱫᱚ ᱛᱚ ᱛᱟᱭᱱᱚᱢ ᱵᱷᱤᱰᱤᱭᱳ ᱦᱚᱸ ᱱᱮᱦᱚᱨ ᱛᱟᱦᱮᱱ ᱠᱟᱱᱟ, ᱡᱷᱚᱛᱚ ᱦᱚᱲ ᱠᱚ ᱧᱮᱞ ᱛᱟᱵᱚᱱ ᱯᱮ᱾ ᱟᱨ ᱠᱤᱭᱩ ᱮᱱ ᱮ ᱵᱷᱤᱰᱤᱭᱳ ᱦᱚᱸ ᱧᱮᱞ ᱛᱟᱵᱚᱱ ᱯᱮ, ᱚᱠᱚᱭ ᱠᱚ ᱡᱩᱫᱤ ᱱᱟᱣᱟ ᱦᱮᱡ ᱟᱠᱟᱱᱟ ᱯᱮ, ᱟᱹᱞᱤᱧᱟᱜ ᱠᱤᱭᱩ ᱮᱱ ᱮ ᱵᱷᱤᱰᱤᱭᱳ ᱧᱮᱞ ᱫᱟᱲᱮᱭᱟᱜᱼᱟ ᱯᱮ᱾ ᱦᱮᱢᱵᱨᱚᱢ ᱨᱩᱥᱤᱠᱟ, ᱪᱮᱫ ᱞᱮᱠᱟ ᱨᱟᱵᱟᱝ ᱠᱟᱱᱟ ᱚᱱᱛᱮ? ᱯᱩᱨᱟᱹ ᱥᱚᱭ ᱥᱚᱭ ᱨᱮ ᱨᱟᱵᱟᱝ ᱢᱮᱱᱟᱜᱼᱟ ᱱᱚᱛᱮ᱾ ᱢᱟᱱᱰᱤ ᱚᱯᱷᱤᱥᱤᱭᱟᱞ ᱨᱤᱴᱨᱟᱠᱴᱮᱰ᱾ ᱢᱚᱱᱴᱩ ᱵᱟᱥᱠᱮ, ᱦᱮᱞᱳ, ᱦᱮᱞᱳ᱾ ᱱᱚᱨᱚᱡᱤᱛ ᱥᱚᱨᱮᱱ, ᱦᱟᱭ ᱫᱤ ᱡᱤᱡᱩ from Bankura. Thank you, hello. ᱪᱚᱢᱯᱟ ᱥᱚᱨᱮᱱ, ᱴᱨᱟᱵᱷᱮᱞ ᱵᱞᱚᱜ ᱧᱮᱞ ᱞᱟᱹᱜᱤᱫ ᱛᱟᱺᱜᱤ ᱢᱮᱱᱟᱜᱼᱟ᱾ ᱴᱨᱟᱵᱷᱮᱞ ᱵᱞᱚᱜ᱾ ᱪᱚᱢᱯᱟ ᱥᱚᱨᱮᱱ᱾ ᱨᱟᱢ ᱞᱚᱠᱠᱷᱚᱱ ᱮᱱᱴᱟᱨᱴᱮᱱᱢᱮᱱᱴ, ᱟᱹᱰᱤ ᱢᱚᱡᱽ ᱵᱤᱱ ᱧᱮᱞᱚᱜ ᱠᱟᱱᱟ ᱫᱟᱫᱟ ᱟᱨ ᱦᱤᱞᱤ, ᱥᱟᱨᱦᱟᱣ ᱠᱟᱱᱟ᱾ ᱟᱹᱰᱤ ᱢᱚᱡᱽ ᱜᱮ, ᱫᱟᱹᱲᱤ ᱢᱟᱹᱲᱤ ᱠᱚ ᱦᱟᱲᱟᱢ ᱞᱮᱠᱟ ᱧᱮᱞᱚᱜ ᱠᱟᱹᱱᱟᱹᱧ, ᱚᱠᱟᱨᱮ ᱢᱚᱡᱽ ᱜᱮ ᱧᱮᱞᱚᱜ ᱠᱟᱹᱱᱟᱹᱧ᱾ ᱟᱨ ᱤᱧ ᱦᱚᱸ ᱛᱚ ᱥᱟᱡᱟᱣ ᱵᱟᱝ ᱥᱟᱡᱟᱣ ᱠᱟᱱᱟ᱾ নীলিমা হেমব্রম, হাই দিদি আর দাদা, কেমন আছো তোমরা? আমরা ভালো আছি। মন্টু বাস্কে অফিসিয়াল, একদম হিরো লাগ রহে হো। Thank you very much, thank you. Sports ᱫᱟᱫᱟ, ᱫᱤᱫᱤ᱾ ᱵᱮᱵᱤ ᱠᱚᱫᱚ ᱛᱤᱥ? ᱰᱮᱨᱤ ᱜᱮᱭᱟ, ᱰᱮᱨᱤ ᱜᱮᱭᱟ᱾ ᱥᱟᱨᱚᱛ ᱠᱩᱨᱢᱩ, ᱱᱟᱯᱟᱭ ᱨᱮᱜᱮ ᱛᱟᱦᱮᱱ ᱵᱤᱱ᱾ ᱟᱨ ᱟᱹᱰᱤ ᱟᱹᱰᱤ ᱥᱟᱨᱦᱟᱣ᱾ ᱱᱤᱞᱤᱢᱟ ᱦᱮᱢᱵᱨᱚᱢ, ᱫᱟᱫᱟ ᱟᱨ ᱛᱚ ᱢᱟ ᱨᱤᱯᱞᱟᱭ ᱫᱤᱞᱮ ᱱᱟ᱾ হ্যাঁ, দিলাম তো। একটু অনেকগুলো কমেন্ট গিয়ে চলে আসছে না, তো সবাইকে একটু একটু করে ট্রাই করছি কি দিতাম। ᱱᱮᱠᱥᱴ ᱴᱟᱭᱤᱢ ᱞᱩᱜᱩᱵᱩᱨᱩ ᱦᱤᱡᱩᱜ ᱵᱤᱱ, ᱱᱤᱛ ᱠᱷᱚᱱ ᱜᱮ ᱱᱮᱣᱛᱟ ᱛᱟᱦᱮᱱ᱾ ᱱᱤᱦᱟᱹᱛᱤ, ᱱᱤᱦᱟᱹᱛᱤ᱾ ᱞᱩᱜᱩᱵᱩᱨᱩ ᱟᱹᱞᱤᱧᱟᱜ ᱢᱮᱱ ᱯᱞᱟᱱᱤᱝ ᱜᱮ ᱛᱟᱦᱮᱸ ᱞᱮᱱᱟ, ᱠᱷᱟᱹᱞᱤ ᱠᱟᱨᱟᱢ ᱵᱚᱸᱜᱟ ᱠᱷᱟᱹᱛᱤᱨ ᱛᱮᱜᱮ ᱵᱟᱹᱞᱤᱧ ᱥᱮᱱ ᱛᱟᱦᱮᱸ ᱞᱤᱧ᱾ ᱦᱮᱞᱳ ᱥᱩᱨᱮᱥ ᱵᱮᱥᱨᱟ, ᱵᱮᱥ ᱞᱮᱠᱟ ᱢᱮᱱᱟᱜ ᱞᱤᱧᱟ, ᱡᱚᱦᱟᱨ ᱜᱮ᱾ ᱪᱚᱢᱯᱟ ᱵᱟᱦᱟ ᱜᱨᱩᱯ, ᱡᱚᱦᱟᱨ᱾ ᱟᱨᱦᱚᱸ ᱥᱚᱨᱴᱥ ᱵᱷᱤᱰᱤᱭᱳ ᱠᱚ ᱵᱮᱱᱟᱣ ᱵᱤᱱ᱾ ᱤᱧ ᱫᱚ ᱟᱹᱵᱤᱱᱟᱜ ᱡᱷᱚᱛᱚ ᱵᱷᱤᱰᱤᱭᱳ ᱧᱮᱞ ᱛᱟᱦᱮᱱ, ᱟᱹᱰᱤ ᱢᱚᱡᱽ ᱜᱮ᱾ Thank you ᱵᱤᱴᱤᱭᱟᱱ ᱰᱤᱵᱤᱠᱮ᱾ ᱥᱳᱱᱤᱭᱟ ᱦᱮᱢᱵᱨᱚᱢ ᱚᱯᱷᱤᱥᱤᱭᱟᱞ, ᱫᱩᱞᱟᱹᱲ ᱯᱷᱨᱚᱢ ᱵᱟᱸᱠᱩᱲᱟ, ᱟᱹᱰᱤ ᱟᱹᱰᱤ ᱥᱟᱨᱦᱟᱣ᱾ ᱥᱟᱱᱫᱷᱟ ᱯᱩᱨᱩᱫᱷᱩᱞ ᱚᱯᱷᱤᱥᱤᱭᱟᱞ, ᱦᱮᱞᱳ, ᱡᱚᱦᱟᱨ ᱜᱮ, ᱡᱚᱦᱟᱨ ᱜᱮ᱾ ᱯᱩᱨᱱᱤᱢᱟ ᱴᱩᱰᱩ, ᱡᱚᱦᱟᱨ ᱜᱮ᱾ ᱪᱚᱢᱯᱟ ᱵᱟᱦᱟ ᱜᱨᱩᱯ ᱯᱷᱨᱚᱢ ᱩᱛᱛᱚᱨᱯᱟᱲᱟ, ᱚᱱᱟ ᱫᱚ ᱚᱠᱟᱨᱮ? ᱩᱛᱛᱚᱨᱯᱟᱲᱟ ᱦᱚᱪᱪᱷᱮ ᱱᱤᱞᱤᱢᱟ ᱦᱮᱢᱵᱨᱚᱢ, আমার রিপ্লাই দিচ্ছ, ওহো, আমার রিপ্লাই দিচ্ছ না দিদি, আরে সবাই তো দিচ্ছে। আচ্ছা, তোমার রিপ্লাইটা হয়তো মিস করে গেছি, আরেকবার কোয়েশ্চেনটা করো, আমরা এক্ষুনি দিচ্ছি। হ্যাঁ, কার যদি মেসেজ স্কিপ হয়ে যাচ্ছে তো খারাপ ভাবো না। আরেকবার করো, আমরা চেষ্টা করছি। হ্যাঁ। ᱡᱟᱢᱥᱮᱫᱽᱯᱩᱨ ᱢᱤᱫ ᱫᱷᱟᱣ ᱦᱤᱡᱩᱜ ᱵᱤᱱ, ᱱᱤᱦᱟᱹᱛᱤ, ᱱᱤᱦᱟᱹᱛᱤ᱾ ᱪᱟᱞᱟᱜ ᱦᱩᱭᱩᱜᱼᱟ, ᱵᱟᱦᱟ ᱥᱮ ᱢᱟᱜ ᱢᱚᱬᱮ ᱯᱷᱮᱢᱟᱥ ᱜᱮᱭᱟ᱾ ᱥᱮᱱᱚᱜ ᱟᱹᱞᱤᱧ, ᱥᱮᱱᱚᱜ ᱟᱹᱞᱤᱧ᱾ ᱮᱠᱪᱩᱭᱮᱞᱤ, ᱢᱟᱱᱮ, 2 ᱥᱮᱨᱢᱟ ᱦᱟᱞᱮ ᱞᱚᱠᱰᱟᱣᱩᱱ ᱨᱮ ᱛᱟᱦᱮᱸ ᱞᱮᱱᱟᱞᱤᱧ ᱥᱮ, ᱱᱤᱛᱚᱜ ᱯᱷᱟᱸᱠᱟ ᱧᱟᱢ ᱮᱫᱟᱞᱤᱧ ᱛᱚ ᱠᱷᱟᱹᱞᱤ ᱦᱟᱸᱰᱮ, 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 ᱚᱠᱚᱭ ᱠᱚ ᱦᱚᱦᱚᱭᱮᱫ ᱞᱤᱧᱟ ᱠᱚ, ᱟᱨᱚ ᱵᱮᱲᱟ ᱦᱤᱨᱤ ᱦᱚᱸ ᱵᱟᱹᱞᱤᱧ ᱥᱮᱱ ᱫᱟᱲᱮᱭᱟᱜ ᱠᱟᱱᱟᱞᱤᱧ᱾ ᱠᱚᱵᱤᱛᱟ ᱢᱟᱹᱡᱷᱤ, ᱜᱩᱰ ᱤᱵᱷᱤᱱᱤᱝ᱾ ᱥᱩᱪᱟᱱ ᱦᱟᱸᱥᱫᱟ, ᱟᱞᱮ ᱥᱮᱱ ᱫᱟᱬᱟᱱ ᱦᱤᱡᱩᱜ ᱵᱤᱱ ᱫᱚ ᱢᱩᱠᱛᱚᱢᱚᱱᱤᱯᱩᱨ᱾ ᱢᱩᱠᱩᱴᱢᱩᱱᱤᱯᱩᱨ᱾ ᱚ, ᱢᱩᱠᱩᱴᱢᱩᱱᱤᱯᱩᱨ᱾ ᱚᱱᱟ ᱦᱚᱸ ᱢᱤᱫᱴᱟᱝ ᱫᱮᱠᱷᱟ ᱡᱟᱭᱜᱟ ᱢᱮᱱᱟᱜᱼᱟ᱾ ᱟᱪᱪᱷᱟ, ᱟᱪᱪᱷᱟ᱾ ᱱᱤᱦᱟᱹᱛᱤ ᱛᱟᱦᱚᱞᱮ ᱫᱮᱠᱷᱟ ᱡᱟᱭᱜᱟ ᱢᱮᱱᱟᱜᱼᱟ ᱛᱚ, ᱥᱩᱪᱟᱱ ᱦᱟᱸᱥᱫᱟ, ᱱᱤᱦᱟᱹᱛᱤ ᱥᱮᱱᱚᱜ ᱟᱹᱞᱤᱧ᱾ ᱜᱨᱤᱱ ᱴᱤ ᱨᱮᱱᱟᱜ ᱯᱨᱚᱵᱷᱟᱵᱽ ᱥᱮ ᱪᱮᱫ ᱫᱤᱫᱤ? ᱤᱧ ᱦᱚᱸ ᱴᱨᱟᱭ ᱟᱹᱧ ᱵᱟᱝᱠᱷᱟᱱ᱾ ᱦᱳᱭ, ᱥᱮᱛᱟᱜ ᱵᱮᱲᱟ ᱜᱨᱤᱱ ᱴᱤ ᱧᱩᱭ ᱛᱟᱞᱟᱝ ᱢᱮ᱾ ᱦᱳᱭ᱾ ᱜᱨᱤᱱ ᱴᱤ ᱟᱨ ᱚᱠᱚᱭ ᱠᱚᱯᱮ ᱯᱟᱨᱥᱚᱱᱟᱞ ᱰᱟᱭᱮᱴ ᱥᱟᱱᱟᱭᱮᱫ ᱯᱮᱭᱟ, ᱠᱚᱱᱴᱟᱠᱴ ᱟᱥ᱾ ᱵᱮᱥ ᱟᱭᱰᱤᱭᱟ ᱮᱢ ᱫᱟᱲᱮᱭᱟᱜᱼᱟ ᱞᱤᱧ᱾ ᱤᱧ ᱟᱹᱵᱤᱱᱟᱜ ᱡᱚᱛᱚ ᱵᱷᱤᱰᱤᱭᱳ ᱧᱮᱞ ᱛᱟᱵᱤᱱᱟ, ᱟᱹᱰᱤ ᱤᱱᱴᱟᱨᱮᱥᱴᱤᱝ ᱜᱮ᱾ ᱟᱹᱰᱤ ᱟᱹᱰᱤ ᱥᱟᱨᱦᱟᱣ ᱥᱩᱨᱮᱥ ᱵᱮᱥᱨᱟ᱾ ᱫᱟᱫᱟ ᱟᱹᱰᱤ ᱦᱤᱨᱳ ᱜᱮ ᱧᱮᱞᱚᱜ ᱠᱟᱱᱟ᱾ ᱟᱨᱮ ᱵᱟᱵᱨᱮ, ᱟᱹᱰᱤ ᱟᱹᱰᱤ ᱥᱟᱨᱦᱟᱣ᱾ ᱥᱟᱱᱛᱟᱞᱤ ᱠᱟᱯᱚᱞ ᱤᱭᱩᱴᱩᱵᱟᱨ ᱡᱟᱦᱟᱸ ᱛᱤᱱ ᱢᱮᱱᱟᱜ ᱠᱚᱣᱟ, ᱩᱱᱠᱩ ᱠᱷᱟᱱ ᱮᱱᱜᱮᱡ ᱤᱧᱟᱹᱜ ᱢᱮᱛᱮ ᱥᱮ ᱵᱟᱭᱥᱟᱛᱮ ᱡᱟᱛ ᱠᱷᱟᱱ ᱵᱮᱥᱴ ᱥᱟᱱᱛᱟᱲᱤ ᱠᱟᱯᱚᱞ ᱤᱭᱩᱴᱩᱵᱟᱨ᱾ ᱵᱟᱹᱞᱤᱧ ᱵᱩᱡᱷᱟᱹᱣ ᱫᱟᱲᱮᱭᱟᱜᱼᱟ ᱞᱤᱧ, ᱠᱤᱱᱛᱩ ᱱᱤᱱᱟᱹ ᱵᱩᱡᱷᱟᱹᱣ ᱠᱮᱫᱼᱟ ᱞᱤᱧ, ᱟᱹᱞᱤᱧ ᱵᱟᱨ ᱦᱚᱲ ᱜᱮ ᱵᱮᱥ ᱠᱩᱥᱤᱭᱮᱫ ᱞᱤᱧᱟᱢ᱾ ᱛᱚ ᱥᱟᱜᱮᱱ ᱦᱮᱢᱵᱨᱚᱢ, ᱟᱹᱰᱤ ᱟᱹᱰᱤ ᱥᱟᱨᱦᱟᱣ᱾ ᱠᱤᱱᱛᱩ ᱠᱩᱠᱞᱤ ᱪᱮᱫ ᱢᱤᱫᱴᱤᱡ ᱫᱚᱦᱚ ᱞᱮᱭᱟᱢ, ᱵᱟᱝ ᱞᱟᱹᱭ ᱞᱮᱭᱟᱢ ᱥᱟᱜᱮᱱ ᱦᱮᱢᱵᱨᱚᱢ᱾ ᱥᱟᱱᱤᱭᱟ ᱠᱤᱥᱠᱩ, ᱫᱩᱞᱟᱹᱲ from Bokaro, thank you. Sonia Hembrom official, ᱡᱤᱡᱩ ᱛᱩᱢᱤ ᱥᱚᱛᱛᱤ ᱠᱷᱩᱵ ᱦᱮᱱᱰᱥᱟᱢ᱾ ᱟᱨᱮ, ᱮᱥᱟ ᱢᱚᱛ ᱵᱚᱞᱚ᱾ ᱵᱟᱵᱟ, ᱱᱟᱪᱮ ᱱᱟᱪᱮ᱾ ᱢᱤᱫᱴᱤᱡ ᱥᱴᱳᱨᱤ ᱞᱟᱹᱭ ᱟᱯᱮ ᱠᱟᱹᱱᱟᱹᱧ᱾ ᱥᱠᱩᱞ ᱨᱮ ᱱᱚᱝᱠᱟ ᱜᱮ ᱢᱤᱫᱴᱤᱡ ᱟᱞᱮ ᱴᱤᱪᱟᱨ, ᱤᱠᱳᱱᱚᱢᱤᱠᱥ ᱴᱤᱪᱟᱨ, ᱞᱮᱰᱤᱥ ᱜᱮ, ᱭᱚᱝ ᱜᱮ ᱛᱟᱦᱮᱸ ᱞᱮᱱᱟ, ᱵᱟᱭ ᱵᱟᱯᱞᱟ ᱟᱠᱟᱱᱟᱭ᱾ ᱯᱩᱨᱟᱹ ᱦᱮᱡ ᱮᱱᱟᱭ, ᱯᱩᱨᱟᱹ ᱮᱱᱴᱨᱤ ᱠᱮᱜᱼᱟᱭ᱾ ᱮᱱᱴᱨᱤ ᱥᱟᱶᱛᱟ ᱜᱮ ᱢᱤᱫ ᱫᱤᱱ ᱠᱞᱟᱥ ᱟᱠᱟᱱ, ᱥᱮᱠᱮᱱᱰ ᱴᱟᱭᱤᱢ ᱤᱧ ᱫᱚ ᱠᱞᱟᱥ ᱵᱳᱨᱰ ᱱᱚᱝᱠᱟ ᱥᱟᱯᱷᱟᱭᱮᱫ ᱛᱟᱦᱮᱱᱟᱹᱧ, ᱯᱩᱨᱟᱹ ᱞᱟᱹᱭ ᱩᱛᱟᱹᱨ ᱠᱟᱭ, "ᱮ ᱵᱚᱥᱚᱱᱛᱚ, ᱪᱮᱫ ᱦᱮᱱᱰᱥᱟᱢ ᱧᱮᱞᱚᱜ ᱠᱟᱱᱟ᱾" ᱤᱧ ᱡᱮ ᱞᱟᱡᱟ ᱡᱮ ᱞᱟᱡᱟᱭᱮᱱᱟᱹᱧ, ᱯᱩᱨᱟᱹ ᱟᱞᱮ ᱴᱤᱪᱟᱨ ᱞᱟᱹᱭ ᱠᱟᱫᱮᱭᱟᱭ᱾ ᱵᱟᱵᱟ, ᱠᱷᱣᱟᱭᱤᱥ ᱛᱟᱦᱮᱱ ᱜᱮᱭᱟ ᱢᱤᱫ ᱠᱚᱲᱟ᱾ ᱩᱱᱤ ᱭᱚᱝ ᱴᱤᱪᱟᱨ, ᱪᱚᱨᱚᱠ ᱦᱚᱸ ᱪᱚᱨᱚᱠ ᱜᱮ᱾ ᱵᱮᱱᱟᱣ ᱠᱟᱛᱮ ᱞᱟᱹᱭ ᱠᱮᱫᱟ ᱥᱟᱹᱨᱤ? ᱵᱟᱝ, ᱥᱟᱹᱨᱤ ᱜᱮ᱾ ᱚ, ᱥᱟᱹᱨᱤ ᱛᱟᱨ ᱢᱟᱱᱮ᱾ ᱟᱨ ᱮᱢᱱᱤ ᱛᱚ ᱩᱱᱤ ᱵᱮᱱᱟᱣ ᱠᱟᱛᱮ ᱵᱟᱭ ᱞᱟᱹᱭ ᱠᱮᱭᱟ᱾ না, ডিনার হয়নি মান্ডি নিউ বয়, এখনো হয়নি। ᱯᱨᱮᱢᱤᱛᱟ ᱢᱩᱨᱢᱩ, ᱜᱩᱰ ᱤᱵᱷᱤᱱᱤᱝ᱾ Good evening. Soren Gopal, ᱫᱟᱫᱟ ᱟᱹᱵᱤᱱᱟᱜ ᱴᱟᱭᱴᱮᱞ ᱨᱮ ᱠᱩᱪ ᱠᱚᱱᱯᱷᱟᱨᱢ ᱵᱟᱹᱱᱩᱜᱼᱟ, ᱯᱞᱤᱡ ᱞᱟᱹᱭ ᱵᱤᱱ᱾ ᱠᱚᱱᱯᱷᱟᱨᱢ ᱵᱟᱝᱟ᱾ ᱤᱧ ᱵᱮᱥᱨᱟ ᱥᱚᱨᱮᱱ᱾ ᱥᱚᱨᱮᱱ᱾ ᱡᱩᱫᱤᱧ ᱵᱩᱡᱷᱟᱹᱣ ᱠᱮᱜ ᱤᱧ, ᱡᱟᱦᱟᱸ ᱵᱩᱡᱷᱟᱹᱣ ᱠᱮᱜ ᱤᱧ᱾ ᱥᱚᱨᱮᱱ ᱵᱮᱥᱨᱟ ᱮᱱᱴᱟᱨᱴᱮᱱᱢᱮᱱᱴ᱾ ᱡᱤᱡᱤ ᱛᱮᱧᱟᱝ, ᱫᱟᱠᱟ ᱩᱛᱩ ᱫᱚ ᱵᱮᱱᱟᱣ ᱠᱮᱫᱟ ᱵᱤᱱ ᱥᱮ ᱵᱟᱝ ᱜᱮ? ᱚᱱᱞᱟᱭᱤᱱ ᱦᱤᱡᱩᱜᱼᱟ᱾ ᱵᱟᱝᱟ, ᱵᱟᱝᱟ, ᱮᱠᱪᱩᱭᱮᱞᱤ ᱛᱤᱠᱤᱱ ᱨᱮᱜᱮ ᱥᱚᱠᱛᱚ ᱜᱮ ᱡᱚᱢ ᱟᱠᱟᱫ ᱞᱤᱧ, ᱵᱟᱵᱟ ᱛᱟᱠᱚ ᱴᱷᱮᱱ ᱥᱮᱱ ᱞᱮᱱᱟᱞᱤᱧ, ᱛᱚ ᱵᱟᱵᱟ ᱛᱟᱹᱠᱤᱱ ᱦᱚᱦᱚ ᱞᱮᱫ ᱠᱤᱱᱟ ᱠᱤᱱ᱾ ᱟᱨ ᱞᱟᱡ ᱵᱤ, ᱛᱚ ᱛᱮᱦᱮᱧ ᱫᱚ ᱱᱟᱜ ᱵᱚᱫᱷᱮ ᱵᱟᱹᱞᱤᱧ ᱡᱚᱢᱟᱞᱤᱧ᱾ ᱧᱮᱞ ᱦᱩᱭᱩᱜᱼᱟ᱾ ᱧᱮᱞ ᱦᱩᱭᱩᱜᱼᱟ, ᱟᱯᱮ ᱠᱚᱣᱟᱜ ᱨᱟᱹᱥᱠᱟᱹ ᱛᱮ ᱡᱩᱫᱤ ᱠᱟᱞᱮ ᱨᱮᱸᱜᱮᱡ ᱞᱤᱧᱟ᱾ ᱵᱟᱝᱟ, ᱞᱟᱡ ᱵᱤᱜ ᱛᱟᱹᱞᱤᱧᱟ, ᱥᱚᱨᱤ, ᱤᱧ ᱢᱟ ᱩᱞᱴᱟᱹ ᱞᱟᱹᱭ ᱠᱮᱜ ᱤᱧ᱾ ᱯᱩᱨᱱᱤᱢᱟ ᱴᱩᱰᱩ᱾ ᱧᱟᱯᱟᱢ ᱦᱩᱭ ᱞᱮᱱᱟ ᱡᱷᱟᱲᱠᱷᱚᱸᱰ ᱛᱮ᱾ ᱵᱤᱱ ᱦᱮᱡ ᱞᱮᱱᱟ ᱡᱚ᱾ ᱳᱦᱳ, ᱟᱨᱮ ᱯᱩᱨᱱᱤᱢᱟ ᱴᱩᱰᱩ, ᱦᱳᱭ, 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 ᱦᱳᱭ᱾ ᱟᱹᱰᱤ ᱟᱹᱰᱤ ᱥᱟᱨᱦᱟᱣ᱾ ᱛᱟᱦᱞᱮ ᱟᱢ ᱦᱚᱸ ᱞᱟᱭᱤᱵᱷ ᱨᱮ ᱦᱮᱡ ᱟᱠᱟᱱᱟᱢ, ᱟᱹᱰᱤ ᱟᱹᱰᱤ ᱥᱟᱨᱦᱟᱣ᱾ ᱟᱹᱞᱤᱧ, ᱟᱨᱮ, ᱢᱟᱱᱮ, ᱟᱹᱞᱤᱧ ᱵᱟᱹᱞᱤᱧ ᱮᱠᱥᱯᱮᱠᱴ ᱞᱮᱜᱼᱟ ᱞᱤᱧ ᱡᱮ ᱚᱱᱠᱟ ᱡᱟᱭᱜᱟ ᱨᱮ ᱫᱮᱠᱷᱟᱜ ᱟᱹᱞᱤᱧ᱾ ᱥᱩᱵᱳᱫᱷ ᱠᱤᱥᱠᱩ, ᱫᱟᱫᱟ ᱡᱚᱦᱟᱨ ᱜᱮ᱾ ᱥᱟᱱᱛᱟᱲᱤ SP blogs, ᱫᱟᱫᱟ ᱡᱚᱦᱟᱨ ᱜᱮ᱾ ᱞᱟᱹᱭ ᱢᱮ ᱡᱚᱦᱟᱨ ᱜᱮ᱾ ᱤᱧ ᱫᱚ ᱵᱟᱠᱚ ᱢᱮᱛᱟᱹᱧ ᱠᱟᱱᱟ ᱠᱚ᱾ ᱞᱚᱠᱥᱢᱤ ᱯᱨᱤᱭᱟ ᱢᱩᱨᱢᱩ, ᱵᱟᱨᱤᱯᱚᱫᱟ ᱟᱨ ᱛᱤᱥᱚᱜ ᱦᱤᱡᱩᱜ ᱟᱵᱤᱱ? ᱱᱤᱦᱟᱹᱛᱤ ᱞᱟᱹᱭᱟᱵᱤᱱ, ᱱᱤᱦᱟᱹᱛᱤ ᱱᱤᱭᱟᱹ ᱡᱟᱠᱷᱟ ᱟᱹᱞᱤᱧ ᱵᱟᱨᱤᱯᱚᱫᱟ ᱥᱮᱱᱚᱜ ᱟᱹᱞᱤᱧ, ᱢᱟᱱᱮ ᱱᱤᱦᱟᱹᱛᱤ ᱞᱟᱹᱭᱟᱞᱤᱧ, ᱟᱢ ᱥᱟᱞᱟᱜ ᱫᱚ ᱫᱮᱠᱷᱟ ᱦᱩᱭᱩᱜ ᱛᱟᱹᱞᱤᱧᱟ᱾ DRM, ᱫᱟᱫᱟ ᱥᱚᱨᱴ ᱢᱤᱭᱩᱡᱤᱠ ᱵᱷᱤᱰᱤᱭᱳ ᱵᱮᱱᱟᱣ ᱵᱤᱱ᱾ ᱥᱚᱨᱴ ᱢᱤᱭᱩᱡᱤᱠ, ᱢᱟᱱᱮ, ᱚ, ᱥᱚᱨᱴᱥ? ᱦᱳᱭ, ᱦᱳᱭ, ᱦᱳᱭ᱾ ᱦᱳᱭ, ᱵᱮᱱᱟᱣ ᱦᱩᱭᱩᱜᱼᱟ᱾ ᱟᱨᱦᱚᱸ ᱢᱮᱱᱟᱜᱼᱟ ᱟᱹᱰᱤ, ᱢᱟᱱᱮ ᱵᱮᱱᱟᱣ ᱠᱟᱛᱮ ᱫᱚᱦᱚ ᱟᱠᱟᱫ ᱞᱤᱧ, ᱚᱱᱟᱜᱮ ᱵᱟᱝ ᱪᱟᱵᱟᱜ ᱠᱟᱱ ᱛᱟᱹᱞᱤᱧᱟ᱾ ᱥᱚᱧᱡᱤᱵ ᱥᱚᱨᱮᱱ, ᱫᱤᱫᱤ ᱳᱭᱮᱥᱴ ᱵᱮᱝᱜᱚᱞ ᱨᱮᱢᱟ ᱪᱟᱨᱤᱡ ᱮᱱᱮᱡ ᱦᱩᱭᱩᱜᱼᱟ, ᱟᱹᱵᱤᱱ ᱫᱚᱵᱤᱱ ᱮᱱᱮᱡ ᱟᱠᱟᱫ ᱪᱮ ᱵᱟᱝ ᱜᱮ? ᱪᱷᱟᱹᱨᱤ ᱮᱱᱮᱡ ᱦᱩᱭᱩᱜᱼᱟ᱾ ᱪᱷᱟᱹᱨᱤ ᱮᱱᱮᱡ ᱵᱟᱹᱞᱤᱧ ᱵᱟᱰᱟᱭᱟᱞᱤᱧ᱾ ᱥᱚᱧᱡᱤᱵ ᱥᱚᱨᱮᱱ, ᱵᱟᱹᱞᱤᱧ ᱵᱟᱰᱟᱭᱟᱞᱤᱧ᱾ ᱫᱟᱫᱟ ᱵᱚᱣᱫᱤ ᱵᱟᱲᱤ ᱠᱳᱛᱷᱟᱭ? আমার প্লে লিস্টে আছে বালেশ্বর, ওয়েস্ট বেঙ্গল। আর প্লে লিস্টে আছে ওটা কি বলে, Q&A video. Q&A video. Sports, good evening ᱫᱟᱫᱟ᱾ ᱥᱯᱳᱨᱴᱥ ᱫᱚ ᱜᱩᱰ ᱤᱵᱷᱤᱱᱤᱝ᱾ ᱦᱳᱭ, ᱵᱟᱝ ᱞᱟᱹᱭ ᱟᱠᱟᱫ ᱟᱢ ᱥᱮ, ᱦᱮᱱᱟᱝ ᱠᱷᱚᱱ ᱜᱮ ᱵᱳᱫᱷᱚᱭ ᱜᱩᱰ ᱤᱵᱷᱤᱱᱤᱝ ᱫᱟᱫᱟ ᱞᱟᱹᱭᱮᱫ ᱟᱢ᱾ ᱥᱟᱱᱛᱟᱲᱤ SP blogs, hello ᱫᱟᱫᱟ, ᱡᱚᱦᱟᱨ ᱜᱮ᱾ ᱵᱤ ᱥᱚᱨᱮᱱ ᱠᱨᱤᱭᱮᱥᱚᱱ, ᱛᱮᱧᱟᱝ ᱦᱟᱺᱰᱤ ᱧᱩᱭᱟᱢ ᱥᱮ ᱵᱟᱝ ᱜᱮ? ᱞᱚᱵᱷ ᱯᱷᱨᱚᱢ ᱵᱷᱚᱸᱡᱽ ᱫᱤᱥᱚᱢ, ᱨᱟᱭᱨᱚᱝᱯᱩᱨ᱾ ᱟᱨᱮ, ᱥᱚᱠᱛᱚ ᱜᱮ ᱧᱩᱭ ᱜᱤᱭᱟᱹᱧ, ᱠᱷᱟᱹᱞᱤ ᱢᱟᱛᱟᱞᱤ ᱛᱮᱫ ᱵᱟᱝ ᱠᱟᱹᱱᱟᱹᱧ᱾ ᱦᱮᱸ, ᱵᱟᱭ ᱧᱩᱭ ᱜᱮᱭᱟ᱾ ᱦᱮᱸ? ᱮᱲᱮ ᱠᱟᱛᱷᱟ᱾ ᱵᱟᱭ ᱧᱩᱭ ᱜᱮᱭᱟᱭ᱾ ᱢᱟᱱᱮ ᱵᱚᱸᱜᱟ ᱦᱟᱺᱰᱤ ᱫᱚ ᱧᱩᱭ ᱜᱤᱭᱟᱹᱧ᱾ ᱚᱱᱟ ᱢᱟᱱᱮ ᱢᱤᱫ ᱯᱷᱩᱲᱩᱜ, ᱚᱱᱠᱟ ᱦᱚᱸ ᱯᱷᱩᱲᱩᱜ ᱵᱟᱝ᱾ ᱥᱩᱦᱟᱱᱤ ᱦᱮᱢᱵᱨᱚᱢ, ᱦᱮᱞᱳ᱾ ᱨᱚᱵᱤᱞᱳᱪᱚᱱ ᱦᱟᱸᱥᱫᱟ, ᱫᱟᱫᱟ ᱡᱚᱦᱟᱨ ᱜᱮ᱾ ᱯᱩᱨᱱᱤᱢᱟ ᱴᱩᱰᱩ, ᱟᱨᱮ ᱢᱳᱥᱴ welcome, ᱟᱢ thank U ᱞᱟᱹᱭ ᱫᱚᱨᱠᱟᱨ ᱵᱟᱹᱪᱩᱜ᱾ ᱥᱟᱱᱛᱟᱲᱤ HP blogs, ᱫᱟᱫᱟ ᱡᱚᱦᱟᱨ ᱜᱮ᱾ ᱟᱹᱞᱤᱧ ᱢᱟ ᱨᱟᱹᱥᱠᱟᱹ ᱵᱩᱡᱷᱟᱹᱣ ᱜᱮ, ᱱᱚᱝᱠᱟ ᱥᱟᱺᱜᱤᱧ ᱨᱮ ᱚᱠᱟᱨᱮ ᱡᱩᱫᱤ ᱪᱟᱞᱟᱣ ᱠᱚᱜᱼᱟ ᱞᱤᱧ, ᱫᱮᱠᱷᱟ ᱞᱮᱠᱷᱟᱱ, ᱟᱯᱮ ᱪᱤᱱᱦᱟᱹ ᱧᱟᱢ ᱞᱮᱠᱷᱟᱱ, ᱚᱱᱟ ᱟᱹᱰᱤ ᱟᱹᱞᱤᱧ ᱞᱟᱹᱜᱤᱫ ᱟᱹᱰᱤ ᱥᱳᱵᱷᱟᱜᱽᱭᱚ ᱯᱷᱤᱞ ᱜᱮᱭᱟᱞᱤᱧ ᱡᱮ ᱡᱟᱦᱳ ᱮᱴᱞᱤᱥᱴ ᱪᱤᱱᱦᱟᱹ ᱟᱠᱟᱫ ᱞᱤᱧᱟ ᱯᱮ ᱟᱨ ᱠᱩᱥᱤ ᱟᱠᱟᱫ ᱞᱤᱧᱟ ᱯᱮ᱾ ᱟᱢ ᱫᱚ ᱚᱠᱟᱨᱮ ᱥᱟᱭᱤᱰᱚᱜ ᱠᱟᱱᱟᱢ? ᱱᱩᱭ ᱠᱷᱟᱹᱞᱤ, ᱟᱫᱚ ᱟᱢ ᱫᱚ ᱥᱟᱭᱤᱰ ᱠᱚᱜ ᱢᱮ, ᱤᱧ ᱜᱮ ᱨᱚᱯᱚᱲ ᱠᱟᱹᱱᱟᱹᱧ᱾ ᱛᱚᱵᱮ ᱛᱮᱦᱮᱧ ᱠᱷᱚᱱ ᱫᱚ ᱛᱮᱧᱟᱝ ᱢᱮᱱ ᱦᱩᱭᱩᱜᱼᱟ᱾ ᱱᱤᱦᱟᱹᱛᱤ, ᱱᱤᱦᱟᱹᱛᱤ ᱥᱚᱨᱮᱱ ᱜᱳᱯᱟᱞ, ᱛᱮᱧᱟᱝ ᱟᱹᱧ ᱯᱮ᱾ ᱚᱠᱚᱭ ᱠᱚᱯᱮ ᱡᱩᱫᱤ ᱛᱮᱧᱟᱝ ᱥᱟᱱᱟᱧ ᱠᱟᱱᱟᱧ ᱯᱮ, ᱛᱮᱧᱟᱝ ᱦᱚᱸ ᱥᱟᱱᱟᱭᱮᱫ ᱯᱮᱭᱟ, ᱛᱚ ᱛᱮᱧᱟᱝ ᱟᱹᱧ ᱯᱮ, ᱫᱟᱫᱟ ᱥᱟᱱᱟᱭᱮᱫ ᱯᱮ, ᱫᱟᱫᱟ ᱟᱹᱧ ᱯᱮ, ᱡᱟᱢᱟᱭ, ᱵᱟᱝ, ᱵᱟᱝ, ᱠᱟᱠᱟ ᱡᱟᱢᱟᱭ ᱫᱚ ᱟᱞᱚᱯᱮ ᱫᱟᱞ ᱯᱮᱭᱟ᱾ ᱢᱟᱱᱮ ᱫᱤᱫᱤ ᱫᱟᱞ ᱯᱮᱭᱟ᱾ ᱟᱯᱮ ᱡᱮᱢᱛᱤ ᱥᱟᱹᱜᱟᱹᱭ ᱛᱮ ᱦᱚᱦᱚᱣᱟᱹᱧ ᱯᱮ, ᱠᱩᱥᱤ ᱛᱮ ᱦᱚᱦᱚᱣᱟᱹᱧ ᱯᱮ, ᱤᱧ ᱟᱹᱰᱤ ᱡᱳᱨ ᱠᱩᱥᱤᱭᱟᱜ ᱟᱹᱧ᱾ ᱚᱱᱠᱟ ᱫᱚ ᱵᱟᱝᱟ ᱡᱮ ᱫᱟᱫᱟ ᱦᱚᱦᱚ ᱞᱮᱠᱷᱟᱱ ᱫᱚ ᱟᱹᱲᱤᱥᱚᱜ ᱟᱹᱧ᱾ ᱡᱚᱦᱟᱨ ᱜᱮ ᱫᱟᱫᱟ ᱦᱤᱞᱤ, ᱵᱟᱨᱤᱯᱚᱫᱟ ᱨᱮ ᱵᱚᱱ ᱧᱟᱯᱟᱢᱟ᱾ ᱱᱤᱦᱟᱹᱛᱤ ᱥᱳᱦᱟᱱᱤ, ᱤᱧ ᱢᱤᱫ ᱡᱚᱠᱷᱟ ᱥᱮᱱ ᱞᱮᱱᱟᱹᱧ, ᱞᱟᱹᱭ ᱦᱚᱸ ᱞᱟᱹᱭ ᱞᱮᱭᱟᱹᱧ, ᱠᱤᱱᱛᱩ ᱴᱷᱤᱠ ᱜᱮᱭᱟ, ᱪᱮᱫ ᱦᱚᱸ ᱵᱟᱝ, ᱠᱤᱱᱛᱩ ᱱᱮᱠᱥᱴ ᱴᱟᱭᱤᱢ ᱯᱩᱱᱮ ᱪᱟᱞᱟᱜ ᱟᱵᱚᱱ, ᱱᱚᱰᱮ ᱜᱮ ᱵᱟᱨᱤᱯᱚᱫᱟ ᱥᱩᱨ ᱜᱮᱭᱟ᱾ ᱢᱚᱝᱜᱚᱞ ᱢᱟᱱᱰᱤ, hello, uncle aunty, hello. Sonia Hembrom, আমার মাও তোমার ভিডিও দেখে, খুব ভালো লাগে। Thank you Sonia Hembrom, thank you. তোমার মাকেও thank you বলে দিও। হ্যাঁ, আমরা তরফ থেকে। সন্তোষ মান্ডি, দাদা জোহার গে। আর আমার বাংলা ঠিক হচ্ছে কি নাই? আগে থেকেও জিজ্ঞেস করছিলাম কি আমার বাংলা ঠিক হচ্ছে কি নাই। আমি তো ফাটাফাটি বলছি, এই উড়িয়া বলতে পারছে না। ᱫᱟᱫᱟ ᱡᱚᱦᱟᱨ ᱜᱮ, ᱢᱟᱭ ᱢᱚᱢᱥ ᱵᱞᱚᱜ ᱥᱟᱱᱛᱟᱲᱤ, ᱯᱞᱤᱡ ᱫᱤᱫᱤ ᱮᱠ ᱦᱚᱸ ᱥᱟᱯᱳᱨᱴ ᱠᱟᱹᱧ ᱯᱮ ᱞᱤᱧ᱾ ᱤᱧ ᱦᱚᱸ ᱥᱟᱯᱳᱨᱴ᱾ ᱚ, ᱟᱪᱪᱷᱟ, ᱟᱪᱪᱷᱟ, ᱤᱧ ᱦᱚᱸ᱾ ᱱᱤᱦᱟᱹᱛᱤ, ᱱᱤᱦᱟᱹᱛᱤ, ᱡᱩᱫᱤ ᱟᱹᱵᱤᱱᱟᱜ ᱵᱷᱤᱰᱤᱭᱳ ᱛᱟᱦᱮᱸ ᱠᱚᱜᱼᱟ ᱵᱮᱥ, ᱱᱤᱦᱟᱹᱛᱤ, ᱚᱱᱠᱟ ᱫᱚ ᱵᱟᱝᱟ ᱡᱮ ᱵᱟᱝ, ᱵᱷᱤᱰᱤᱭᱳ ᱵᱮᱥ ᱵᱟᱝ ᱛᱟᱦᱮᱸ ᱠᱚᱜᱼᱟ ᱵᱤᱱ᱾ ᱢᱤᱫ ᱡᱚᱠᱷᱟ ᱢᱮᱱᱥᱚᱱ ᱞᱤᱧ ᱵᱤᱱ, ᱵᱟᱠᱷᱟᱱ ᱱᱚᱣᱟ ᱪᱟᱵᱟ ᱯᱚᱨᱮ ᱢᱤᱫ ᱡᱚᱠᱷᱟ ᱢᱮᱱᱥᱚᱱ ᱞᱤᱧ ᱵᱤᱱ, ᱪᱟᱞᱟᱣ ᱠᱟᱛᱮ ᱱᱤᱦᱟᱹᱛᱤ ᱧᱮᱞᱟᱞᱤᱧ᱾ ᱮᱠᱪᱩᱭᱮᱞᱤ, ᱢᱤᱫᱴᱤᱡ ᱠᱟᱛᱷᱟ, ᱡᱩᱫᱤ ᱚᱠᱚᱭ ᱠᱚᱯᱮ ᱥᱟᱯᱳᱨᱴ ᱯᱟᱸᱡᱟᱭᱮᱫᱼᱟ ᱯᱮ, ᱢᱟᱱᱮ ᱥᱟᱯᱳᱨᱴ ᱟᱹᱞᱤᱧ ᱛᱚᱨᱚᱯ ᱠᱷᱚᱱ ᱯᱷᱩᱞ ᱛᱟᱦᱮᱱᱟ, ᱠᱤᱱᱛᱩ ᱢᱮᱱ ᱦᱩᱭᱩᱜ ᱠᱟᱱᱟ ᱟᱹᱞᱤᱧ ᱮᱠᱞᱟ ᱥᱟᱯᱳᱨᱴ ᱞᱮᱠᱷᱟᱱ ᱫᱚ ᱵᱟᱝ ᱦᱩᱭᱩᱜᱼᱟ, ᱢᱟᱱᱮ ᱠᱟᱹᱴᱤᱡ ᱪᱩᱞᱩᱝ ᱛᱚ ᱡᱟᱱ ᱰᱟᱞᱟ ᱦᱩᱭᱩᱜᱼᱟ᱾ ᱛᱚ ᱱᱤᱦᱟᱹᱛᱤ ᱥᱟᱯᱳᱨᱴ ᱟᱹᱞᱤᱧ ᱛᱚᱨᱚᱯ ᱠᱷᱚᱱ ᱫᱚ 100 100 ᱨᱮ᱾ ᱛᱚ ᱚᱱᱟᱜᱮ ᱥᱟᱯᱳᱨᱴ ᱢᱟᱱᱮ ᱵᱟᱝ ᱞᱟᱹᱭ ᱠᱟᱫᱟ, ᱯᱷᱮᱨ ᱟᱨ ᱯᱮ ᱞᱟᱹᱭᱟ ᱯᱮ ᱮᱴᱤᱪᱤᱭᱩᱰ ᱠᱟᱱᱟ, ᱮᱴᱤᱪᱤᱭᱩᱰ ᱠᱟᱱᱟ, ᱵᱟᱝ, ᱵᱟᱝ ᱞᱤᱧ ᱛᱟᱦᱮᱸ ᱦᱚᱪᱚ᱾ ᱵᱚᱠᱟᱨᱚ ᱦᱚᱸ ᱡᱤᱡᱩ ᱦᱤᱡᱩᱜ ᱵᱤᱱ, ᱱᱤᱦᱟᱹᱛᱤ, ᱱᱤᱦᱟᱹᱛᱤ᱾ ᱪᱤᱠᱟᱹ ᱠᱤᱧ, ᱪᱤᱠᱟᱹ ᱠᱤᱧ? ᱴᱷᱤᱠ ᱜᱮᱭᱟ, ᱪᱚᱞᱚ᱾ ᱦᱮᱞᱳ ᱫᱤ ᱮᱱᱰ ᱡᱤᱡᱩ, ᱦᱮᱞᱳ᱾ ᱦᱩᱭᱱᱟ, ᱴᱷᱤᱠ ᱜᱮᱛᱚ᱾ ᱵᱟᱝᱟ, ᱚᱠᱚᱭ ᱪᱚᱝ ᱢᱤᱫᱴᱮᱱ ᱢᱚᱰᱟᱨᱮᱴᱚᱨ ᱵᱮᱱᱟᱣ ᱠᱤᱫᱤᱧ᱾ वो क्या है? ᱪᱷᱟᱹᱴᱤ ᱵᱟᱹᱴᱤ ᱠᱚ ᱠᱩᱲᱤ ᱜᱤᱫᱽᱨᱟᱹ᱾ ᱠᱟᱹᱴᱤᱡ ᱪᱩᱞᱩᱝ᱾ ᱱᱚᱨᱢᱟᱞ ᱜᱮ, ᱳᱠᱮ᱾ ᱠᱤᱱᱛᱩ ᱱᱚᱨᱢᱟᱞ ᱢᱟ, ᱟᱪᱪᱷᱟ, ᱴᱷᱤᱠ ᱜᱮᱭᱟ, ᱤᱧ ᱯᱟᱲᱦᱟᱣ ᱞᱟᱹᱜᱤᱧ᱾ ᱵᱚᱠᱟᱨᱚ ᱦᱚᱸ ᱦᱤᱡᱩᱜ ᱵᱤᱱ ᱱᱤᱦᱟᱹᱛᱤ, ᱪᱚᱢᱯᱟ ᱥᱚᱨᱮᱱ ᱱᱤᱦᱟᱹᱛᱤ ᱥᱮᱱᱚᱜ ᱟᱹᱞᱤᱧ᱾ ᱥᱴᱮᱱᱥᱤᱞᱟ, ᱦᱮᱞᱳ ᱫᱤᱭᱮᱱ ᱡᱤᱡᱩ, ᱦᱮᱞᱳ᱾ ᱥᱚᱨᱮᱱ ᱵᱚᱭ ᱵᱞᱚᱜ, ᱦᱮᱞᱳ ᱫᱟᱫᱟ, ᱪᱮᱫ ᱞᱮᱠᱟ ᱢᱮᱱᱟᱜᱼᱟ? ᱨᱟᱵᱟᱝ ᱠᱟᱱᱟ ᱯᱩᱨᱟᱹ ᱥᱚᱠᱛᱚ ᱜᱮ ᱱᱚᱛᱮ ᱫᱚ᱾ ᱦᱤᱞᱤ ᱫᱟᱹᱭ, ᱟᱯᱮ ᱥᱮᱱ ᱫᱚ ᱪᱮᱫ ᱞᱮᱠᱟ ᱨᱟᱵᱟᱝ ᱠᱟᱱᱟ? ᱯᱷᱨᱚᱢ ᱯᱩᱨᱩᱞᱤᱭᱟᱹ᱾ ᱨᱟᱢᱫᱟᱥ ᱦᱟᱸᱥᱫᱟ, ᱱᱚᱱᱛᱮ ᱨᱮ ᱨᱟᱵᱟᱝ ᱵᱟᱦᱟᱨᱮ ᱢᱮᱱᱟᱜᱼᱟ, ᱛᱚᱵᱮ ᱚᱲᱟᱜ ᱨᱮᱛᱚ ᱵᱟᱝ ᱵᱩᱡᱷᱟᱹᱜ ᱠᱟᱱᱟ᱾ ᱵᱟᱦᱟᱨᱮ ᱫᱚ ᱟᱹᱰᱤ ᱡᱳᱨ ᱨᱟᱵᱟᱝ ᱠᱟᱱᱟ᱾ ᱟᱨ ᱦᱳᱭ, ᱦᱳᱭ, ᱢᱟᱭᱢᱚ ᱵᱞᱚᱜ ᱥᱟᱱᱛᱟᱲᱤ, ᱟᱹᱵᱤᱱ ᱟᱹᱰᱤ ᱪᱚᱨᱚᱠ ᱧᱮᱞᱚᱜ ᱠᱟᱱᱟ ᱵᱤᱱ, ᱟᱹᱰᱤ ᱟᱹᱰᱤ ᱥᱟᱨᱦᱟᱣ᱾ ᱯᱩᱨᱱᱤᱢᱟ ᱴᱩᱰᱩ, ᱟᱹᱵᱤᱱᱟᱜ ᱥᱚᱨᱴ ᱵᱷᱤᱰᱤᱭᱳ ᱟᱹᱰᱤ ᱱᱟᱯᱟᱭ ᱵᱩᱡᱷᱟᱹᱜᱼᱟ᱾ Thank you. Thank you. ᱟᱨ ᱡᱩᱫᱤ ᱵᱷᱤᱰᱤᱭᱳ ᱠᱩᱥᱤᱜ ᱠᱟᱱᱟ ᱯᱮ ᱛᱚ ᱞᱟᱭᱤᱠ ᱠᱚᱢᱮᱱᱴ ᱢᱟ ᱠᱚᱨᱮ ᱟᱯᱮ ᱠᱟᱹᱴᱤᱡ ᱥᱮᱭᱟᱨ ᱦᱚᱸ ᱥᱮᱭᱟᱨ ᱯᱮ᱾ ᱦᱳᱭ, ᱡᱚᱛᱚ ᱦᱚᱲ ᱴᱷᱮᱱ ᱥᱮᱴᱮᱨ ᱦᱚᱪᱚᱭ ᱯᱮ᱾ ᱦᱳᱭ᱾ ᱢᱚᱞᱞᱤᱠᱟ ᱢᱩᱨᱢᱩ, ᱚᱠᱟᱨᱮ ᱢᱮᱱᱟᱜ ᱵᱮᱱᱟ ᱫᱤᱫᱤ? ᱵᱟᱞᱮᱥᱚᱨ ᱨᱮᱜᱮ᱾ ᱦᱳᱭ, ᱵᱟᱞᱮᱥᱚᱨ ᱨᱮᱜᱮ᱾ ᱛᱟᱨᱯᱚᱨᱮ ᱱᱚᱨᱚᱡᱤᱛ ᱥᱮᱱ᱾ ᱡᱤᱡᱩ, ᱟᱢᱟᱫᱮᱨ ᱳᱭᱮᱥᱴ ᱵᱮᱝᱜᱚᱞ᱾ ᱱᱩᱭ ᱢᱟ ᱯᱟᱲᱟᱭᱟ ᱨᱟᱛᱮ, ᱟᱹᱭᱩᱵ ᱦᱚᱪᱚ ᱯᱮᱭᱟ ᱱᱟᱦᱟᱜ, ᱥᱮᱛᱟᱜ ᱦᱚᱪᱚ ᱯᱮᱭᱟ᱾ ᱮᱠᱪᱩᱭᱮᱞᱤ ᱟᱹᱰᱤᱴᱟ ᱥᱟᱺᱜᱤᱧ ᱨᱮ ᱥᱮ ᱠᱟᱰᱟ ᱜᱮ᱾ 30 ᱥᱮᱱᱴᱤᱢᱤᱴᱟᱨ ᱛᱟᱦᱮᱸ ᱫᱚᱨᱠᱟᱨ᱾ ᱚᱠᱚᱭ ᱚᱠᱟ ᱡᱩᱫᱤ ᱥᱠᱤᱯ ᱟᱠᱟᱱᱟ, ᱟᱞᱚᱯᱮ ᱟᱹᱲᱤᱥᱚᱜᱼᱟ᱾ ᱟᱪᱪᱷᱟ, ᱱᱤᱛᱚᱜ ᱫᱤᱡᱤ ᱛᱮᱧᱟᱝ ᱟᱹᱰᱤ ᱜᱮ ᱠᱚᱢᱮᱰᱤᱭᱟᱱ ᱜᱮᱭᱟᱭ, ᱥᱟᱱᱟᱢ ᱵᱷᱤᱰᱤᱭᱳ ᱜᱮ ᱤᱧ ᱧᱮᱞ ᱜᱮᱭᱟ᱾ ᱟᱹᱰᱤ ᱟᱹᱰᱤ ᱥᱚᱨᱮᱱ ᱜᱳᱯᱟᱞ, ᱟᱹᱰᱤ ᱟᱹᱰᱤ ᱥᱟᱨᱦᱟᱣ᱾ ᱮᱥ ᱠᱮ ᱢᱩᱨᱢᱩ, ᱦᱮᱞᱳ ᱵᱷᱟᱭᱭᱟ, ᱠᱮᱥᱮ ᱦᱮᱸ ᱟᱯ? ᱦᱟᱢ ᱞᱳᱜ ᱟᱪᱪᱷᱮ ᱦᱮᱸ᱾ ᱥᱚᱨᱮᱱ ᱵᱚᱭ ᱵᱞᱚᱜ, ᱫᱟᱫᱟ ᱟᱹᱞᱤᱧ ᱦᱚᱸ ᱪᱮᱱᱮᱞ ᱠᱟᱹᱴᱤᱡ ᱵᱷᱤᱡᱤᱴ ᱵᱤᱱ᱾ ᱳᱠᱮ᱾ ᱱᱤᱦᱟᱹᱛᱤ᱾ ᱢᱟᱱᱮ ᱪᱮᱫ ᱞᱟᱹᱭ ᱜᱮᱭᱟ ᱠᱚ ᱢᱟᱥᱮ, ᱚᱠᱚᱭ ᱠᱚᱯᱮ ᱠᱚᱢᱮᱱᱴ ᱜᱮᱭᱟ ᱟᱹᱞᱤᱧᱟᱜ ᱵᱷᱤᱰᱤᱭᱳ ᱨᱮ, ᱟᱹᱞᱤᱧ ᱯᱨᱟᱭ ᱛᱚ ᱧᱮᱞ ᱜᱮᱭᱟᱞᱤᱧ᱾ ᱛᱚ ᱚᱱᱠᱟ ᱱᱤᱛᱚᱜ ᱠᱚᱢᱮᱱᱴ ᱞᱮᱠᱷᱟᱱ ᱢᱟ ᱱᱤᱛᱚᱜ ᱢᱟ ᱨᱚᱯᱚᱲ ᱠᱟᱱᱟᱞᱤᱧ, ᱛᱟᱭᱱᱚᱢ ᱛᱮ ᱦᱚᱭᱛᱳ ᱦᱤᱲᱤᱧ ᱫᱟᱲᱮᱭᱟᱜᱼᱟ ᱞᱤᱧ᱾ ᱟᱹᱰᱤ ᱜᱟᱱ ᱦᱚᱲ ᱱᱚᱰᱮ ᱞᱟᱹᱭᱮᱫᱼᱟ ᱠᱚ ᱥᱟᱯᱳᱨᱴ ᱯᱮ, ᱥᱟᱯᱳᱨᱴ ᱯᱮ᱾ ᱛᱚ ᱠᱷᱟᱹᱞᱤ ᱢᱮᱱᱥᱚᱱ ᱠᱟᱜ᱾ ᱦᱳᱭ, ᱦᱳᱭ, ᱠᱟᱹᱴᱤᱡ ᱪᱩᱞᱩᱝ ᱢᱮᱱᱥᱚᱱ ᱞᱤᱧ ᱯᱮ, ᱧᱮᱞᱟᱞᱤᱧ ᱱᱟᱦᱟᱜ᱾ ᱥᱚᱱᱤᱭᱟ ᱦᱮᱢᱵᱨᱚᱢ ᱚᱯᱷᱤᱥᱤᱭᱟᱞ, ভালো বলছো জিজু বাংলাতে। আরে thank you. আরে আমি অনেক চেষ্টা করেছি, কিন্তু দিদি না উড়িয়া বলতেই পারছে না, ইচ্ছেই নেই। ᱦᱮᱸ, ᱦᱮᱸ᱾ ᱪᱮᱞᱮᱭᱟ ᱛᱮᱭᱟᱝ᱾ ᱫᱮᱨᱮ ᱫᱚ ᱪᱮᱫᱟᱜ ᱵᱟᱢ ᱡᱩᱞᱩᱯ ᱠᱟᱫᱮᱢ? ᱚ, ᱫᱟᱹᱲᱦᱤ᱾ ᱫᱟᱹᱲᱦᱤ᱾ ᱱᱚᱣᱟ, ᱱᱚᱣᱟ, ᱱᱚᱣᱟᱴᱟᱜ᱾ ᱮ, ᱵᱚᱛᱚᱨᱚᱜ ᱠᱟᱹᱱᱟᱹᱧ, ᱠᱩᱲᱤ ᱠᱚ, ᱦᱚᱲ ᱠᱚ ᱡᱩᱫᱤ ᱥᱟᱵᱤᱧᱟ ᱠᱚ, ᱯᱷᱮᱨ ᱟᱢ ᱫᱮ ᱴᱮᱱᱥᱚᱱ ᱨᱮ ᱛᱟᱦᱮᱱᱟ ᱥᱮ ᱫᱟᱫᱟ, ᱢᱟᱱᱮ ᱟᱢ ᱦᱤᱞᱤ ᱴᱮᱱᱥᱚᱱ ᱨᱮ ᱛᱟᱦᱮᱱᱟᱭ, ᱫᱟᱫᱟᱧ ᱠᱟᱱᱟ᱾ ᱫᱟᱫᱟ, ᱥᱟᱜᱮᱱ ᱦᱮᱢᱵᱨᱚᱢ᱾ 20 ᱴᱟᱠᱟ ᱨᱤᱪᱟᱨᱡᱽ ᱠᱟᱹᱴᱤ ᱥᱮ᱾ ᱚᱠᱚᱭ? ᱚ, 20 ᱴᱟᱠᱟ ᱨᱤᱪᱟᱨᱡᱽ ᱠᱟᱜ᱾ ᱟᱹᱞᱤᱧ ᱵᱮᱠᱟᱨ ᱴᱷᱮᱱ᱾ ᱥᱮᱛᱟᱜ ᱠᱷᱚᱱ ᱱᱮᱴ ᱵᱟᱧᱪᱟᱣ ᱠᱟᱛᱮ ᱫᱚᱦᱚ ᱵᱟᱧᱪᱟᱣ ᱠᱟᱛᱮ ᱫᱚᱦᱚ ᱠᱟᱜ ᱞᱤᱧ, ᱞᱟᱭᱤᱵᱷ ᱨᱮ ᱦᱤᱡᱩᱜ ᱠᱷᱟᱹᱛᱤᱨ ᱛᱮ᱾ ᱟᱹᱞᱤᱧ ᱵᱷᱟᱹᱵᱤ ᱢᱮ ᱪᱮᱫ ᱚᱵᱚᱥᱛᱷᱟ ᱨᱮ ᱢᱮᱱᱟᱜ ᱞᱤᱧᱟ᱾ ᱤᱧ ᱫᱚ ᱵᱮᱝᱜᱚᱞ ᱨᱮᱱ ᱠᱟᱹᱱᱟᱹᱧ, ᱚᱱᱟᱛᱮ ᱵᱚᱥᱚᱱᱛ ᱵᱮᱥᱨᱟ, ᱟᱢ ᱫᱚ ᱤᱧ ᱥᱮᱫ ᱠᱷᱚᱱ ᱫᱚ ᱵᱮᱝᱜᱚᱞ ᱡᱟᱢᱟᱭ ᱢᱮᱱᱛᱮ ᱜᱤᱧ ᱢᱮᱛᱟᱢ ᱠᱟᱱᱟ, ᱡᱟᱦᱟᱸ ᱜᱮ ᱵᱮᱥᱤ ᱟᱞᱚᱢ ᱢᱚᱱᱮᱭᱟ᱾ ᱟᱨᱮ, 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 ᱟᱹᱞᱤᱧ ᱚᱱᱠᱟ ᱜᱮ ᱯᱨᱟᱭ ᱡᱷᱚᱛᱚ ᱳᱭᱮᱥᱴ ᱵᱮᱝᱜᱚᱞ ᱠᱷᱚᱱ ᱫᱚ ᱡᱷᱚᱛᱚ ᱛᱮᱧᱟᱝ ᱜᱮ ᱦᱚᱦᱚᱣᱟᱹᱧ ᱠᱟᱱᱟ ᱠᱚ, ᱱᱩᱭ ᱫᱚ ᱫᱤᱫᱤᱭᱟᱭ ᱠᱟᱱᱟ ᱠᱚ᱾ ᱩᱲᱤᱥᱥᱟ ᱨᱮᱫᱚ ᱡᱷᱚᱛᱚ ᱫᱟᱫᱟᱧ ᱠᱟᱱᱟ ᱠᱚ, ᱱᱩᱭ ᱫᱚ ᱦᱤᱞᱤᱭᱟᱭ ᱠᱟᱱᱟ ᱠᱚ᱾ ᱛᱚ ᱟᱹᱞᱤᱧ ᱦᱚᱸ ᱚᱱᱠᱟ ᱜᱮ ᱮᱠᱥᱮᱯᱴ ᱦᱩᱭ ᱟᱠᱟᱫ ᱞᱤᱧ᱾ ᱟᱫᱚ ᱡᱷᱟᱲᱠᱷᱚᱸᱰ ᱫᱚ ᱵᱟᱹᱞᱤᱧ ᱵᱟᱰᱟᱭᱟ ᱟᱹᱞᱤᱧ, ᱡᱷᱟᱲᱠᱷᱚᱸᱰ, ᱵᱤᱦᱟᱨ᱾ ᱡᱷᱟᱲᱠᱷᱚᱸᱰ, ᱵᱤᱦᱟᱨ, ᱟᱥᱟᱢ᱾ ᱛᱚ ᱡᱷᱚᱛᱚ ᱯᱨᱟᱭ ᱫᱚ ᱛᱮᱧᱟᱝ ᱜᱮ ᱦᱚᱦᱚᱣᱟᱹᱧ ᱠᱟᱱᱟ ᱠᱚ᱾ ᱵᱟᱵᱟ ᱟᱵᱮ᱾ ᱵᱟᱠᱷᱟᱱ ᱟᱢ ᱢᱟᱲᱟᱝᱚᱜ ᱢᱮ, ᱱᱮ᱾ ᱟᱢ ᱢᱟᱲᱟᱝᱚᱜ ᱢᱮ, ᱤᱧ ᱫᱚ ᱯᱟᱲᱦᱟᱣ ᱫᱟᱲᱮᱭᱟᱜ ᱠᱟᱹᱱᱟᱹᱧ᱾ ᱯᱟᱲᱦᱟᱣ᱾ ᱢᱟᱨᱩ, ᱥᱟᱵ ᱢᱮ, ᱟᱢ ᱫᱚ ᱯᱷᱨᱚᱱᱴ ᱛᱮ ᱦᱤᱡᱩᱜ ᱢᱮ᱾ ᱦᱟᱯᱮ, ᱦᱟᱯᱮ᱾ ᱩᱵ, ᱩᱵ, ᱩᱵ᱾ ᱚ, ᱱᱩᱭᱟᱜ ᱩᱵ, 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 ᱩᱵ᱾ ᱟᱭᱳ᱾ ᱪᱚᱞᱚ᱾ ᱟᱨ ᱛᱤᱥ ᱵᱤᱱ ᱦᱤᱡᱩᱜᱼᱟ ᱡᱷᱟᱲᱠᱷᱚᱸᱰ ᱛᱮ? ᱱᱤᱛᱚᱜ ᱫᱚ ᱵᱟᱹᱞᱤᱧ ᱥᱮᱱ ᱦᱟᱛᱟᱲᱚᱜᱼᱟ ᱞᱤᱧ, ᱡᱩᱫᱤ ᱪᱟᱞᱟᱜ ᱠᱟᱱᱟᱞᱤᱧ᱾ ᱚᱱᱠᱟ ᱫᱚ ᱟᱞᱚᱢ ᱫᱮᱠᱷᱟᱭᱟ᱾ ᱜᱟᱹᱥᱤᱡ ᱜᱮᱭᱟᱢ ᱥᱮ? ᱜᱟᱹᱥᱤᱡ ᱜᱮᱭᱟᱭ, ᱮᱭ, ᱵᱷᱚᱜᱚᱵᱟᱱ᱾ ᱪᱤ, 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 ᱪᱤ᱾ ᱮᱭ᱾ ᱠᱮᱢᱮᱨᱟ ᱥᱟᱭᱤᱰ ᱠᱟᱛᱮ ᱱᱚᱝᱠᱟ ᱜᱟᱹᱥᱤᱡ᱾ ᱤᱧᱟᱹᱜ ᱵᱮᱡᱡᱚᱛ ᱟᱞᱚᱢ ᱠᱚᱨᱟᱣᱟ ᱱᱚᱰᱮ᱾ আমি সামনে ঠিক করলাম। ᱥᱟᱹᱨᱤ ᱠᱟᱛᱷᱟ ᱞᱟᱹᱭ ᱤᱧ, ᱤᱧ ᱫᱚ ᱮᱲᱮ ᱠᱟᱛᱷᱟ ᱵᱟᱲᱟᱭ ᱜᱤᱧ, ᱤᱧ ᱵᱷᱟᱭᱭᱟ, ᱵᱟᱲᱟᱭ ᱪᱩᱯ᱾ ᱜᱮ᱾ দিদি, তোমার স্মাইলটা খুব ভালো। Thank you. Thank you. ᱫᱤᱫᱤ, ᱟᱨ ᱡᱤᱡᱩ? ᱡᱤᱡᱩ ᱴᱟᱜ᱾ ᱟᱹᱵᱤᱱᱟᱜ ᱚᱲᱟᱜ ᱫᱚ ᱚᱠᱟᱨᱮ? ᱱᱩᱭᱟᱜ ᱫᱚ ᱩᱲᱤᱥᱥᱟ, ᱢᱟᱱᱮ ᱚᱠᱟᱨᱮ ᱢᱮᱱᱟᱜ ᱞᱤᱧᱟ ᱱᱤᱛᱚᱜ, ᱟᱨ ᱤᱧᱟᱹᱜ ᱫᱚ ᱳᱭᱮᱥᱴ ᱵᱮᱝᱜᱚᱞ᱾ आपा का चूड़ी ज़बरदस्त। Thank you Subroto. Lakshmi ᱯᱨᱤᱭᱟ ᱥᱮ ᱰᱤᱞᱤᱴ ᱠᱮᱜᱼᱟᱭ ᱥᱮ ᱪᱤᱠᱟᱹ ᱠᱮᱜᱼᱟᱭ ᱵᱟᱝ ᱵᱩᱡᱷᱟᱹᱣ ᱞᱮᱭ᱾ ᱥᱚᱛᱤᱠᱟ ᱢᱩᱨᱢᱩ, ᱢᱟᱡᱷᱮ ᱢᱟᱡᱷᱮ ᱠᱚᱢᱮᱰᱤ ᱵᱷᱤᱰᱤᱭᱳ ᱵᱮᱱᱟᱣ ᱵᱤᱱ, ᱟᱹᱰᱤ ᱱᱟᱯᱟᱭ ᱵᱩᱡᱷᱟᱹᱜ ᱠᱮᱭᱟ᱾ ᱱᱤᱦᱟᱹᱛᱤ ᱵᱮᱱᱟᱣᱟᱞᱤᱧ᱾ ᱨᱮᱥᱢᱟ, ᱡᱷᱟᱲᱠᱷᱚᱸᱰ ᱠᱷᱚᱱ ᱫᱚ ᱫᱮᱠᱷᱤ, ᱡᱮᱫᱞᱮ, ᱯᱟᱲᱦᱟᱣ ᱢᱮᱥᱮ᱾ ᱪᱮᱫ ᱞᱮ ᱦᱚᱦᱚ ᱟᱹᱵᱤᱱᱟ? ᱪᱮᱫ? ᱵᱟᱹᱞᱤᱧ ᱵᱩᱡᱷᱟᱹᱣ ᱞᱮᱜᱼᱟ ᱟᱪᱪᱷᱟ, ᱞᱤᱧ᱾ ᱪᱮᱫ ᱞᱮ ᱦᱚᱦᱚ ᱟᱹᱵᱤᱱᱟ? ᱛᱟᱦᱞᱮ ᱵᱟᱹᱞᱤᱧ ᱵᱩᱡᱷᱟᱹᱣ ᱞᱮᱜᱼᱟ᱾ ᱡᱷᱟᱲᱠᱷᱚᱸᱰ ᱠᱷᱚᱱ ᱫᱚ ᱟᱯᱮ ᱤᱪᱪᱷᱟᱹ᱾ ᱟᱯᱮ ᱤᱪᱪᱷᱟᱹ᱾ ᱥᱩᱵᱳᱫᱷ ᱠᱤᱥᱠᱩ, ᱫᱟᱫᱟ᱾ ᱚᱱᱠᱟ ᱪᱮᱫ ᱦᱚᱸ ᱵᱟᱝᱟ, ᱟᱯᱮ ᱛᱮᱧᱟᱝ ᱦᱚᱸ ᱦᱚᱦᱚ ᱫᱟᱲᱮᱭᱟᱹᱧᱟ ᱯᱮ, ᱫᱟᱫᱟ ᱦᱚᱸ ᱦᱚᱦᱚ ᱫᱟᱲᱮᱭᱟᱹᱧᱟ ᱯᱮ᱾ ᱚᱱᱠᱟ ᱤᱧ ᱫᱚ ᱨᱟᱹᱥᱠᱟᱹ ᱛᱮ, ᱡᱮᱦᱮᱛᱩ ᱱᱩᱭ ᱤᱨᱤᱞ ᱠᱩᱲᱤ ᱱᱤᱡᱮᱨᱤᱡ ᱵᱟᱹᱪᱩᱜ, ᱛᱚ ᱤᱧ ᱡᱟᱦᱟᱸᱭ ᱜᱮ ᱤᱧ ᱫᱚ ᱛᱮᱧᱟᱝ ᱜᱮ ᱦᱚᱦᱚᱣᱟᱹᱧ ᱯᱮ᱾ ᱳᱠᱮ ᱥᱩᱵᱳᱫᱷ, ᱳᱠᱮ᱾ ᱟᱨ ᱥᱚᱨᱳᱡᱤᱱᱤ ᱢᱩᱨᱢᱩ, मैं झारखंड से हूँ, बट ᱡᱟᱱᱟᱢ ᱚᱲᱟᱜ ᱫᱚ ᱩᱲᱤᱥᱥᱟ, ᱛᱚᱵᱮ ᱟᱹᱵᱤᱱ ᱫᱚ ᱫᱟᱫᱟ ᱦᱤᱞᱤ᱾ ᱱᱤᱦᱟᱹᱛᱤ, ᱳᱠᱮ, ᱯᱩᱨᱟᱹ 100%᱾ ᱪᱟᱸᱫᱤᱯᱩᱨ ᱦᱤᱡᱩᱜ ᱵᱤᱱ ᱥᱮ ᱫᱤᱫᱤ᱾ ᱳᱠᱮ, ᱪᱟᱞᱟᱜ ᱟᱹᱞᱤᱧ ᱱᱟᱜ ᱱᱤᱦᱟᱹᱛᱤ᱾ ᱟᱹᱞᱤᱧ ᱦᱚᱸ ᱟᱹᱰᱤ ᱫᱤᱱ ᱠᱷᱚᱱ ᱤᱪᱪᱷᱟᱹ ᱟᱹᱞᱤᱧ᱾ ᱦᱳᱭ, ᱟᱹᱞᱤᱧᱟᱜ ᱟᱹᱰᱤ ᱜᱟᱱ ᱯᱞᱟᱱ ᱢᱮᱱᱟᱜ ᱛᱟᱹᱞᱤᱧᱟ ᱪᱟᱸᱫᱤᱯᱩᱨ ᱨᱮ᱾ ᱟᱪᱪᱷᱟ, ᱥᱟᱱᱛᱟᱲ ᱨᱮ ᱟᱹᱵᱤᱱ ᱱᱚᱢᱵᱚᱨ 1 ᱠᱤᱭᱩᱴ ᱠᱟᱯᱚᱞ ᱵᱞᱚᱜᱟᱨ ᱠᱟᱱᱟ ᱵᱤᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱱᱚᱢᱵᱚᱨ 1, ᱱᱚᱣᱟ ᱢᱟ ᱟᱹᱰᱤ ᱨᱮᱥᱯᱮᱠᱴᱮᱵᱚᱞ ᱯᱳᱥᱴ ᱮᱢ ᱠᱮᱫ ᱞᱮᱠᱟ ᱵᱩᱡᱷᱟᱹᱣ᱾ ᱫᱟᱫᱟ, ᱤᱧᱟᱹᱜ ᱱᱩᱭ ᱯᱟᱲᱦᱟᱣ ᱛᱮ ᱫᱟᱫᱟ᱾ ᱟᱨ ᱤᱧ ᱪᱮᱫ ᱫᱚ ᱵᱟᱝ ᱵᱩᱡᱽ ᱫᱟᱲᱮᱭᱟᱜ ᱠᱟᱹᱱᱟᱹᱧ᱾ ᱱᱚᱣᱟ ᱧᱮᱞ ᱢᱮ ᱪᱮᱫ? ᱱᱚᱣᱟᱴᱟ ᱪᱮᱫ? ᱱᱩᱭ ᱵᱷᱟᱹᱵᱤ ᱠᱟᱜ ᱯᱮ ᱛᱤᱱᱟᱹᱜ ᱯᱟᱲᱦᱟᱣ ᱟᱠᱟᱫ᱾ ᱟᱨ ᱱᱚᱛᱮ ᱤᱧ ᱥᱮᱫ ᱯᱟᱲᱦᱟᱣ ᱟᱠᱟᱫ, ᱤᱧ ᱛᱤᱱᱟᱹᱜ ᱠᱚᱥᱴᱚ ᱟᱹᱰᱤ ᱯᱟᱲᱦᱟᱜ ᱠᱟᱱ ᱛᱟᱦᱮᱱᱤᱧ᱾ ᱯᱞᱤᱡ ᱠᱤᱱᱛᱩ ᱢᱳᱵᱟᱭᱤᱞ ᱫᱚ ᱥᱩᱨ ᱨᱮ ᱪᱮᱴᱤᱝ ᱮᱫ ᱛᱟᱦᱮᱱᱟ᱾ ᱤᱧᱟᱹᱜ ᱥᱟᱯᱳᱨᱴ ᱢᱮᱛᱟ ᱠᱚᱢ ᱟᱨ ᱤᱧ ᱟᱢ ᱵᱤᱱ ᱟᱹᱰᱤ ᱠᱩᱥᱤ᱾ ᱡᱩᱫᱤ ᱥᱟᱯᱳᱨᱴ ᱵᱟᱝ ᱮᱢ ᱥᱟᱱᱟᱭᱮᱫ ᱢᱮᱭᱟ, ᱟᱞᱚᱢ ᱯᱟᱲᱦᱟᱣ ᱛᱟᱠᱚᱣᱟ᱾ ᱩᱱᱠᱩ ᱟᱹᱲᱤᱥᱚᱜᱼᱟ ᱠᱚ, ᱞᱟᱹᱭᱟ ᱠᱚ, "ᱤᱧᱟᱹᱜ ᱫᱚ, ᱤᱧᱟᱹᱜ ᱴᱷᱮᱱ ᱜᱮ ᱩᱱᱤ ᱫᱚ ᱱᱚᱝᱠᱟᱜ ᱠᱟᱱᱟᱭ᱾" ᱥᱳᱱᱟᱞᱤ ᱴᱩᱰᱩ ᱵᱞᱚᱜᱥ, ᱱᱤᱦᱟᱹᱛᱤ ᱤᱧ ᱢᱟ ᱟᱹᱵᱤᱱᱟᱜ ᱵᱷᱤᱰᱤᱭᱳ ᱟᱹᱵᱤᱱ ᱛᱤᱥ ᱦᱚᱸ ᱵᱟᱹᱵᱤᱱ ᱠᱚᱢᱮᱱᱴ ᱟᱠᱟᱫ, ᱛᱚ ᱵᱟᱹᱞᱤᱧ ᱵᱟᱲᱟᱭᱟᱞᱤᱧ, ᱛᱚ ᱦᱩᱯᱴᱟᱹ ᱜᱮ ᱞᱟᱹᱭᱟᱞᱤᱧ ᱯᱩᱬᱤ ᱡᱩᱫᱤ ᱟᱹᱵᱤᱱᱟᱜ ᱵᱷᱤᱰᱤᱭᱳ ᱠᱚᱱᱴᱮᱱᱴ ᱠᱷᱟᱨᱟᱯ ᱛᱟᱦᱮᱸ ᱠᱚᱜᱼᱟ, ᱛᱚ ᱟᱞᱚᱵᱤᱱ ᱟᱹᱲᱤᱥᱚᱜᱼᱟ᱾ ᱯᱷᱨᱚᱱᱴ ᱠᱷᱚᱱ ᱨᱮ ᱞᱟᱹᱭᱟᱞᱤᱧ᱾ ᱦᱳᱭ, ᱟᱹᱞᱤᱧ ᱧᱮᱞ ᱠᱟᱛᱮ ᱜᱮ ᱞᱟᱹᱭᱟᱞᱤᱧ᱾ ᱱᱚᱣᱟ ᱫᱚ ᱯᱩᱨᱟᱹ ᱯᱷᱨᱚᱱᱴ ᱴᱩ ᱯᱷᱨᱚᱱᱴ ᱞᱟᱹᱭᱟᱞᱤᱧ, ᱢᱚᱪᱟ ᱨᱮ, ᱦᱳᱭ᱾ ᱡᱮ ᱟᱹᱞᱤᱧ ᱞᱟᱹᱭ ᱠᱟᱜᱼᱟ ᱞᱤᱧ ᱟᱹᱵᱤᱱᱟᱜ ᱵᱷᱤᱰᱤᱭᱳ ᱡᱮ ᱥᱟᱯᱳᱨᱴ ᱠᱟᱭ ᱵᱤᱱ, ᱛᱟᱨᱯᱚᱨᱮ ᱧᱮᱞᱟᱞᱤᱧ ᱚᱸᱰᱮ ᱪᱮᱫ ᱠᱚᱱᱴᱮᱱᱴ ᱵᱟᱹᱞᱤᱧ ᱵᱟᱲᱟᱭᱟᱞᱤᱧ ᱥᱮ, ᱛᱚ ᱯᱨᱚᱛᱷᱚᱢ ᱟᱹᱞᱤᱧ ᱧᱮᱞ ᱫᱚᱨᱠᱟᱨ᱾ ᱟᱹᱞᱤᱧ ᱧᱮᱞ ᱞᱟᱦᱟᱨᱮ ᱢᱤᱫ ᱡᱟᱭᱜᱟ ᱛᱚ ᱚᱠᱚᱭ ᱠᱚ, ᱟᱹᱰᱤ ᱜᱟᱱ ᱦᱚᱲ ᱵᱞᱚᱜᱟᱨ ᱠᱚᱢᱮᱱᱴ ᱜᱮᱭᱟ ᱠᱚ, ᱡᱮᱢᱛᱤ ᱢᱤᱫᱴᱤᱡ ᱥᱚᱦᱟᱜᱤ ᱦᱮᱢᱵᱨᱚᱢ ᱠᱚᱢᱮᱱᱴ ᱜᱮᱭᱟᱭ, ᱛᱚ ᱵᱟᱰᱟᱭ ᱜᱮᱭᱟᱞᱤᱧ ᱩᱱᱤ ᱢᱮᱱᱟᱭᱟ ᱥᱮ ᱵᱟᱝ, ᱵᱟᱝ ᱵᱟᱰᱟᱭᱟᱹᱧ, ᱠᱤᱱᱛᱩ ᱩᱱᱤ ᱠᱚᱢᱮᱱᱴ ᱜᱮᱭᱟᱭ, ᱫᱮᱠᱷᱟᱣ ᱦᱚᱸ ᱫᱮᱠᱷᱟᱣ ᱠᱟᱱᱟᱭ, ᱛᱚ ᱵᱟᱰᱟᱭ ᱜᱮᱭᱟᱞᱤᱧ ᱩᱱᱤ ᱡᱷᱟᱲᱠᱷᱚᱸᱰ ᱠᱷᱚᱱ᱾ ᱛᱚ ᱚᱱᱠᱟ ᱜᱮ ᱠᱚᱢᱮᱱᱴ, ᱟᱹᱞᱤᱧᱟᱜ ᱵᱷᱤᱰᱤᱭᱳ ᱨᱮ ᱠᱚᱢᱮᱱᱴ ᱫᱚ ᱠᱚᱢᱮᱱᱴ ᱯᱮ, ᱵᱟᱫᱽᱫᱷᱚᱛᱟᱢᱩᱞᱚᱠ ᱵᱟᱝᱟ, ᱢᱟᱱᱮ ᱟᱹᱵᱤᱱ ᱡᱮ ᱞᱟᱹᱭ ᱠᱮᱜᱼᱟ ᱵᱤᱱ ᱥᱟᱯᱳᱨᱴ ᱯᱟᱸᱡᱟᱭᱮᱫᱼᱟ ᱵᱤᱱ᱾ ᱞᱚᱠᱥᱢᱤ ᱯᱨᱤᱭᱟ ᱢᱩᱨᱢᱩ, ᱫᱤᱫᱤ ᱟᱨ ᱡᱤᱡᱩ, ᱤᱧᱟᱹᱜ ᱟᱨ ᱤᱧ ᱵᱷᱟᱭ ᱵᱟᱝᱞᱟ ᱨᱚᱲ ᱠᱟᱹᱴᱤᱡ ᱪᱮᱫ ᱟᱹᱞᱤᱧ ᱵᱤᱱ᱾ ᱟᱪᱪᱷᱟ, ᱛᱟᱦᱞᱮ ᱵᱟᱝᱞᱟ ᱛᱮ᱾ ᱤᱧ ᱴᱷᱮᱱ ᱠᱷᱚᱱ ᱪᱮᱫ ᱢᱮᱱᱟ, ᱤᱧ ᱦᱟᱸᱜ ᱪᱮᱫᱟᱢᱤᱧ᱾ ᱟᱢ ᱦᱤᱡᱩᱜ ᱢᱮ, ᱵᱟᱠᱷᱟᱱ ᱤᱧ ᱪᱮᱫ ᱠᱟᱞᱤᱧ ᱱᱟᱦᱟᱜ, ᱴᱨᱮᱱᱤᱝ ᱦᱚᱪᱚ ᱢᱤᱧ᱾ एसके मुर्मू, वेस्ट बंगाल कब आओगे भैया? वेस्ट बंगाल हम रोज जाते हैं, यूजुअली जाते हैं। ᱱᱚᱨᱡᱤᱛ ᱥᱚᱨᱮᱱ ᱚᱯᱷᱤᱥᱤᱭᱟᱞ, ᱡᱤᱡᱩ ᱟᱢᱟᱫᱮᱨ ᱵᱟᱸᱠᱩᱲᱟ ᱠᱚᱵᱮ ᱟᱥᱵᱮ? ᱵᱟᱸᱠᱩᱲᱟ ᱚᱱᱟ ᱡᱷᱟᱲᱜᱨᱟᱢ ᱥᱮᱱ ᱨᱮᱜᱮ ᱵᱟᱝ? ᱵᱟᱝᱟ᱾ ᱟᱫᱚ? ᱵᱟᱸᱠᱩᱲᱟ ᱟᱞᱜᱟ᱾ ᱟᱪᱪᱷᱟ, ᱟᱪᱪᱷᱟ᱾ ᱵᱟᱸᱠᱩᱲᱟ ᱫᱚ ᱪᱟᱞᱟᱜ ᱠᱟᱱᱟ᱾ ᱚᱱᱟ ᱵᱤᱨᱵᱷᱩᱢ᱾ ᱟᱹᱞᱤᱧ ᱨᱤᱥᱮᱱᱴᱞᱤ ᱱᱤᱭᱩ ᱤᱭᱟᱨ ᱨᱮ ᱵᱤᱨᱵᱷᱩᱢ ᱪᱟᱞᱟᱜ ᱠᱟᱱᱟᱞᱤᱧ᱾ ᱚᱠᱚᱭ ᱠᱚᱯᱮ ᱵᱤᱨᱵᱷᱩᱢ ᱨᱮ ᱢᱮᱱᱟᱜ ᱯᱮᱭᱟ ᱠᱤ? ᱵᱤᱨᱵᱷᱩᱢ ᱢᱟᱱᱮ ᱚᱱᱟ ᱫᱚ ᱨᱟᱢᱯᱩᱨᱦᱟᱴ᱾ ᱵᱤᱨᱵᱷᱩᱢ ᱨᱮᱜᱮ ᱛᱚ ᱧᱩᱨᱩᱜ ᱠᱟᱱᱟ ᱵᱟᱝ? ᱟᱜᱮ ᱵᱤᱨᱵᱷᱩᱢ ᱞᱟᱹᱭ ᱠᱟᱜ ᱢᱮᱥᱮ, ᱩᱱᱠᱩ ᱨᱟᱢᱯᱩᱨ ᱦᱟᱴ ᱵᱟᱠᱚ ᱵᱩᱡᱷᱟᱹᱣᱟ ᱠᱚ᱾ ᱯᱟᱜᱽᱞᱤ ᱜᱮᱭᱟ᱾ ᱪᱟᱢᱯᱟ ᱵᱟᱦᱟ group, very romantic comedy video ᱠᱚᱨᱟᱣ ᱜᱮᱭᱟ ᱵᱤᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱟᱹᱰᱤ ᱢᱮᱦᱱᱚᱛ ᱞᱟᱜᱟᱜ ᱜᱮᱭᱟ᱾ ᱤᱧᱟᱹᱜ ᱠᱚᱥᱪᱮᱱ ᱫᱚ ᱦᱩᱭᱩᱜ ᱠᱟᱱᱟ, ᱢᱟᱹᱭ ᱡᱟᱶᱟᱭ ᱫᱚ ᱪᱮᱫ ᱨᱮ ᱡᱚᱵᱟᱭ? ᱩᱱᱤ ᱚᱱᱟ ᱨᱮᱜᱮ ᱟᱴᱠᱟ ᱫᱚᱦᱚ ᱠᱟᱱᱟᱭ᱾ ᱢᱤᱫᱴᱟᱝ ᱠᱟᱹᱢᱤ ᱵᱤᱱ, ᱟᱹᱞᱤᱧᱟᱜ ᱯᱞᱮ ᱞᱤᱥᱴ ᱨᱮ Q&A ᱢᱤᱫᱴᱟᱝ ᱵᱷᱤᱰᱤᱭᱳ ᱢᱮᱱᱟᱜᱼᱟ, ᱚᱱᱟ Q&A video ᱨᱮ ᱪᱟᱞᱟᱣ ᱠᱟᱛᱮ ᱧᱮᱞ ᱛᱟᱵᱚᱱ, ᱢᱟᱱᱮ ᱧᱮᱞ ᱵᱤᱱ, ᱚᱸᱰᱮ ᱯᱩᱨᱟᱹ ᱵᱩᱡᱷᱟᱹᱣ ᱫᱟᱲᱮᱭᱟᱜᱼᱟ ᱵᱤᱱ, ᱯᱩᱨᱟᱹ ᱰᱤᱴᱮᱞᱥ ᱨᱮ ᱞᱟᱹᱭ ᱠᱟᱜᱼᱟ ᱞᱤᱧ᱾ ᱪᱟᱢᱯᱟ ᱥᱚᱨᱮᱱ, ᱛᱤᱧᱟᱝ ᱞᱟᱭᱤᱵᱷ ᱨᱮᱦᱚᱸ ᱠᱚᱢᱮᱰᱤ᱾ ᱟᱨ ᱤᱧ ᱰᱮᱞᱤ ᱞᱟᱭᱤᱯᱷ ᱨᱮᱜᱮ ᱱᱚᱝᱠᱟ ᱜᱮ ᱢᱮᱱᱟᱹᱧᱟ, ᱠᱷᱟᱹᱞᱤ ᱫᱤ ᱜᱮ ᱵᱟᱭ ᱠᱩᱥᱤᱭᱟᱹᱧ ᱜᱮᱭᱟ ᱚᱱᱟ ᱠᱚᱢᱮᱰᱤ᱾ ᱚᱱᱠᱟ ᱛᱤᱥ ᱢᱮᱛᱟ ᱠᱟᱜ ᱢᱮ? ᱦᱮᱸ, ᱱᱚᱝᱠᱟ ᱜᱤᱛᱟᱧᱡᱚᱞᱤ ᱦᱟᱸᱥᱫᱟ, ᱡᱚᱛᱚ ᱥᱟᱢᱟᱝ ᱨᱮ᱾ ᱠᱟᱱᱯᱩᱨ ᱦᱤᱡᱩᱜ ᱵᱤᱱ᱾ ᱠᱟᱱᱯᱩᱨ ᱫᱚ ᱚᱠᱟᱨᱮ? ᱠᱟᱱᱯᱩᱨ ᱵᱟᱢ ᱵᱟᱲᱟᱭᱟᱢ? ᱚᱠᱟᱨᱮ? UP? ᱚᱱᱛᱮ ᱨᱮᱜᱮ, ᱫᱤᱞᱞᱤ ᱥᱮᱫ, ᱚᱠᱟ ᱥᱮᱫ? ᱠᱟᱱᱯᱩᱨ ᱥᱮᱱᱚᱜ ᱟᱹᱞᱤᱧ᱾ ᱮᱠᱪᱩᱭᱮᱞᱤ ᱦᱚᱨᱤᱫᱣᱟᱨ ᱠᱟᱛᱷᱟ, ᱱᱤᱛᱚᱜ ᱫᱚ ᱚᱱᱛᱮ ᱨᱮ ᱯᱞᱟᱱ ᱪᱮᱫ ᱦᱚᱸ ᱵᱟᱹᱪᱩᱜ᱾ ᱦᱟᱸᱥᱫᱟ ST᱾ ᱡᱚᱦᱟᱨ ᱜᱮ ᱫᱟᱫᱟ ᱦᱤᱞᱤ, ᱡᱚᱦᱟᱨ ᱜᱮ᱾ CS, hello ᱫᱟᱫᱟ, ᱡᱚᱦᱟᱨ ᱜᱮ᱾ ᱯᱚᱵᱚᱱ ᱠᱤᱥᱩᱱ᱾ ᱡᱚᱦᱟᱨ ᱜᱮ᱾ ᱵᱮᱝᱜᱚᱞ ᱵᱟᱭᱟᱨ᱾ ᱦᱮᱞᱳ᱾ ᱫᱤᱱᱮᱥ ᱥᱚᱨᱮᱱ, दादा क्या जॉब करते हैं आप? हाँ, वही बोला। वही अभी बोले रिसेंटली कि हमारे Q&A video में जाके देख सकते हैं। प्लेलिस्ट में ही मिल जाएगा। हाँ, हाँ। चंदन मारंडी। ᱦᱮᱞᱳ᱾ ᱦᱟᱭ᱾ ᱥᱩᱨᱮᱥ ᱵᱮᱥᱨᱟ, ᱫᱟᱫᱟ ᱯᱷᱚᱨᱮᱱ ᱠᱚᱱᱴᱨᱤ ᱴᱩᱨ ᱯᱞᱟᱱ ᱵᱟᱹᱱᱩᱜ ᱛᱟᱹᱵᱤᱱᱟ? ᱵᱞᱚᱜ ᱧᱮᱞ ᱠᱮᱜᱼᱟᱹᱧ᱾ ᱵᱟᱝᱟ, ᱵᱟᱝᱟ, ᱯᱷᱚᱨᱮᱱ ᱴᱚᱨᱮᱱ ᱠᱚᱫᱚ ᱱᱚᱣᱟ ᱵᱟᱹᱱᱩᱜ ᱛᱟᱹᱞᱤᱧᱟ᱾ ᱚᱱᱠᱟ ᱟᱹᱞᱤᱧ ᱢᱟ ᱚᱞ ᱳᱵᱷᱟᱨ ᱤᱱᱰᱤᱭᱟ ᱜᱮ ᱵᱟᱹᱞᱤᱧ ᱫᱟᱬᱟᱜ ᱠᱟᱱᱟᱞᱤᱧ᱾ ᱟᱵᱚ ᱤᱱᱰᱤᱭᱟ ᱨᱮ ᱤᱱᱟᱹᱝ ᱵᱮᱥ ᱵᱮᱥ ᱡᱟᱭᱜᱟ ᱢᱮᱱᱟᱜᱼᱟ, ᱟᱹᱰᱤ ᱵᱮᱥ ᱵᱮᱥ ᱡᱟᱭᱜᱟ᱾ ᱟᱵᱚ ᱯᱷᱚᱨᱮᱱ ᱠᱚᱱᱴᱨᱤ ᱪᱟᱞᱟᱜ ᱞᱟᱦᱟᱨᱮ ᱡᱮᱛᱠᱤ ᱯᱷᱚᱨᱮᱱ ᱪᱟᱞᱟᱜ ᱟᱵᱚᱱ, ᱡᱚᱛᱚ ᱩᱱᱠᱩ ᱯᱩᱭᱥᱟᱹ ᱧᱟᱢᱟ ᱠᱚ᱾ ᱩᱱᱠᱩ ᱯᱩᱭᱥᱟᱹ ᱟᱵᱚ ᱢᱟᱱᱮ ᱯᱷᱚᱨᱮᱱ ᱮᱠᱥᱪᱮᱧᱡᱽ ᱩᱱᱠᱩᱣᱟᱜ ᱵᱟᱲᱦᱟᱜ ᱛᱟᱠᱚᱣᱟ᱾ ᱛᱚ ᱟᱹᱞᱤᱧ ᱢᱟ ᱵᱷᱟᱹᱵᱤ ᱠᱟᱜ ᱞᱤᱧ ᱚᱞ ᱳᱵᱷᱟᱨ ᱤᱱᱰᱤᱭᱟ ᱜᱮ ᱟᱜᱮ ᱫᱟᱬᱟᱱᱟᱞᱤᱧ᱾ ᱟᱹᱞᱤᱧ ᱤᱱᱰᱤᱭᱟ ᱜᱮ, ᱩᱲᱤᱥᱥᱟ ᱵᱟᱹᱞᱤᱧ ᱫᱟᱬᱟ ᱟᱠᱟᱫ ᱞᱤᱧ, ᱳᱭᱮᱥᱴ ᱵᱮᱝᱜᱚᱞ ᱵᱟᱹᱞᱤᱧ ᱫᱟᱬᱟ ᱟᱠᱟᱫ ᱞᱤᱧ᱾ ᱩᱲᱤᱥᱥᱟ ᱠᱚᱢᱯᱞᱤᱴ ᱦᱩᱭᱩᱜᱼᱟ᱾ ᱛᱟᱯᱚᱨᱮ ᱩᱲᱤᱥᱥᱟ, ᱳᱭᱮᱥᱴ ᱵᱮᱝᱜᱚᱞ ᱠᱚᱢᱯᱞᱤᱴ ᱦᱩᱭᱩᱜ ᱛᱟᱹᱞᱤᱧᱟ᱾ ᱛᱟᱯᱚᱨᱮ ᱯᱷᱮᱨ ᱚᱞ ᱳᱵᱷᱟᱨ ᱤᱱᱟᱹ ᱛᱮᱜᱮ 50 ᱞᱟᱠᱷ 1 ᱠᱨᱳᱲ ᱴᱟᱠᱟ ᱫᱚᱨᱠᱟᱨ ᱞᱟᱹᱠᱛᱤᱜ ᱛᱟᱹᱞᱤᱧᱟ᱾ ᱚᱠᱚᱭ ᱤᱱᱟᱹ ᱩᱠᱩᱨᱤ ᱵᱟᱹᱱᱩᱜ ᱛᱟᱹᱞᱤᱧᱟ᱾ ᱛᱚ ᱯᱷᱚᱨᱮᱱ ᱫᱚ ᱵᱟᱹᱞᱤᱧ ᱡᱩᱫᱤ ᱟᱯᱮ ᱠᱚᱣᱟᱜ ᱱᱚᱝᱠᱟ ᱥᱟᱯᱳᱨᱴ ᱛᱟᱦᱮᱱᱟ, ᱛᱚ ᱱᱤᱦᱟᱹᱛᱤ ᱪᱟᱞᱟᱜ ᱟᱹᱞᱤᱧ ᱱᱟᱦᱟᱜ, ᱡᱩᱫᱤ ᱯᱷᱚᱨᱮᱱ ᱫᱚ ᱵᱟᱝ, ᱯᱷᱚᱨᱮᱱ ᱫᱚ ᱵᱟᱝᱟ, ᱱᱤᱛᱚᱜ ᱫᱚ ᱦᱟᱯᱮ, ᱯᱷᱚᱨᱮᱱ ᱫᱚ ᱵᱟᱝᱟ, ᱱᱤᱛᱚᱜ ᱫᱚ ᱵᱟᱝᱟ, ᱞᱟᱹᱭ ᱤᱧ, ᱱᱟᱥᱤᱵ ᱨᱮ ᱛᱟᱦᱮᱸ ᱞᱮᱠᱷᱟᱱ ᱯᱟᱪᱮᱫ ᱪᱟᱞᱟᱜ ᱟᱹᱞᱤᱧ᱾ ᱱᱟᱥᱤᱵ ᱫᱚ ᱪᱮᱫ? ᱟᱢ ᱡᱷᱚᱛᱚ ᱯᱩᱭᱥᱟᱹ ᱡᱚᱢᱟᱭ ᱢᱮ, ᱯᱷᱚᱨᱮᱱ ᱪᱟᱞᱟᱜ ᱢᱮ, ᱚᱱᱠᱟ ᱫᱚ ᱵᱟᱝᱟ᱾ ᱟᱜᱮ ᱟᱵᱚ ᱤᱱᱰᱤᱭᱟ ᱵᱟᱵᱚᱱ ᱮᱠᱥᱯᱞᱳᱨ ᱟᱠᱟᱫᱼᱟ, ᱯᱷᱚᱨᱮᱱ᱾ ᱟᱫᱚ ᱱᱩᱭ ᱫᱚ ᱤᱧ ᱫᱚ ᱯᱷᱚᱨᱮᱱ ᱪᱟᱞᱟᱜ ᱞᱤᱧ᱾ ᱮᱠᱪᱩᱭᱮᱞᱤ ᱟᱹᱰᱤ ᱞᱚᱵᱚᱫᱟ ᱠᱩᱥᱤ ᱧᱮᱞ ᱠᱟᱛᱮ ᱯᱷᱚᱨᱮᱱ ᱯᱩᱨᱟᱹ ᱤᱱᱥᱯᱟᱭᱟᱨ ᱩᱛᱟᱹᱨ ᱟᱠᱟᱱᱟ ᱥᱮ, ᱛᱚ ᱠᱷᱟᱹᱞᱤ ᱤᱧ ᱦᱚᱸ ᱪᱮᱫ ᱤᱧ ᱯᱷᱚᱨᱮᱱ, ᱤᱧ ᱞᱟᱹᱜᱤᱫ ᱦᱟᱯᱮ, ᱦᱟᱯᱮ, ᱩᱱᱠᱤᱱ ᱫᱚ ᱯᱷᱟᱸᱠᱟ ᱜᱮᱭᱟ ᱠᱤᱱ᱾ ᱤᱧ ᱫᱚ ᱪᱟᱞᱟᱜ ᱤᱧ ᱪᱟᱭᱱᱟ᱾ ᱱᱩᱭ ᱵᱷᱮᱡᱟᱭᱤᱧ ᱱᱟᱦᱟᱜ ᱚᱸᱰᱮ᱾ ᱪᱟᱭᱱᱟ ᱪᱟᱞᱟᱜ ᱤᱧ, ᱦᱮᱸ? ᱥᱮᱛᱟ ᱡᱚᱢ, ᱥᱮᱛᱟ ᱡᱚᱢ ᱵᱷᱮᱡᱟᱭᱤᱧ ᱱᱟ᱾ ᱪᱟᱢᱯᱟ ᱥᱚᱨᱮᱱ, ᱪᱮᱱᱮᱞ ᱪᱟᱢᱯᱟ ᱥᱚᱨᱮᱱ, ᱤᱧ ᱦᱚᱸ ᱥᱟᱯᱳᱨᱴ ᱠᱟ᱾ ᱱᱤᱦᱟᱹᱛᱤ, ᱱᱤᱦᱟᱹᱛᱤ᱾ SB Murmu. Hello, good evening. ᱫᱟᱫᱟ, ᱠᱳᱨᱟᱯᱩᱴ ᱩᱲᱤᱥᱥᱟ ᱥᱮᱫ ᱵᱤᱱ ᱦᱮᱡ ᱵᱟᱲᱟ ᱟᱠᱟᱱᱟ? ᱦᱳᱭ, ᱤᱧ ᱫᱚ ᱛᱟᱦᱮᱸ ᱞᱮᱱ ᱫᱩᱧ, ᱚᱱᱛᱮ ᱨᱮᱜᱮ ᱛᱟᱦᱮᱸ ᱞᱮᱱ ᱫᱩᱧ᱾ ᱤᱧ ᱫᱚ ᱵᱟᱝ ᱪᱟᱞᱟᱣ ᱠᱟᱹᱱᱟᱹᱧ, ᱵᱟᱭ ᱤᱫᱤ ᱠᱟᱫᱤᱧᱟ᱾ ᱪᱚᱢᱯᱟ ᱵᱟᱦᱟ ᱜᱨᱩᱯ, ᱠᱳᱞᱠᱟᱛᱟ ᱛᱤᱥ ᱵᱤᱱ ᱦᱤᱡᱩᱜᱼᱟ ᱫᱟᱫᱟ? ᱠᱳᱞᱠᱟᱛᱟ᱾ ᱠᱳᱞᱠᱟᱛᱟ ᱫᱚ ᱠᱳᱱᱳ ᱴᱷᱤᱠ ᱵᱟᱝ ᱛᱟᱦᱮᱱ ᱜᱮᱭᱟ, ᱦᱩᱴᱟᱹ ᱜᱮ ᱯᱞᱟᱱᱚᱜ ᱜᱮᱭᱟ, ᱦᱩᱴᱟᱹ ᱜᱮ ᱪᱟᱞᱟᱜ ᱜᱮᱭᱟ᱾ ᱦᱳᱭ, 25 ᱰᱤᱥᱮᱢᱵᱚᱨ ᱨᱮ ᱛᱟᱦᱮᱸ ᱠᱚᱜᱼᱟ ᱞᱤᱧ᱾ ᱠᱤᱱᱛᱩ ᱦᱳᱭ᱾ ᱨᱩᱯᱟᱞᱤ ᱢᱩᱨᱢᱩ, ᱦᱮᱞᱳ᱾ ᱫᱤᱱᱮᱥ ᱥᱚᱨᱮᱱ, ᱫᱟᱫᱟ, क्या जॉब करते हैं आप? हम लोग का प्लेलिस्ट में जाइए और उधर Q&A video देखिए, तो फुल वीडियो देख के समझ आएगा। मेरे नौकरी के पीछे क्यों पड़े हो? समझ लो मैं एक ᱜᱩᱛᱤ ᱠᱚᱲᱟ ᱦᱩᱸ᱾ ᱟᱨᱮ, ᱥᱟᱹᱨᱤ ᱠᱟᱛᱷᱟ ᱜᱮ, ᱵᱟᱵᱟ ᱛᱟᱠᱚᱣᱟᱜ ᱵᱟᱹᱫᱽ ᱵᱟᱹᱭᱦᱟᱹᱲ ᱠᱚ ᱢᱮᱱᱟᱜᱼᱟ, ᱛᱚ ᱤᱧ ᱚᱱᱟ ᱠᱚᱜᱮ ᱪᱟᱥ ᱜᱤᱧ᱾ ᱛᱚ ᱤᱧᱟᱹᱜ ᱪᱟᱹᱠᱨᱤ ᱛᱮ ᱟᱞᱚᱯᱮ ᱯᱟᱲᱟᱜᱼᱟ᱾ ᱱᱚᱜᱼᱚᱭ ᱫᱟᱹᱲᱦᱤ ᱜᱮᱫ ᱞᱟᱹᱜᱤᱫ ᱦᱚᱸ ᱤᱧ ᱵᱟᱝ, ᱯᱩᱭᱥᱟᱹ ᱵᱟᱝ ᱧᱟᱢᱮᱜ ᱟᱹᱧ, ᱛᱚ ᱵᱷᱟᱹᱵᱤᱭᱮᱫᱼᱟ ᱯᱮ ᱤᱧ ᱪᱟᱹᱠᱨᱤ ᱫᱟᱲᱮᱭᱟᱜ ᱟᱹᱧ ᱠᱤ? ᱪᱟᱹᱠᱨᱤ ᱢᱟ ᱵᱟᱝ ᱠᱚᱨᱟᱣ ᱜᱤᱧ᱾ ᱟᱨ ᱫᱤ ᱫᱚ ᱠᱷᱟᱹᱞᱤ ᱯᱚᱴᱟ ᱠᱟᱛᱮ ᱟᱹᱜᱩ ᱠᱟᱹᱫᱤᱧ, ᱵᱩᱞᱟᱹ ᱠᱟᱛᱮ ᱪᱟᱹᱠᱨᱤ ᱠᱟᱹᱧ, ᱦᱤᱡᱩᱜ ᱢᱮᱥᱮ᱾ ᱟᱨ ᱩᱱᱤ ᱦᱚᱸ ᱪᱟᱹᱠᱨᱤ ᱠᱚᱲᱟ ᱧᱮᱞ ᱠᱟᱛᱮ ᱦᱮᱡ ᱠᱟᱛᱮ ᱫᱷᱳᱠᱟ ᱧᱟᱢ ᱟᱠᱟᱭ᱾ ᱚᱱᱛᱮ ᱚᱱᱟ ᱠᱚᱫᱚ ᱪᱟᱹᱠᱨᱤ ᱠᱟᱛᱷᱟ ᱟᱞᱚᱯᱮ ᱰᱤᱥᱠᱟᱥᱚᱱᱟ ᱛᱚ᱾ ᱡᱚᱦᱟᱨ ᱜᱮ ᱫᱟᱫᱟ ᱦᱤᱞᱤ, ᱪᱮᱫ ᱞᱮᱠᱟ ᱢᱮᱱᱟᱜ ᱵᱤᱱᱟ? ᱯᱩᱨᱟᱹ ᱵᱮᱥ ᱜᱮ᱾ ᱚᱯ ᱨᱮ ᱭᱮᱥ᱾ ᱭᱩᱯᱤ ᱨᱮ ᱭᱮᱥ᱾ ᱳᱦᱳ᱾ ᱠᱟᱱᱯᱩᱨ ᱫᱚ ᱱᱤᱛᱚᱜ ᱫᱚ ᱯᱞᱟᱱ ᱵᱟᱹᱪᱩᱜ ᱛᱟᱹᱞᱤᱧᱟ, ᱯᱷᱤᱞᱦᱟᱞ ᱫᱚ ᱵᱟᱹᱪᱩᱜ ᱛᱟᱹᱞᱤᱧᱟ᱾ ᱟᱹᱞᱤᱧ ᱢᱟ ᱳᱭᱮᱥᱴ ᱵᱮᱝᱜᱚᱞ ᱟᱨ ᱩᱲᱤᱥᱥᱟ ᱨᱮᱜᱮ ᱵᱟᱹᱞᱤᱧ ᱪᱟᱞᱟᱣ ᱵᱟᱲᱟ ᱫᱟᱲᱮᱭᱟᱜ ᱠᱟᱱᱟᱞᱤᱧ᱾ ᱥᱩᱢᱚᱱ ᱥᱚᱨᱮᱱ, ᱦᱮᱞᱳ᱾ ᱥᱟᱱᱛᱟᱲᱤ ᱵᱞᱚᱜ, ᱥᱚᱱᱤᱭᱟ ᱦᱮᱢᱵᱨᱚᱢ, ᱦᱮᱞᱳ, ᱦᱮᱞᱳ, ᱮᱥᱮ ᱢᱮᱥᱮᱡᱽ ᱥᱴᱟᱨᱴ ᱨᱟᱠᱷᱟ ᱦᱮ᱾ ᱯᱚᱨᱚᱢᱮᱥᱣᱚᱨ ᱦᱮᱢᱵᱨᱚᱢ, ᱯᱩᱥᱯᱟᱧᱡᱚᱞᱤ, ᱡᱷᱚᱛᱚ ᱠᱚᱜᱮ ᱦᱮᱞᱳ, ᱦᱮᱞᱳ ᱫᱟᱫᱟ, ᱯᱩᱨᱩᱞᱤᱭᱟᱹ ᱛᱤᱥ ᱵᱤᱱ ᱦᱤᱡᱩᱜᱼᱟ? ᱞᱮᱱᱠᱷᱟᱱ ᱧᱟᱯᱟᱢ ᱦᱩᱭᱩᱜᱼᱟ᱾ ᱱᱤᱦᱟᱹᱛᱤ ᱯᱩᱨᱩᱞᱤᱭᱟᱹ ᱫᱚ ᱵᱟᱹᱞᱤᱧ ᱥᱮᱱᱚᱜᱼᱟ ᱟᱹᱞᱤᱧ ᱱᱤᱛᱚᱜ ᱫᱚ, ᱯᱷᱤᱞᱦᱟᱞ ᱱᱤᱛᱚᱜ ᱫᱚ ᱵᱤᱨᱵᱷᱩᱢ ᱯᱞᱟᱱ ᱢᱮᱱᱟᱜ ᱛᱟᱹᱞᱤᱧᱟ, ᱮᱡᱽ ᱯᱟᱨ ᱯᱞᱟᱱ᱾ ᱦᱳᱭ᱾ ᱠᱮᱱᱥᱮᱞ ᱦᱚᱸ ᱦᱩᱭ ᱫᱟᱲᱮᱭᱟᱜᱼᱟ, ᱠᱤᱱᱛᱩ ᱵᱤᱨᱵᱷᱩᱢ ᱯᱞᱟᱱ ᱢᱮᱱᱟᱜ ᱛᱟᱹᱞᱤᱧᱟ᱾ ᱟᱹᱵᱤᱱᱟᱜ ᱵᱷᱤᱰᱤᱭᱳ ᱟᱹᱰᱤ ᱵᱮᱥ ᱜᱮ ᱵᱩᱡᱷᱟᱹᱜᱼᱟ᱾ ᱟᱹᱰᱤ ᱟᱹᱰᱤ ᱥᱟᱨᱦᱟᱣ᱾ ᱪᱚᱱᱫᱚᱱ ᱢᱟᱨᱟᱱᱰᱤ, ᱜᱩᱰ ᱤᱵᱷᱤᱱᱤᱝ᱾ ᱥᱩᱨᱮᱥ ᱵᱮᱥᱨᱟ, ᱥᱟᱱᱛᱟᱲᱤ ᱵᱮᱥᱴ ᱵᱤᱱᱫᱟᱥ ᱠᱟᱯᱚᱞ᱾ ᱟᱨᱮ ᱵᱟᱯ ᱨᱮ, thank you very much. Sonia Hembrom, Bankura ᱰᱤᱥᱴᱨᱤᱠᱴ᱾ ওয়েস্ট বেঙ্গলে আছে। হ্যাঁ, হ্যাঁ, আরে দিদি জানতে, জানে। সেটা আমি জানি। ᱡᱚᱥᱢᱤᱛᱟ ᱢᱩᱨᱢᱩ, ᱵᱮᱥ ᱠᱟᱛᱷᱟ᱾ ᱦᱳᱭ, ᱟᱹᱰᱤ ᱟᱹᱰᱤ ᱥᱟᱨᱦᱟᱣ᱾ ᱞᱚᱠᱥᱢᱤ ᱯᱨᱤᱭᱟ, ᱦᱮ ᱫᱟᱫᱟ ᱦᱤᱞᱤ, ᱡᱤᱱᱤᱭᱟᱥ ᱚᱯᱷ ᱥᱟᱱᱛᱟᱲ᱾ ᱦᱮᱞᱳ᱾ ᱥᱟᱹᱜᱩᱱ ᱡᱚᱦᱟᱨ ᱫᱟᱫᱟ ᱦᱤᱞᱤ᱾ ᱮᱥ ᱠᱮ ᱢᱩᱨᱢᱩ, भैया क्या आप भाभी को आसनसोल कोलकाता बाजार लेकर गए हो? नहीं, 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 आसनसोल नहीं लेके गया हूँ। कोलकाता गए हैं, कोलकाता में तो है। ᱟᱪᱪᱷᱟ ᱫᱤᱫᱤ, ᱛᱮᱭᱟᱝ ᱫᱚ ᱱᱚᱝᱠᱟ ᱜᱮ ᱦᱟᱹᱥᱤ ᱠᱩᱥᱤ ᱨᱮ ᱥᱮ ᱨᱟᱹᱜᱤ ᱜᱮᱭᱟᱭ? ᱤᱧ ᱫᱚ ᱨᱟᱹᱜᱤ ᱜᱤᱭᱟᱹᱧ᱾ ᱱᱩᱭ ᱫᱚ ᱨᱟᱹᱜᱤ ᱜᱮᱭᱟᱭ᱾ ᱮ, ᱥᱚᱠᱛᱚ ᱨᱟᱹᱜᱤ ᱵᱟᱠᱚ ᱧᱮᱞ ᱟᱠᱟᱫ ᱛᱤᱧᱟᱹ ᱠᱚ ᱱᱩᱠᱩ᱾ ᱮᱥ ᱯᱤ ᱢᱩᱨᱢᱩ, ᱫᱟᱫᱟ ᱟᱹᱵᱤᱱᱟᱜ, ᱦᱟᱭ ᱜᱮ, ᱱᱩᱭ ᱥᱟᱹᱨᱤ ᱥᱟᱹᱨᱤ ᱨᱟᱹᱜᱤ ᱜᱮᱭᱟᱭ᱾ ᱫᱟᱫᱟ᱾ ᱛᱚ, ᱤᱧ ᱢᱟ ᱞᱟᱹᱭ ᱤᱧ, ᱤᱧ ᱫᱚ ᱮᱲᱮ ᱠᱟᱛᱷᱟ ᱛᱮ ᱨᱟᱹᱜᱤ᱾ ᱫᱟᱫᱟ, ᱵᱳᱠᱟᱨᱳ ᱰᱤᱥᱴᱨᱤᱠᱴ ᱠᱟᱹᱵᱷᱤ ᱦᱤᱡᱩᱜ ᱵᱤᱱ ᱮᱠᱥᱯᱞᱳᱨ ᱞᱟᱹᱜᱤᱫ᱾ ᱱᱤᱦᱟᱹᱛᱤ, ᱢᱟᱱᱮ ᱪᱮᱫ, ᱚᱱᱟ ᱜᱮᱛᱚ ᱢᱤᱫ ᱦᱚᱲ ᱞᱟᱹᱭᱮᱫᱼᱟ ᱡᱮ ᱯᱷᱚᱨᱮᱱ ᱴᱩᱨ ᱪᱟᱞᱟᱜ ᱞᱟᱹᱜᱤᱫ, ᱢᱟᱱᱮ ᱞᱟᱹᱭ ᱠᱮᱫ ᱫᱚᱧ ᱦᱩᱰᱤᱧ ᱦᱩᱰᱤᱧ ᱴᱩᱨ ᱜᱮ ᱵᱟᱹᱞᱤᱧ ᱪᱟᱞᱟᱣ ᱫᱟᱲᱮᱭᱟᱜ ᱠᱟᱱᱟ᱾ ᱱᱚᱝᱠᱟ ᱵᱳᱠᱟᱨᱳ, ᱟᱥᱟᱱᱥᱳᱞ, ᱵᱟᱸᱠᱩᱲᱟ, ᱡᱷᱟᱲᱜᱨᱟᱢ ᱨᱤᱥᱮᱱᱴᱞᱤ ᱥᱮᱱ ᱞᱮᱱᱟᱞᱤᱧ, ᱵᱤᱨᱵᱷᱩᱢ, ᱯᱩᱨᱩᱞᱤᱭᱟ, ᱰᱩᱢᱠᱟ, ᱵᱟᱜᱮᱨᱟ ᱵᱟᱜᱮᱨᱟ, ᱢᱟᱱᱮ ᱱᱚᱰᱮ ᱩᱲᱤᱥᱥᱟ ᱨᱮᱜᱮ ᱵᱟᱹᱞᱤᱧ ᱮᱠᱥᱯᱞᱳᱨ ᱫᱟᱲᱮᱭᱟᱜ ᱠᱟᱱᱟᱞᱤᱧ, ᱯᱷᱚᱨᱮᱱ ᱪᱮᱫ ᱪᱟᱞᱟᱜ ᱟᱹᱞᱤᱧ? ᱦᱳᱭ᱾ ᱫᱟᱫᱟ, ᱠᱳᱨᱟᱯᱩᱴ ᱥᱮᱱ ᱨᱮ ᱚᱠᱟ ᱨᱮᱵᱤᱱ ᱛᱟᱦᱮᱸ ᱠᱟᱱᱟ? ᱨᱟᱭᱜᱟᱰᱟ ᱨᱮ ᱛᱟᱦᱮᱸ ᱞᱤᱧ, ᱠᱤᱱᱛᱩ ᱠᱳᱨᱟᱯᱩᱴ ᱫᱟᱬᱟᱱ ᱥᱮᱱ ᱞᱮᱱᱟᱹᱧ᱾ ᱪᱚᱱᱫᱚᱱ ᱢᱟᱨᱟᱱᱰᱤ, ᱨᱟᱡᱽᱜᱷᱟᱴ ᱵᱤᱱ ᱦᱮᱡ ᱞᱮᱱᱟ ᱠᱤ ᱫᱟᱫᱟ? ᱟᱨᱮ, ᱨᱟᱡᱽᱜᱷᱟᱴ ᱫᱚ ᱤᱧᱟᱹᱜ ᱚᱲᱟᱜ ᱠᱟᱱ ᱫᱚ, ᱱᱩᱭ ᱯᱟᱜᱽᱞᱟ ᱪᱚᱱᱫᱚᱱ ᱢᱟᱨᱟᱱᱰᱤ᱾ ᱨᱟᱡᱽᱜᱷᱟᱴ ᱨᱮ ᱚᱸᱰᱮ ᱵᱟᱨᱩᱱᱤ ᱢᱮᱞᱟ ᱨᱮ ᱥᱮᱱᱚᱜ ᱜᱮ ᱫᱩᱧ᱾ ᱦᱳᱭ, ᱚᱱᱟ ᱵᱷᱤᱰᱤᱭᱳ ᱢᱚᱱᱮ ᱢᱮᱱᱟᱜ᱾ ᱪᱚᱱᱫᱚᱱᱤ ᱠᱤᱥᱠᱩ, ᱦᱳᱭ, ᱵᱷᱤᱰᱤᱭᱳ ᱨᱮ ᱯᱞᱮᱞᱤᱥᱴ ᱨᱮ ᱪᱟᱞᱟᱣ ᱠᱟᱛᱮ ᱧᱮᱞ ᱛᱟᱵᱚᱱ ᱢᱮ, ᱯᱩᱨᱟᱹ ᱨᱟᱡᱽᱜᱷᱟᱴ ᱢᱮᱞᱟ ᱯᱩᱨᱟᱹ ᱢᱮᱱᱟᱜ ᱪᱚᱱᱫᱚᱱᱤ ᱠᱤᱥᱠᱩ, ᱦᱮᱞᱳ᱾ ᱡᱚᱥᱢᱤᱛᱟ ᱢᱩᱨᱢᱩ, ᱦᱮᱞᱳ᱾ ᱦᱮᱞᱳ᱾ ᱧᱩᱛᱩᱢ ᱵᱟᱭ ᱯᱟᱲᱦᱟᱣ ᱫᱟᱲᱮᱭᱟᱜᱼᱟ, ᱟᱫᱚ ᱪᱮᱫ ᱞᱮᱠᱟ ᱢᱮᱱᱟᱜ ᱵᱤᱱᱟ? ᱵᱮᱥ ᱜᱮ ᱢᱮᱱᱟᱜ ᱞᱤᱧᱟ᱾ ᱡᱤᱵᱚᱱ ᱯᱷᱮᱢᱤᱞᱤ, ᱢᱟᱨᱮᱞ, ᱜᱩᱰ ᱤᱵᱷᱤᱱᱤᱝ ᱥᱟᱨ᱾ ᱦᱮᱞᱳ᱾ ᱢᱟᱨᱥᱟᱞ ᱢᱩᱨᱢᱩ, ᱡᱚᱦᱟᱨ ᱜᱮ᱾ ᱱᱩᱭ ᱵᱚᱫᱢᱟᱥ ᱜᱮᱭᱟ᱾ ᱟᱨᱮ, ᱚᱱᱠᱟ ᱫᱚᱦᱚ ᱠᱟᱭ ᱨᱟᱹᱥᱠᱟᱹ ᱛᱮ ᱟᱡᱟᱜ ᱠᱩᱥᱤᱭᱮᱱᱟᱭ᱾ ᱦᱮᱭ ᱫᱟᱫᱟ, ᱤᱧ ᱟᱥᱟᱢ ᱠᱷᱚᱱ᱾ ᱟᱹᱰᱤ ᱟᱹᱰᱤ ᱥᱟᱨᱦᱟᱣ᱾ ᱟᱯᱮ ᱡᱷᱚᱛᱚ ᱢᱟᱱᱮ ᱯᱨᱟᱭ ᱚᱞ ᱳᱵᱷᱟᱨ ᱤᱱᱰᱤᱭᱟ ᱨᱮ ᱨᱚᱯᱚᱲ ᱞᱮᱠᱟᱧ ᱵᱩᱡᱷᱟᱹᱣᱮᱫ ᱤᱧ᱾ ᱥᱤᱞᱟ ᱡᱤᱵᱚᱱ ᱯᱷᱮᱢᱤᱞᱤ, ᱟᱵᱤᱱᱟᱜ ᱞᱚᱵᱷ ᱥᱴᱳᱨᱤ ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ, ᱛᱟᱦᱞᱮ ᱵᱷᱤᱰᱤᱭᱳ ᱧᱮᱞ ᱟᱠᱟᱫ ᱟᱢ, ᱟᱹᱰᱤ ᱟᱹᱰᱤ ᱥᱟᱨᱦᱟᱣ᱾ ᱪᱚᱢᱯᱟ ᱥᱚᱨᱮᱱ, ᱫᱤᱫᱤ ᱤᱱᱥᱴᱟ ᱨᱮ ᱞᱟᱭᱤᱵᱷ ᱛᱤᱥ ᱦᱤᱡᱩᱜ ᱟᱢ? ᱱᱚᱜᱼᱚᱭ ᱞᱟᱹᱭ ᱠᱮᱫ ᱫᱚᱞᱤᱧ, ᱱᱚᱣᱟ ᱞᱟᱭᱤᱵᱷ ᱨᱮ ᱦᱤᱡᱩᱜ ᱞᱟᱹᱜᱤᱫ ᱱᱚᱰᱮ ᱵᱟᱧᱪᱟᱣ ᱟᱠᱟᱫ ᱞᱤᱧ ᱰᱟᱴᱟ᱾ ᱟᱨ ᱛᱤᱥᱚᱜ ᱢᱚᱰᱮᱢ ᱱᱟᱦᱟᱜ ᱠᱤᱨᱤᱧᱟᱞᱤᱧ, ᱯᱩᱭᱥᱟᱹ ᱵᱟᱧᱪᱟᱣ ᱟᱠᱟᱫ ᱞᱮᱠᱟᱛᱮ᱾ ᱛᱟᱯᱚᱨᱮ ᱡᱮ ᱦᱮᱡ ᱫᱟᱲᱮᱭᱟᱜᱼᱟ ᱞᱤᱧ᱾ SNG production, ᱥᱤᱝᱜᱩ ᱢᱟᱱᱰᱤ ᱛᱟᱠᱚ ᱥᱟᱞᱟᱜ ᱧᱟᱯᱟᱢ ᱫᱚ᱾ ᱵᱷᱟᱹᱭ, ᱩᱱᱠᱩ ᱵᱟᱨᱤᱯᱚᱫᱟ ᱨᱮ ᱥᱮᱬᱟ ᱥᱮᱬᱟ ᱦᱚᱲ ᱥᱟᱞᱟᱜ ᱟᱞᱮ ᱪᱟᱱᱥ ᱦᱚᱸ ᱵᱟᱹᱞᱤᱧ ᱧᱟᱢᱮᱜᱼᱟ ᱞᱤᱧ᱾ ᱪᱷᱳᱴᱟ ᱢᱳᱴᱟ ᱤᱭᱩᱴᱩᱵᱟᱨ ᱱᱚᱨᱚᱡᱤᱛ ᱥᱚᱨᱮᱱ, ᱧᱟᱢ ᱞᱮᱠᱷᱟᱱ ᱢᱟ ᱟᱹᱰᱤ ᱨᱟᱹᱥᱠᱟᱹᱜ ᱟᱹᱞᱤᱧ᱾ ᱫᱤ ᱡᱤᱡᱩ, ᱵᱟᱭ ᱵᱟᱭ, ᱠᱟᱹᱴᱤᱡ ᱠᱟᱹᱢᱤ ᱢᱮᱱᱟᱜᱼᱟ, ᱯᱚᱨᱮ ᱨᱚᱯᱚᱲᱟᱵᱚᱱ᱾ ᱱᱤᱦᱟᱹᱛᱤ ᱟᱹᱰᱤ ᱟᱹᱰᱤ ᱥᱟᱨᱦᱟᱣ᱾ ᱟᱹᱞᱤᱧᱟᱜ ᱚᱠᱚᱭ ᱠᱚᱯᱮ ᱱᱟᱣᱟ ᱦᱮᱡ ᱟᱠᱟᱱᱟ ᱯᱮ, ᱟᱹᱞᱤᱧ ᱢᱟ ᱞᱟᱹᱭ ᱜᱮ ᱦᱤᱲᱤᱧ ᱟᱠᱟᱫ ᱞᱤᱧ᱾ ᱛᱚ ᱱᱤᱦᱟᱹᱛᱤ ᱥᱟᱵᱥᱠᱨᱟᱭᱤᱵ ᱛᱟᱵᱚᱱ ᱯᱮ ᱟᱨ 40K ᱞᱟᱹᱜᱤᱫ ᱜᱮ ᱱᱚᱣᱟ ᱨᱟᱹᱥᱠᱟᱹ ᱛᱮᱜᱮ ᱦᱮᱡ ᱟᱠᱟᱱᱟᱞᱤᱧ᱾ ᱛᱚ ᱟᱹᱰᱤ ᱟᱹᱰᱤ ᱥᱟᱨᱦᱟᱣ ᱚᱠᱚᱭ ᱠᱚᱯᱮ ᱥᱟᱵᱥᱠᱨᱟᱭᱤᱵ ᱦᱩᱭ ᱟᱠᱟᱫ ᱯᱮ, ᱚᱠᱚᱭ ᱠᱚᱯᱮ ᱱᱟᱣᱟ ᱦᱮᱡ ᱟᱠᱟᱱᱟ ᱯᱮ, ᱡᱷᱚᱛᱚ ᱠᱚᱜᱮ ᱟᱯᱮ ᱠᱚᱣᱟᱜ ᱢᱟᱱᱮ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱞᱤᱧ ᱯᱮ᱾ ᱟᱹᱰᱤ ᱟᱹᱰᱤ ᱥᱟᱨᱦᱟᱣ᱾ ᱯᱷᱮᱨ ᱞᱟᱹᱭ ᱦᱤᱲᱤᱧ ᱟᱠᱟᱫ ᱞᱤᱧ, ᱟᱹᱰᱤ ᱜᱟᱱ ᱦᱚᱲ ᱨᱩᱣᱟᱹᱲ ᱮᱱᱟ ᱠᱚ, ᱱᱚᱜᱼᱚᱭ ᱱᱩᱠᱤᱱ ᱨᱩᱣᱟᱹᱲ ᱮᱱ ᱠᱷᱟᱱ ᱛᱮ ᱩᱭᱦᱟᱹᱨ ᱧᱟᱢ ᱠᱮᱜᱼᱤᱧ᱾ জিজু, তুমি না অনেক কমেডি করো। কে বললো? না, না, আমি রাগী ছেলে। কেমন আছো দাদা বৌদি? ᱮᱠᱫᱚᱢ ᱢᱚᱥᱛ ᱟᱪᱷᱤ᱾ ᱢᱚᱭᱩᱨᱵᱷᱚᱸᱡᱽ ᱫᱤᱥᱚᱢ ᱦᱤᱡᱩᱜ ᱵᱤᱱ᱾ ᱪᱟᱞᱟᱣ, ᱟᱨᱮ, ᱵᱷᱚᱸᱡᱽ ᱫᱤᱥᱚᱢ 10 ᱠᱤᱞᱳᱢᱤᱴᱟᱨ ᱰᱤᱥᱴᱮᱱᱥ ᱨᱮ᱾ ᱟᱪᱪᱷᱟ, ᱥᱮᱱ ᱞᱮᱱᱟᱞᱤᱧ ᱛᱚ ᱠᱤᱪᱷᱩ ᱫᱤᱱ ᱞᱟᱦᱟ ᱨᱮ᱾ ᱨᱟᱭᱨᱚᱝᱯᱩᱨ ᱨᱮ ᱪᱷᱳᱴᱟ ᱠᱟᱛᱮ ᱦᱮᱡ ᱟᱠᱟᱱᱟᱞᱤᱧ᱾ ᱱᱚᱜᱼᱚᱭ ᱵᱟᱨᱤᱯᱟᱫᱟ ᱥᱮᱱ ᱞᱮᱱᱟᱞᱤᱧ, ᱨᱤᱜᱩ ᱢᱟᱹᱨᱰᱤ ᱛᱟᱠᱚ ᱥᱟᱞᱟᱜ ᱧᱟᱯᱟᱢ ᱵᱤᱱ᱾ SNG ᱪᱮᱫᱠᱟ ᱢᱟᱱᱮ? ᱧᱟᱯᱟᱢ ᱨᱮᱢᱟ ᱤᱪᱪᱷᱟ ᱢᱮᱱᱟᱜ ᱜᱮᱛᱟᱞᱤᱧᱟ, ᱚᱱᱠᱟ ᱡᱩᱫᱤ ᱫᱮᱠᱷᱟ ᱦᱩᱭᱩᱜᱼᱟ, ᱱᱤᱦᱟᱹᱛᱤ ᱧᱟᱯᱟᱢᱟᱞᱤᱧ ᱱᱟᱦᱟᱜ᱾ ᱱᱤᱦᱟᱹᱛᱤ, ᱱᱤᱦᱟᱹᱛᱤ᱾ ᱦᱳᱭ᱾ ᱵᱟᱠᱷᱟᱱ ᱢᱤᱫ ᱡᱟᱭᱜᱟ ᱟᱫᱚ ᱚᱲᱟᱜ ᱛᱮ ᱪᱟᱞᱟᱣ ᱞᱮᱠᱷᱟᱱ ᱮᱞᱟᱣ ᱟᱠᱚ ᱥᱮ ᱵᱟᱝᱟ, ᱞᱟᱜᱟ ᱞᱤᱧᱟ ᱠᱚ, ᱵᱟᱠᱷᱟᱱ ᱪᱟᱞᱟᱣ ᱢᱟ ᱥᱟᱱᱟᱭᱮᱫ ᱞᱤᱧᱟ᱾ ᱚᱠᱚᱭ ᱵᱟᱭ ᱪᱟᱦᱮᱸᱭᱟ ᱡᱮ ᱥᱮᱬᱟ ᱥᱮᱬᱟ ᱤᱭᱩᱴᱩᱵᱟᱨ ᱥᱟᱞᱟᱜ ᱢᱟᱱᱮ ᱢᱮᱥᱟ ᱥᱟᱱᱟ ᱠᱚᱣᱟ᱾ ᱫᱟᱫᱟ ᱟᱨ ᱦᱤᱞᱤ, ᱟᱹᱵᱤᱱ ᱫᱚ ᱟᱹᱰᱤ ᱵᱷᱟᱹᱜᱤ ᱵᱤᱱ, so cute couple. Thank you. Thank you, Indumoni Murmu. ᱡᱚᱦᱟᱨ ᱜᱮ ᱫᱟᱫᱟ ᱦᱤᱞᱤ, ᱡᱚᱦᱟᱨ ᱜᱮ᱾ ᱟᱹᱵᱤᱱᱟᱜ ᱵᱷᱤᱰᱤᱭᱳ ᱧᱮᱞ ᱜᱮᱭᱟᱞᱤᱧ, ᱡᱤᱵᱚᱱ ᱯᱷᱮᱢᱤᱞᱤ, ᱟᱹᱰᱤ ᱟᱹᱰᱤ ᱥᱟᱨᱦᱟᱣ᱾ SNG, ᱥᱤᱝᱜᱩ ᱢᱟᱱᱰᱤ ᱛᱟᱠᱚ ᱥᱟᱞᱟᱜ ᱧᱟᱯᱟᱢ ᱵᱤᱱ᱾ ᱴᱷᱤᱠ ᱜᱮᱭᱟ, ᱱᱤᱦᱟᱹᱛᱤ ᱟᱹᱵᱤᱱ ᱞᱟᱹᱭ ᱠᱮᱜᱼᱟ ᱵᱤᱱ, ᱢᱟᱱᱮ ᱱᱤᱦᱟᱹᱛᱤ ᱩᱱᱠᱤᱱ ᱥᱟᱞᱟᱜ ᱢᱤᱫ ᱡᱟᱭᱜᱟ ᱠᱚᱱᱴᱟᱠᱴ ᱟᱹᱞᱤᱧ᱾ ᱡᱩᱫᱤ ᱱᱮᱣᱛᱟ ᱮᱢ ᱞᱮᱠᱷᱟᱱ ᱫᱚ ᱱᱤᱦᱟᱹᱛᱤ ᱥᱮᱱᱚᱜ ᱟᱹᱞᱤᱧ, ᱵᱟᱠᱷᱟᱱ ᱥᱤᱢᱚᱞ ᱦᱟᱸᱥᱫᱟ, ᱥᱟᱹᱜᱩᱱ ᱥᱤᱸᱜᱟᱹᱞ, ᱡᱚᱛᱚ ᱠᱚᱜᱮ ᱥᱟᱹᱜᱩᱱ ᱥᱤᱸᱜᱟᱹᱞ, ᱟᱹᱵᱤᱱ ᱦᱚᱸ᱾ ᱟᱹᱛᱩ ᱫᱟᱫᱟ ᱚᱠᱟᱨᱮ? ᱟᱹᱞᱤᱧᱟᱜ ᱯᱞᱮᱞᱤᱥᱴ ᱵᱷᱤᱰᱤᱭᱳ ᱨᱮᱜᱮ ᱢᱮᱱᱟᱜᱼᱟ᱾ ᱤᱧ ᱫᱚ ᱵᱟᱞᱮᱥᱚᱨ ᱠᱷᱚᱱ, ᱱᱩᱠᱤᱱ ᱫᱚ ᱳᱭᱮᱥᱴ ᱵᱮᱝᱜᱚᱞ ᱠᱷᱚᱱ᱾ ᱡᱳᱛᱤᱠᱟ ᱢᱩᱨᱢᱩ, ᱟᱹᱞᱤᱧᱟᱜ ᱵᱟᱭᱳᱜᱨᱟᱯᱷᱤ ᱵᱤᱥᱚᱭ ᱨᱮ ᱯᱩᱨᱟᱹ ᱰᱤᱴᱮᱞ ᱯᱞᱮᱞᱤᱥᱴ ᱨᱮ ᱢᱮᱱᱟᱜᱼᱟ᱾ ᱢᱟᱱᱮ ᱯᱞᱮᱞᱤᱥᱴ ᱨᱮ Q&A video ᱨᱮ ᱯᱩᱨᱟᱹ ᱯᱮᱭᱟ ᱯᱮᱭᱟ ᱵᱷᱤᱰᱤᱭᱳ ᱟᱲᱟᱜ ᱟᱠᱟᱫ ᱞᱤᱧ ᱚᱱᱟ ᱱᱤᱭᱮ ᱜᱮ᱾ ᱴᱷᱤᱠ ᱜᱮᱭᱟ ᱫᱤᱫᱤ ᱛᱮᱭᱟᱝ, ᱛᱟᱦᱚᱞᱮ ᱟᱥᱟᱱᱥᱳᱞ ᱡᱚᱠᱷᱚᱱ ᱜᱮ ᱡᱩᱫᱤ ᱵᱤᱱ ᱦᱤᱡᱩᱜᱼᱟ, ᱛᱟᱦᱚᱞᱮ ᱞᱟᱹᱭ ᱵᱤᱱ ᱯᱞᱤᱡᱽ, ᱟᱹᱰᱤ ᱢᱟᱨᱟᱝ ᱯᱷᱮᱱ ᱠᱟᱱᱟᱭ᱾ ᱟᱹᱰᱤ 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 ᱥᱟᱨᱦᱟᱣ᱾ ᱟᱹᱞᱤᱧ ᱚᱠᱟᱨᱮ ᱪᱟᱞᱟᱜ ᱟᱹᱞᱤᱧ ᱡᱩᱫᱤ ᱱᱮᱛᱟᱨ ᱫᱤᱱ ᱠᱟᱹᱴᱤᱡ ᱪᱩᱞᱩᱝ ᱞᱟᱹᱭ ᱠᱟᱜ ᱞᱤᱧ, ᱥᱴᱮᱴᱟᱥ ᱨᱮ ᱮᱢ ᱠᱟᱜ ᱞᱤᱧ, ᱤᱭᱩᱴᱩᱵᱽ ᱨᱮᱜᱮ ᱱᱟᱦᱟᱜ ᱠᱚᱢᱤᱭᱩᱱᱤᱴᱤ ᱨᱮ ᱮᱢ ᱠᱟᱜ ᱞᱤᱧ᱾ ᱢᱟᱨᱰᱤ ᱵᱟᱹᱵᱩ ᱚᱯᱷᱤᱥᱤᱭᱟᱞ, ᱚᱠᱟᱨᱮ ᱫᱟᱫᱟ? ᱵᱟᱞᱮᱥᱚᱨ ᱨᱮ, SNG ᱥᱤᱝ᱾ ᱵᱟᱯᱨᱮ, SNG production, ᱩᱱᱠᱤᱱ ᱚᱱᱟ ᱜᱮᱛᱚ ᱠᱚᱢᱮᱱᱴ ᱮᱫ ᱫᱚᱞᱤᱧ᱾ ᱱᱤᱦᱟᱹᱛᱤ, ᱱᱤᱦᱟᱹᱛᱤ᱾ ᱮᱭ, ᱢᱤᱫ ᱡᱟᱭᱜᱟ ᱵᱟᱠᱷᱟᱱ, ᱦᱳᱭ, ᱥᱚᱨᱤ ᱠᱟᱛᱷᱟ, ᱢᱤᱫ ᱡᱟᱭᱜᱟ ᱥᱮᱱᱚᱜ ᱟᱞᱟᱝ ᱵᱟᱠᱷᱟᱱ᱾ ᱪᱮᱫ ᱞᱟᱹᱭᱟᱢ? ᱫᱟᱫᱟ ᱟᱹᱰᱤ, ᱚᱱᱠᱟ ᱢᱟᱱᱮ ᱮᱭ, ᱥᱩᱡᱳᱜᱽ ᱦᱩᱭ ᱞᱮᱠᱷᱟᱱ᱾ ᱦᱳᱭ, ᱦᱳᱭ᱾ ᱦᱳᱭ, ᱚᱱᱠᱟ ᱥᱩᱡᱳᱜᱽ ᱦᱩᱭ ᱞᱮᱠᱷᱟᱱ ᱱᱤᱦᱟᱹᱛᱤ ᱪᱟᱞᱟᱜ ᱟᱞᱮ᱾ ᱩᱱᱠᱤᱱ ᱦᱚᱸ ᱥᱮᱬᱟ ᱤᱭᱩᱴᱩᱵᱟᱨ ᱠᱟᱱᱟ ᱠᱤᱱ, ᱫᱮᱠᱷᱟᱜ ᱟᱹᱠᱤᱱ ᱥᱮ ᱵᱟᱝᱟ, ᱢᱤᱫ ᱡᱟᱭᱜᱟ ᱠᱩᱠᱞᱤ ᱫᱚᱦᱚ ᱦᱩᱭᱩᱜᱼᱟ᱾ ᱮᱞᱟᱣ ᱞᱮᱠᱷᱟᱱ ᱡᱮ ᱠᱤ ᱚᱱᱠᱟ ᱢᱟ ᱦᱩᱯᱴᱟᱹ ᱜᱮ ᱪᱟᱞᱟᱣ ᱞᱮᱠᱷᱟᱱ ᱢᱟ ᱵᱟᱝ ᱦᱩᱭᱩᱜᱼᱟ᱾ ᱫᱟᱫᱟ, ᱱᱚᱣᱟ ᱜᱮ ᱯᱷᱟᱥᱴ ᱴᱟᱭᱤᱢ ᱞᱟᱭᱤᱵᱷ ᱨᱮᱵᱤᱱ ᱦᱮᱡ ᱟᱠᱟᱱᱟ? ᱵᱟᱝᱟ, ᱵᱟᱝᱟ, ᱢᱟᱲᱟᱝ ᱠᱷᱚᱱ ᱜᱮ ᱟᱹᱞᱤᱧ ᱫᱚ ᱯᱮ ᱯᱩᱱ ᱡᱟᱠᱷᱟ ᱦᱩᱭᱱᱟ ᱱᱤ᱾ ᱱᱚᱣᱟ ᱱᱤᱭᱮ ᱛᱮ ᱯᱮ ᱡᱟᱠᱷᱟ᱾ ᱯᱮ ᱡᱟᱠᱷᱟ ᱵᱟᱝ? ᱢᱤᱫᱴᱟᱝ 20,000 ᱨᱮ, ᱢᱤᱫᱴᱟᱝ ᱪᱟᱢᱯᱟ ᱥᱚᱨᱮᱱ, ᱛᱟᱨᱯᱚᱨᱮ ᱮᱴᱟ ᱠᱤ ᱵᱤᱥᱴᱩ, ᱫᱟᱫᱟ, ᱜᱷᱚᱴᱥᱤᱞᱟ ᱦᱤᱡᱩᱜ ᱵᱤᱱ᱾ ᱜᱷᱚᱴᱥᱤᱞᱟ ᱫᱚ ᱚᱠᱟᱨᱮ? ᱜᱷᱟᱴᱥᱤᱞᱟ᱾ ᱚ, ᱡᱷᱟᱲᱠᱷᱚᱸᱰ, ᱡᱷᱟᱲᱠᱷᱚᱸᱰ᱾ ᱟᱫᱚ? ᱡᱷᱟᱲᱜᱨᱟᱢ ᱥᱮ? ᱜᱷᱚᱴᱥᱤᱞᱟ ᱢᱤᱫᱴᱮᱱ ᱰᱤᱥᱴᱨᱤᱠᱴ, ᱧᱮᱞ ᱯᱮ᱾ ᱱᱩᱭ ᱫᱚ ᱵᱟᱰᱟᱭ ᱦᱚᱲ ᱨᱮ᱾ ᱤᱧ ᱫᱚ ᱳᱭᱮᱥᱴ ᱵᱮᱝᱜᱚᱞ ᱵᱚᱨᱫᱷᱚᱢᱟᱱ ᱠᱷᱚᱱ ᱟᱹᱵᱤᱱ ᱨᱮᱱ ᱞᱟᱹᱴᱩ ᱯᱷᱮᱱ᱾ ᱟᱨᱮ ᱵᱟᱯᱨᱮ, ᱟᱹᱰᱤ ᱟᱹᱰᱤ ᱥᱟᱨᱦᱟᱣ᱾ ᱜᱩᱨᱵᱟ ᱦᱮᱢᱵᱨᱚᱢ, ᱡᱚᱦᱟᱨ ᱜᱮ ᱫᱟᱫᱟ᱾ आप लोगों का खाना पीना हो गया? नहीं, अभी तक हुआ नहीं। ᱥᱟᱵᱤᱱᱟ ᱥᱚᱨᱮᱱ, ᱫᱤ ᱛᱮᱭᱟᱝ, ᱡᱚᱦᱟᱨ ᱜᱮ᱾ ᱵᱟᱵᱞᱩ ᱴᱩᱰᱩ, ᱟᱥᱟᱱᱥᱳᱞ ᱦᱤᱡᱩᱜ ᱵᱤᱱ᱾ ᱦᱮᱸ, ᱱᱤᱦᱟᱹᱛᱤ ᱥᱮᱱᱚᱜ ᱟᱹᱞᱤᱧ ᱱᱟᱦᱟᱜ᱾ ᱯᱤᱝᱠᱤ ᱢᱟᱹᱡᱷᱤ, ᱦᱮᱞᱳ ᱫᱤ᱾ ᱦᱮᱞᱳ᱾ ᱞᱟᱵᱷ ᱭᱩ ᱫᱟᱫᱟ ᱦᱤᱞᱤ᱾ Hello, thank you. Love you too. Bablu ᱴᱩᱰᱩ, ᱟᱥᱟᱱᱥᱳᱞ ᱦᱤᱡᱩᱜ ᱵᱤᱱ᱾ My favorite couple. Thank you, Jasmita. ᱩᱱᱤ ᱵᱟᱝ ᱵᱟᱠᱚ ᱞᱟᱜᱟᱣᱤᱱᱟ᱾ ᱟᱪᱪᱷᱟ, ᱴᱷᱤᱠ ᱜᱮᱭᱟ, ᱟᱪᱪᱷᱟ᱾ ᱛᱟᱦᱚᱞᱮ ᱢᱟ ᱦᱳᱭ, ᱱᱤᱦᱟᱹᱛ ᱡᱩᱫᱤ ᱚᱱᱠᱟ, ᱦᱳᱭ, ᱮᱠᱪᱩᱭᱮᱞᱤ ᱟᱹᱞᱤᱧ ᱛᱤᱥ ᱦᱚᱸ ᱵᱟᱹᱞᱤᱧ, ᱢᱟᱱᱮ, ᱮᱠᱪᱩᱭᱮᱞᱤ ᱪᱮᱫ ᱞᱟᱹᱭ ᱜᱮᱭᱟ ᱠᱚ, ᱚᱠᱣᱟᱨᱰ ᱯᱷᱤᱞ ᱟᱠᱟᱫ ᱞᱤᱧ ᱡᱮ ᱪᱟᱞᱟᱜ ᱟᱹᱞᱤᱧ ᱥᱮ ᱵᱟᱝᱟ, ᱥᱮᱬᱟ ᱤᱭᱩᱴᱩᱵᱟᱨ ᱠᱟᱱᱟ ᱠᱤᱱ᱾ ᱟᱨ ᱠᱳᱱᱳ, ᱢᱟᱱᱮ, ᱱᱚᱝᱠᱟ ᱯᱨᱳᱜᱨᱟᱢ ᱯᱷᱳᱜᱨᱟᱢ ᱠᱚᱨᱮ ᱡᱩᱫᱤ ᱧᱮᱞ, ᱢᱟᱱᱮ, ᱧᱟᱯᱟᱢ ᱦᱩᱭᱩᱜᱼᱟ, ᱛᱟᱦᱚᱞᱮ ᱢᱟ ᱱᱤᱦᱟᱹᱛᱤ᱾ ᱢᱟᱱᱮ, ᱦᱩᱯᱴᱟᱹ ᱚᱲᱟᱜ ᱛᱮ ᱥᱮᱱᱚᱜ ᱟᱹᱞᱤᱧ ᱛᱤᱥ ᱦᱚᱸ ᱵᱟᱹᱞᱤᱧ ᱵᱷᱟᱹᱵᱤ ᱟᱠᱟᱫ ᱞᱤᱧ᱾ ᱢᱮᱱ ᱦᱩᱭᱩᱜ ᱠᱟᱱᱟ ᱱᱚᱣᱟ ᱜᱮ᱾ ᱠᱳᱱᱳ ᱢᱤᱴᱟᱯ ᱯᱷᱤᱴᱟᱯ ᱠᱚᱨᱮ ᱡᱩᱫᱤ ᱧᱟᱯᱟᱢᱚᱜ ᱠᱷᱟᱱ, ᱦᱳᱭ, ᱱᱤᱦᱟᱹᱛᱤ ᱥᱮᱭᱟᱨ ᱯᱮ ᱤᱧ ᱦᱟᱸᱜ᱾ ᱩᱱᱠᱤᱱ ᱡᱩᱫᱤ ᱛᱤᱥ ᱦᱚᱸ ᱢᱤᱴᱟᱯ ᱫᱚᱦᱚᱭᱟᱠᱤᱱ, ᱛᱚ ᱱᱤᱦᱟᱹᱛᱤ ᱟᱹᱞᱤᱧ ᱦᱚᱸ ᱩᱴᱷᱟᱹᱜ ᱟᱹᱞᱤᱧ ᱵᱟᱠᱷᱟᱱ᱾ ᱵᱟᱵᱞᱩ ᱴᱩᱰᱩ, ᱟᱥᱟᱱᱥᱳᱞ ᱦᱤᱡᱩᱜ ᱵᱤᱱ, ᱱᱤᱦᱟᱹᱛᱤ ᱥᱮᱱᱚᱜ ᱟᱹᱞᱤᱧ ᱱᱟᱦᱟᱜ, ᱥᱤᱞᱟ ᱯᱷᱮᱢᱤᱞᱤ᱾ ᱢᱟᱱᱰᱤ ᱵᱟᱹᱵᱩ, ᱚᱠᱟᱨᱮ ᱢᱮᱱᱟᱜ ᱵᱤᱱᱟ? ᱵᱟᱞᱮᱥᱚᱨ ᱨᱮ᱾ ᱢᱚᱦᱚᱠᱤ ᱵᱞᱚᱜᱥ, ᱡᱚᱦᱟᱨ ᱜᱮ ᱡᱷᱟᱲᱠᱷᱚᱸᱰ ᱫᱷᱟᱵᱟᱫ ᱠᱷᱚᱱ᱾ ᱟᱹᱰᱤ ᱟᱹᱰᱤ ᱥᱟᱨᱦᱟᱣ ᱵᱟᱵᱞᱩ ᱴᱩᱰᱩ, ᱟᱥᱟᱱᱥᱳᱞ᱾ ᱦᱳᱭ, ᱪᱟᱞᱟᱜ ᱟᱹᱞᱤᱧ᱾ ᱡᱚᱦᱟᱨ ᱜᱮ ᱫᱟᱫᱟ ᱦᱤᱞᱤ, ᱡᱚᱦᱟᱨ ᱜᱮ, ᱟᱥᱟᱱᱥᱳᱞ ᱦᱤᱡᱩᱜ ᱵᱤᱱ᱾ ᱱᱤᱦᱟᱹᱛᱤ ᱥᱮᱱᱚᱜ ᱟᱹᱞᱤᱧ ᱱᱟᱦᱟᱜ᱾ DRM ᱫᱟᱫᱟ, ᱟᱹᱞᱤᱧ ᱦᱚᱸ ᱟᱹᱵᱤᱱ ᱞᱮᱠᱟ ᱤᱨᱤᱞ ᱠᱩᱲᱤ ᱥᱟᱶ ᱯᱷᱤᱭᱩᱪᱟᱨ ᱨᱮ ᱥᱤᱞᱫᱟᱹ ᱯᱟᱛᱟ ᱥᱚᱝ ᱨᱮ ᱥᱚᱨᱴ ᱢᱤᱭᱩᱡᱤᱠ ᱵᱷᱤᱰᱤᱭᱳ ᱵᱮᱱᱟᱣ ᱨᱮᱱᱟᱜ ᱟᱥᱟ ᱢᱮᱱᱟᱜᱼᱟ᱾ ᱱᱤᱦᱟᱹᱛᱤ ᱵᱮᱱᱟᱣ ᱵᱤᱱ᱾ ᱚᱱᱟ ᱜᱮ ᱛᱚ ᱢᱤᱫᱴᱤᱡ ᱤᱨᱤᱞ ᱠᱩᱲᱤ ᱥᱚᱝ, ᱡᱳᱴᱟ ᱠᱤ ᱟᱹᱰᱤ ᱠᱩᱥᱤᱜ ᱜᱮᱭᱟ ᱠᱚ ᱡᱷᱚᱛᱚ᱾ ᱚᱱᱟ ᱢᱚᱝᱜᱚᱞ ᱫᱟ, ᱢᱟᱱᱮ, ᱫᱟᱫᱟ ᱦᱚᱦᱚ ᱠᱤᱫᱤᱧ, ᱢᱟᱱᱮ ᱢᱚᱝᱜᱚᱞ ᱵᱟᱹᱵᱩ ᱩᱱᱠᱤᱱ ᱥᱮᱨᱮᱧ ᱟᱠᱟᱫ ᱠᱤᱱ, ᱚᱱᱟ ᱥᱚᱭ ᱥᱚ ᱨᱮ ᱦᱤᱴ ᱜᱮᱭᱟ᱾ ᱚᱱᱛᱮ ᱪᱮᱫ ᱞᱮᱠᱟ ᱨᱮᱭᱟᱲ ᱠᱟᱱᱟ? ᱱᱚᱱᱛᱮ ᱨᱮᱫᱚ ᱵᱟᱦᱨᱮ ᱫᱚ ᱟᱹᱰᱤ ᱡᱳᱨ ᱜᱮ ᱨᱮᱭᱟᱲ ᱠᱟᱱᱟ᱾ ᱞᱚᱠᱥᱢᱤ ᱯᱨᱤᱭᱟ ᱫᱟᱫᱟ, ᱦᱳᱭ, ᱚᱱᱟ ᱠᱷᱟᱹᱛᱤᱨ ᱛᱮ ᱪᱟᱫᱚᱨ ᱩᱭᱩ ᱠᱟᱛᱮ᱾ ᱫᱟᱫᱟ, ᱟᱹᱵᱤᱱ ᱫᱚ ᱟᱹᱰᱤ ᱠᱚᱢᱮᱰᱤ ᱜᱮᱭᱟ ᱵᱤᱱ, ᱥᱚ ᱯᱷᱟᱱᱤ᱾ Thank you, thank you. ᱱᱚᱝᱠᱟ ᱜᱮ ᱟᱯᱮ ᱠᱚ ᱥᱚᱨᱮᱥ ᱫᱩᱞᱟᱹᱲ ᱮᱢ ᱠᱟᱛᱮ ᱫᱚᱦᱚ ᱞᱤᱧ ᱯᱮ᱾ ᱟᱨ ᱪᱚᱱᱫᱚᱱ ᱢᱟᱱᱰᱤ, ᱟᱞᱮ ᱟᱹᱛᱩ ᱨᱟᱡᱽᱜᱷᱟᱴ ᱫᱟᱫᱟ, ᱟᱯᱮ ᱟᱹᱛᱩ ᱫᱚ ᱚᱠᱟᱨᱮ? ᱱᱩᱭ ᱫᱚ ᱵᱟᱭ ᱵᱟᱲᱟᱭᱟ᱾ ᱛᱟᱦᱞᱮ ᱟᱹᱞᱤᱧᱟᱜ ᱵᱷᱤᱰᱤᱭᱳ ᱧᱮᱞ ᱛᱟᱵᱚᱱ ᱢᱮ ᱯᱮ ᱯᱞᱮ ᱞᱤᱥᱴ ᱨᱮ᱾ ᱱᱩᱭ ᱱᱤᱛ ᱫᱷᱟᱹᱵᱤᱡ ᱵᱟᱭ ᱵᱟᱲᱟᱭᱟ ᱛᱟᱦᱞᱮ᱾ ᱫᱩᱨ, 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 ᱫᱩᱨ᱾ ᱵᱟᱞᱮᱥᱚᱨ ᱨᱮᱜᱮ ᱫᱚ᱾ ᱢᱟᱨᱰᱤ ᱵᱟᱹᱵᱩ ᱚᱯᱷᱤᱥᱤᱭᱟᱞ, ᱫᱟᱫᱟ ᱛᱤᱥ ᱵᱚᱱ ᱧᱟᱯᱟᱢᱟ? ᱛᱤᱥ ᱵᱚᱱ ᱧᱟᱯᱟᱢᱟ? ᱟᱫᱚ ᱚᱱᱟ ᱫᱚ ᱪᱮᱫ ᱠᱷᱟᱡ ᱞᱤᱧ ᱫᱮᱠᱷᱟᱜ ᱟᱵᱚᱱ ᱱᱚᱝᱠᱟ ᱯᱟᱛᱟ ᱴᱟᱺᱰᱤ ᱠᱚᱨᱮ, ᱰᱩᱠᱩᱨᱟ ᱡᱩᱫᱤ ᱵᱟᱦᱟ ᱪᱟᱞᱟᱜ ᱠᱟᱱᱟ ᱯᱮ, ᱫᱮᱠᱷᱟ ᱫᱟᱲᱮᱭᱟᱜᱼᱟ ᱵᱚᱱ᱾ ᱟᱨ ᱡᱩᱫᱤ ᱵᱤᱨᱵᱷᱩᱢ ᱚᱠᱚᱭ ᱠᱚᱯᱮ ᱢᱮᱱᱟᱜ ᱯᱮᱭᱟ, ᱵᱟᱠᱷᱟᱱ ᱠᱳᱞᱠᱟᱛᱟ ᱨᱮ, ᱵᱟᱠᱷᱟᱱ ᱵᱟᱞᱮᱥᱚᱨ ᱨᱮ, ᱵᱟᱠᱷᱟᱱ ᱵᱷᱚᱸᱡᱽ ᱨᱮ, ᱱᱤᱦᱟᱹᱛ ᱫᱮᱠᱷᱟᱜ ᱟᱵᱚᱱ᱾ ᱡᱤᱡᱩ ᱟᱨ ᱫᱤᱫᱤ, ᱯᱞᱤᱡᱽ ᱟᱢᱟᱠᱮ ᱤᱱᱥᱴᱟᱜᱨᱟᱢᱮ ᱮᱠᱴᱩ ᱯᱷᱚᱞᱳ ᱵᱮᱠ ᱠᱚᱨᱚ, ᱥᱚᱱᱮ ᱦᱮᱢᱵᱨᱚᱢ᱾ ᱟᱪᱪᱷᱟ, ᱴᱷᱤᱠ ᱟᱪᱷᱮ᱾ ওকে। কার আইডিতে ফলো করছে? দিদি করলে ও করবে না, ও ইগো হয়ে গেছে। আমি ইগো না, আমি এখন অনেকটা কমই থাকি। ᱦᱳᱭ, ᱫᱤᱫᱤ ᱫᱚ ᱵᱟᱭ ᱢᱮᱱᱴᱮᱱ ᱜᱮᱭᱟ, ᱤᱧ ᱜᱮ ᱡᱟᱦᱟᱸ ᱢᱮᱱᱴᱮᱱ ᱜᱤᱧ᱾ ᱫᱤ, ᱪᱮᱫ ᱥᱮᱢᱯᱩ ᱤᱭᱩᱡᱽ ᱫᱟᱢ ᱟᱯᱷᱴᱟᱨ ᱦᱮᱭᱟᱨ ᱥᱢᱩᱛᱷᱱᱤᱝ? ᱚᱱᱟ ᱥᱮᱢᱯᱩ ᱢᱟᱱᱮ ᱚᱠᱟᱨᱮ ᱡᱮ ᱥᱢᱩᱛᱷᱱᱤᱝ ᱜᱮᱭᱟ ᱠᱚ, ᱚᱸᱰᱮ ᱜᱮ ᱨᱮᱠᱚᱢᱮᱱᱰ ᱜᱮᱭᱟ ᱠᱚ᱾ ᱞᱚᱨᱤᱭᱟᱞ ᱨᱮᱱᱟᱜ ᱛᱟᱦᱮᱸ ᱞᱮᱱᱟ ᱢᱤᱫᱴᱮᱱ᱾ ᱞᱚᱨᱤᱭᱟᱞ, ᱦᱳᱭ᱾ ᱞᱚᱨᱤᱭᱟᱞ ᱨᱮᱱᱟᱜ ᱛᱟᱦᱮᱸ ᱞᱮᱱᱟ, ᱪᱮᱫ ᱧᱩᱛᱩᱢᱴᱟ ᱦᱤᱲᱤᱧ ᱟᱠᱟᱫᱟᱹᱧ᱾ ᱯᱚᱨᱮ ᱛᱮ ᱚᱱᱟ ᱡᱚᱦᱟᱨ ᱜᱮ ᱫᱟᱫᱟ, ᱪᱮᱫ ᱞᱮᱠᱟ ᱢᱮᱱᱟᱜ ᱵᱤᱱᱟ? ᱯᱩᱨᱟᱹ ᱵᱮᱥ ᱞᱮᱠᱟ ᱜᱮ᱾ ᱟᱹᱵᱤᱱ ᱡᱷᱚᱛᱚ ᱦᱚᱲ ᱠᱚ ᱠᱚᱢᱮᱱᱴ ᱨᱮ ᱨᱤᱯᱞᱟᱭ ᱵᱤᱱ ᱮᱢ ᱜᱮᱭᱟ, ᱚᱱᱟ ᱠᱷᱟᱹᱛᱤᱨ ᱠᱷᱩᱵ ᱞᱮ ᱵᱩᱡᱷᱟᱹᱣ ᱜᱮᱭᱟ᱾ ᱟᱹᱰᱤ ᱟᱹᱰᱤ ᱥᱟᱨᱦᱟᱣ᱾ ᱚᱱᱟ ᱢᱟᱱᱮ ᱟᱹᱰᱤ ᱥᱟᱨᱦᱟᱣ, ᱪᱮᱫ ᱛᱮᱠᱤᱧ, ᱢᱟᱱᱮ ᱟᱹᱞᱤᱧ ᱪᱮᱥᱴᱟᱭ ᱜᱮᱭᱟᱞᱤᱧ, ᱢᱟᱱᱮ ᱡᱷᱚᱛᱚ ᱦᱚᱲ ᱨᱤᱯᱞᱟᱭ ᱮᱢ ᱞᱟᱹᱜᱤᱫ᱾ ᱦᱳᱭ, ᱵᱟᱠᱷᱟᱱ ᱠᱚᱢᱮᱱᱴ ᱨᱮᱱᱟᱜ ᱪᱮᱫ ᱯᱷᱟᱭᱫᱟ? ᱦᱳᱭ᱾ ᱫᱤ ᱛᱮᱭᱟᱝ, ᱥᱚᱦᱨᱟᱭ ᱨᱮ ᱵᱤᱦᱟᱨ ᱠᱟᱹᱴᱤᱡ ᱦᱤᱡᱩᱜ ᱵᱤᱱ᱾ ᱱᱤᱛᱚᱜ ᱫᱚ ᱵᱟᱹᱞᱤᱧ ᱥᱮᱱ ᱫᱟᱲᱮᱭᱟᱜᱼᱟ ᱞᱤᱧ, ᱱᱤᱛᱚᱜ ᱯᱩᱨᱟᱹ ᱴᱟᱭᱤᱴ ᱥᱤᱰᱩᱞ ᱜᱮ ᱛᱟᱹᱞᱤᱧᱟ᱾ ᱛᱚ ᱯᱩᱨᱟᱹ ᱵᱟᱹᱞᱤᱧ ᱥᱮᱱ ᱫᱟᱲᱮᱭᱟᱜᱼᱟ ᱞᱤᱧ᱾ ᱟᱡᱟᱫ ᱢᱩᱨᱢᱩ, ᱟᱞᱚᱯᱮ ᱟᱹᱲᱤᱥᱚᱜᱼᱟ᱾ Hello uncle. Hello uncle, uncle. ᱟᱝᱠᱮᱞ? ᱟᱱᱚᱱᱫ ᱦᱟᱸᱥᱫᱟ᱾ ᱳᱠᱮ, আমি বুড়ো হয়ে গেলাম। ᱚᱠᱟᱨᱮ ᱠᱟᱱᱟ ᱵᱤᱱ ᱫᱟᱫᱟ? ᱟᱹᱞᱤᱧ ᱫᱚ ᱵᱟᱞᱮᱥᱚᱨ ᱠᱷᱚᱱ, ᱩᱲᱤᱥᱥᱟ᱾ ᱛᱤᱱᱟᱹᱝ ᱜᱤᱫᱽᱨᱟᱹ ᱛᱟᱵᱤᱱ? ᱜᱤᱫᱽᱨᱟᱹ? ᱢᱤᱫᱴᱟᱝ, ᱵᱟᱨᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ, 10 ᱥᱮᱴᱮᱨ ᱠᱟᱱᱟᱞᱤᱧ᱾ ᱤᱧ ᱢᱟ ᱵᱟᱲᱟᱭ ᱦᱚᱸ ᱵᱟᱝ ᱵᱟᱰᱟᱭ᱾ ᱵᱷᱤᱰᱤᱭᱳ ᱧᱮᱞ ᱛᱟᱹᱞᱤᱧ ᱢᱮ, ᱯᱩᱨᱟᱹ ᱰᱟᱺᱜᱩᱣᱟᱹ ᱜᱮᱭᱟᱞᱤᱧ ᱧᱮᱞ ᱞᱮᱠᱷᱟᱱ᱾ ᱥᱤᱝᱜᱩ ᱦᱟᱸᱥᱫᱟ, ᱱᱩᱭ ᱞᱟᱹᱭᱟ ᱛᱤᱱᱟᱹᱜ ᱜᱤᱫᱽᱨᱟᱹ᱾ ᱯᱨᱚᱢᱤᱞᱟ ᱢᱟᱨᱟᱱᱰᱤ, ᱡᱚᱦᱟᱨ ᱜᱮ ᱫᱟᱫᱟ, ᱦᱤᱞᱤ᱾ ᱟᱞᱚᱯᱮ, ᱤᱧ ᱭᱟᱨᱠᱤ ᱤᱧ, ᱥᱤᱨᱤᱭᱟᱥᱞᱤ ᱚᱠᱚᱭ ᱦᱚᱸ ᱟᱞᱚᱯᱮ ᱦᱟᱛᱟᱭᱟ᱾ ᱟᱹᱲᱤᱥᱚᱜᱼᱟ᱾ ᱦᱳᱭ, ᱤᱧ ᱠᱟᱹᱴᱤᱡ ᱪᱩᱞᱩᱝ ᱭᱟᱨᱠᱤ ᱦᱚᱲ ᱠᱟᱹᱱᱟᱹᱧ, ᱠᱚᱢᱮᱰᱤ ᱦᱚᱲ ᱠᱟᱹᱱᱟᱹᱧ᱾ ᱟᱱᱚᱱᱫ ᱦᱟᱸᱥᱫᱟ, ᱦᱮᱞᱳ, ᱛᱳᱢᱟᱠᱮ ᱵᱚᱞᱮᱪᱷᱤ, ᱵᱚᱞᱮ᱾ ᱱᱚᱣᱟ ᱜᱮ ᱨᱟᱵᱟᱝ ᱨᱮ ᱵᱮᱥ ᱛᱮ ᱛᱟᱦᱮᱱ ᱵᱤᱱ, ᱯᱷᱩᱞ ᱯᱨᱚᱴᱮᱠᱥᱚᱱ ᱨᱮ᱾ ᱜᱩᱰ ᱱᱟᱭᱤᱴ ᱫᱤᱫᱤ᱾ ᱪᱚᱢᱯᱟ ᱥᱚᱨᱮᱱ, ᱟᱹᱰᱤ ᱟᱹᱰᱤ ᱥᱟᱨᱦᱟᱣ᱾ ᱦᱳᱭ, ᱨᱟᱵᱟᱝ ᱯᱷᱩᱞ ᱢᱮᱱᱴᱮᱱ ᱫᱚᱨᱠᱟᱨ᱾ ᱱᱤᱨᱢᱚᱞ ᱦᱟᱸᱥᱫᱟ, ᱜᱩᱰ ᱤᱵᱷᱤᱱᱤᱝ᱾ ᱡᱷᱚᱛᱚ ᱠᱚᱜᱮ ᱜᱩᱰ ᱤᱵᱷᱤᱱᱤᱝ, ᱡᱚᱦᱟᱨ ᱜᱮ ᱫᱟᱫᱟ᱾ ᱠᱟᱱᱦᱟᱭᱭᱟ ᱢᱟᱱᱰᱤ, ᱥᱚᱱᱩ᱾ ᱟᱪᱪᱷᱟ, ᱛᱮᱧᱟᱝ ᱚᱣᱟᱱ ᱠᱚᱱᱴᱨᱳᱵᱷᱟᱨᱥᱤᱭᱟᱞ ᱠᱚᱥᱪᱮᱱ ᱠᱩᱞᱤ ᱢᱮᱭᱟ ᱞᱟᱝ᱾ ᱦᱚᱸ ᱥᱚᱱᱩ, ᱠᱩᱞ ᱫᱟᱲᱮᱭᱟᱜ ᱟᱢ᱾ ᱮ, ᱟᱢ ᱠᱨᱤᱭᱟ ᱵᱟᱝ ᱠᱟᱱᱟᱢ ᱛᱚ? ᱥᱚᱱᱩ ᱧᱩᱛᱩᱢ ᱩᱭᱦᱟᱹᱨ ᱧᱟᱢ ᱠᱟᱛᱮ᱾ ᱢᱟᱦᱤ ᱴᱩᱰᱩ, ᱦᱮᱞᱳ᱾ ᱯᱤᱝᱠᱤ ᱢᱟᱹᱡᱷᱤ, ᱡᱤᱡᱩ, ᱫᱤᱫᱤ ᱡᱷᱟᱲᱠᱷᱚᱸᱰ ᱪᱚᱠᱨᱚᱫᱷᱚᱨᱯᱩᱨ ᱦᱤᱡᱩᱜ ᱵᱤᱱ᱾ ᱱᱤᱦᱟᱹᱛᱤ ᱥᱮᱱᱚᱜ ᱟᱹᱞᱤᱧ ᱱᱟᱦᱟᱜ ᱡᱷᱟᱲᱠᱷᱚᱸᱰ ᱥᱮᱱ ᱞᱮᱠᱷᱟᱱ ᱢᱤᱫᱴᱟᱝ ᱢᱤᱴ ᱟᱯ ᱫᱚ ᱦᱩᱭᱩᱜᱼᱟ ᱛᱚᱵᱮ᱾ ᱦᱳᱭ᱾ ᱟᱱᱚᱱᱫ ᱦᱟᱸᱥᱫᱟ, ᱦᱮᱞᱳ, ᱠᱤᱥᱠᱩ ᱵᱨᱚᱫᱚᱨ᱾ ᱡᱚᱦᱟᱨ ᱜᱮ ᱫᱟᱫᱟ᱾ ᱠᱟᱱᱫᱚᱱ ᱥᱚᱨᱮᱱ, how are you? Champa ᱵᱟᱦᱟ ᱜᱨᱩᱯ, ᱟᱵᱚ ᱥᱟᱱᱟᱢ ᱠᱚᱜᱮ ᱡᱩᱢᱤᱫ ᱵᱚᱱ ᱛᱟᱦᱮᱱᱟ, ᱥᱟᱱᱟᱢ ᱠᱚᱛᱮ ᱜᱮ ᱠᱩᱥᱤ ᱨᱟᱹᱥᱠᱟᱹ ᱛᱟᱵᱮᱱ ᱛᱟᱵᱚᱱ᱾ ᱦᱳᱭ, ᱮᱠᱪᱩᱭᱮᱞᱤ ᱱᱚᱣᱟ ᱡᱮ ᱵᱤᱱ ᱞᱟᱹᱭ ᱠᱮᱜᱼᱟ, ᱟᱹᱞᱤᱧᱟᱜ ᱪᱮᱱᱮᱞ ᱠᱷᱩᱞᱟᱹ, ᱢᱟᱱᱮ ᱱᱚᱣᱟ ᱡᱮ ᱠᱷᱩᱞᱟᱹ ᱟᱠᱟᱫ ᱞᱤᱧ, ᱚᱱᱟᱜᱮ ᱢᱮᱱ ᱢᱳᱴᱤᱵᱷ ᱫᱚ ᱟᱹᱞᱤᱧ ᱥᱟᱱᱛᱟᱲ ᱨᱚᱲ ᱪᱮᱫ ᱠᱟᱛᱮ ᱪᱮᱫ ᱟᱹᱞᱤᱧ ᱠᱟᱹᱴᱤᱡ ᱠᱟᱹᱴᱤᱡ ᱡᱷᱚᱛᱚ ᱦᱚᱲ ᱥᱟᱞᱟᱜ, ᱢᱟᱱᱮ ᱡᱩᱢᱤᱫ ᱨᱮ ᱛᱟᱦᱮᱱ ᱞᱟᱹᱜᱤᱫ ᱜᱮ ᱯᱞᱟᱱ ᱟᱠᱟᱫ ᱞᱤᱧ᱾ ᱵᱟᱠᱷᱟᱱ ᱟᱹᱞᱤᱧ, ᱤᱧ ᱩᱲᱤᱥᱥᱟ ᱠᱷᱚᱱ, ᱩᱱᱤ ᱳᱭᱮᱥᱴ ᱵᱮᱝᱜᱚᱞ ᱠᱷᱚᱱ, ᱢᱟᱱᱮ ᱤᱧ ᱩᱲᱤᱭᱟᱹ, ᱩᱱᱤ ᱵᱮᱝᱜᱚᱞᱤ᱾ ᱪᱟᱦᱮᱸ ᱫᱟᱲᱮ ᱠᱟᱜ ᱞᱮᱠᱷᱟᱱ ᱟᱹᱞᱤᱧ ᱱᱚᱣᱟ ᱵᱟᱨᱭᱟ ᱞᱮᱝᱜᱩᱭᱮᱡᱽ ᱦᱚᱸ ᱪᱩᱡᱽ ᱫᱟᱲᱮ ᱠᱮᱭᱟ ᱞᱤᱧ, ᱵᱟᱠᱷᱟᱱ ᱦᱤᱱᱫᱤ ᱦᱚᱸ ᱪᱩᱡᱽ ᱫᱟᱲᱮ ᱠᱮᱭᱟ ᱞᱤᱧ, ᱠᱤᱱᱛᱩ ᱱᱤᱛ ᱫᱷᱟᱹᱵᱤᱡ ᱵᱟᱹᱞᱤᱧ ᱵᱷᱟᱹᱵᱤ ᱟᱠᱟᱫ ᱞᱤᱧ᱾ ᱠᱤᱱᱛᱩ ᱟᱹᱰᱤ ᱜᱟᱱ ᱦᱚᱲ ᱟᱹᱞᱤᱧ ᱨᱮᱱ ᱩᱲᱤᱭᱟ ᱜᱟᱛᱮ, ᱵᱮᱝᱜᱚᱞᱤ ᱜᱟᱛᱮ, ᱩᱱᱠᱩ ᱞᱟᱹᱭᱮᱫᱼᱟ ᱠᱚ ᱦᱤᱱᱫᱤ ᱛᱮ ᱠᱷᱩᱞᱟᱹᱭ ᱵᱤᱱ ᱟᱹᱰᱤ ᱜᱟᱱ, ᱢᱟᱱᱮ ᱱᱤᱛ ᱫᱷᱟᱹᱵᱤᱡ ᱟᱹᱞᱤᱧ ᱚᱱᱟ ᱵᱟᱹᱵᱤᱱ ᱠᱷᱩᱞᱟᱹᱣ ᱟᱠᱟᱫ ᱞᱤᱧ᱾ ᱟᱹᱞᱤᱧ ᱵᱷᱟᱹᱵᱤ ᱠᱟᱜ ᱞᱤᱧ ᱠᱟᱹᱴᱤᱡ ᱪᱩᱞᱩᱝ ᱰᱮᱨᱤ ᱠᱟᱛᱮ ᱠᱷᱩᱞᱟᱹᱭᱟᱞᱤᱧ, ᱪᱮᱫᱟᱜ ᱥᱮ ᱟᱹᱞᱤᱧ ᱯᱨᱟᱭᱳᱨᱤᱴᱤ ᱱᱚᱣᱟ ᱜᱮ ᱮᱢ ᱟᱠᱟᱫ ᱞᱤᱧ᱾ ᱛᱚ ᱡᱩᱢᱤᱫ ᱛᱮᱢᱟ ᱛᱟᱦᱮᱸ ᱦᱩᱭᱩᱜ ᱛᱟᱵᱚᱱᱟ, ᱟᱵᱚ ᱜᱮ ᱛᱟᱦᱮᱸ ᱦᱩᱭᱩᱜ ᱛᱟᱵᱚᱱᱟ, ᱟᱵᱚ ᱜᱮ ᱡᱮᱱᱟᱨᱮᱥᱚᱱ ᱡᱮᱴᱟ ᱠᱤ ᱥᱚᱠᱛᱚ ᱫᱚᱦᱚ ᱠᱟᱛᱮ ᱦᱩᱭᱩᱜ ᱛᱟᱵᱚᱱᱟ᱾ ᱢᱟᱱᱰᱤ ᱵᱮᱴᱟ, ᱦᱟᱭ᱾ ᱥᱟᱦᱮᱵ ᱴᱩᱰᱩ, ᱫᱟᱫᱟ, ᱫᱟᱫᱟ, ᱪᱮᱫ ᱞᱮᱠᱟ ᱢᱮᱱᱟᱜ ᱵᱤᱱᱟ? ᱢᱮᱫᱽᱱᱤᱯᱩᱨ ᱛᱤᱥ ᱵᱤᱱ ᱦᱤᱡᱩᱜ ᱠᱟᱱ? ᱞᱟᱹᱭ ᱟᱵᱤᱱ ᱱᱟ, I love you ᱫᱟᱫᱟ ᱟᱨ ᱦᱤᱞᱤ᱾ ᱱᱤᱦᱟᱹᱛᱤ, ᱟᱨ ᱨᱤᱥᱮᱱᱴ ᱜᱮ ᱢᱮᱫᱽᱱᱤᱯᱩᱨ ᱢᱟ ᱚᱱᱟ ᱡᱷᱟᱲᱜᱨᱟᱢ ᱜᱮ ᱥᱮᱱᱚᱜ ᱟᱹᱞᱤᱧ, ᱵᱟᱯᱞᱟ ᱠᱚ ᱢᱮᱱᱟᱜᱼᱟ ᱛᱟᱹᱞᱤᱧᱟ ᱱᱟᱦᱟᱜ, ᱱᱤᱦᱟᱹᱛᱤ ᱟᱹᱞᱤᱧ ᱱᱟᱦᱟᱜ ᱠᱷᱚᱵᱚᱨ ᱟᱯᱮᱭᱟᱞᱤᱧ ᱱᱟᱦᱟᱜ᱾ ᱢᱮᱫᱽᱱᱤᱯᱩᱨ ᱨᱮ? ᱟᱨᱮ, ᱥᱚᱧᱡᱤᱵ᱾ ᱚ ᱦᱚ᱾ ᱯᱷᱮᱨ ᱩᱱᱤ ᱛᱟᱦᱮᱸ ᱠᱚᱜ ᱫᱟᱞ ᱞᱟᱝᱟᱭ ᱱᱟᱦᱟᱜ᱾ भैया, क्या आप दोनों बर्थडे लाइव आते हो? भैया, आप दोनों बर्थडे लाइव आते हो? मतलब समझे नहीं, समझे नहीं। ᱥᱟᱞᱜᱮ ᱢᱩᱨᱢᱩ, ᱦᱮᱞᱳ ᱫᱤ, ᱡᱤᱡᱩ, ᱢᱟᱱᱰᱤ ᱵᱟᱹᱵᱩ, ᱫᱟᱫᱟ, ᱰᱩᱠᱨᱟ ᱨᱮ ᱯᱮᱲᱟ ᱛᱟᱞᱮ ᱢᱮᱱᱟᱜ ᱠᱚᱣᱟ᱾ ᱟᱪᱪᱷᱟ, ᱟᱪᱪᱷᱟ, ᱛᱟᱦᱞᱮ ᱢᱟ ᱱᱤᱦᱟᱹᱛᱤ ᱫᱮᱠᱷᱟᱜ ᱟᱵᱚᱱ᱾ ᱥᱟᱞᱜᱮ ᱢᱩᱨᱢᱩ, ᱪᱮᱫ ᱞᱮᱠᱟ ᱢᱮᱱᱟᱜ ᱵᱤᱱᱟ? ᱮᱠᱫᱚᱢ SRK Murmu ᱫᱚᱭ ᱞᱟᱹᱭ ᱮᱫᱟ, ᱟᱹᱵᱤᱱᱟᱜ ᱵᱷᱤᱰᱤᱭᱳ ᱟᱹᱰᱤ ᱢᱚᱡᱽ ᱜᱮ ᱵᱩᱡᱷᱟᱹᱜ ᱜᱮᱭᱟ᱾ ᱟᱹᱰᱤ ᱟᱹᱰᱤ ᱥᱟᱨᱦᱟᱣ᱾ ᱥᱟᱵᱤᱱᱟ ᱥᱚᱨᱮᱱ ᱫᱤ, ᱟᱢ ᱟᱹᱰᱤ ᱞᱚᱠᱤ ᱜᱮᱭᱟᱢ, ᱛᱮᱧᱟᱝ ᱞᱮᱠᱟ ᱢᱚᱡᱽ ᱠᱚᱲᱟ ᱧᱟᱢ ᱠᱮᱫᱮᱭᱟᱢ, ᱱᱚᱝᱠᱟ ᱜᱮ ᱱᱟᱯᱟᱭ ᱛᱮ ᱛᱟᱦᱮᱱ ᱵᱤᱱ᱾ ᱟᱹᱰᱤ ᱟᱹᱰᱤ ᱥᱟᱨᱦᱟᱣ᱾ ᱵᱟᱝ, ᱵᱟᱝ, ᱥᱟᱹᱨᱤ ᱜᱮ ᱞᱟᱹᱭᱟᱹᱧ, ᱤᱧ ᱟᱹᱰᱤ ᱞᱟᱠᱤ ᱜᱤᱭᱟᱹᱧ ᱡᱮ ᱱᱩᱭ ᱧᱟᱢ ᱟᱠᱟᱫᱤᱧ᱾ ᱛᱮᱦᱮᱧ ᱜᱮ ᱚᱱᱟ ᱵᱤᱥᱚᱭ ᱨᱮ ᱰᱤᱥᱠᱟᱥᱚᱱ ᱠᱟᱛᱮ ᱱᱩᱭ ᱜᱮ ᱢᱮᱛᱟᱭ ᱠᱟᱱ ᱛᱟᱦᱮᱱᱤᱧ ᱡᱮ ᱤᱧ ᱟᱹᱰᱤ ᱠᱤᱪᱷᱩ ᱡᱤᱱᱤᱥ ᱚᱵᱡᱟᱨᱵᱷ ᱠᱮᱜ ᱟᱹᱧ, ᱚᱱᱟ ᱠᱚᱫᱚ ᱵᱟᱝ ᱞᱟᱹᱭ ᱠᱟᱛᱷᱟ ᱱᱚᱰᱮ ᱞᱟᱭᱤᱵᱷ ᱨᱮ, ᱚᱱᱟ ᱛᱮᱦᱮᱧ ᱜᱮ ᱚᱵᱡᱟᱨᱵᱷ ᱠᱮᱜ ᱟᱹᱧ᱾ ᱛᱚ ᱢᱟᱲᱟᱝ ᱠᱷᱚᱱ ᱦᱚᱸ ᱚᱵᱡᱟᱨᱵᱷ ᱟᱠᱟᱫ ᱟᱹᱧ, ᱚᱱᱠᱟ ᱫᱚ ᱟᱞᱚᱯᱮ ᱯᱷᱮᱨ ᱩᱞᱴᱟᱹ ᱵᱷᱟᱹᱵᱤᱭᱟ᱾ ᱤᱧ ᱟᱹᱰᱤ ᱜᱟᱱ ᱞᱟᱠᱤ ᱜᱤᱭᱟᱹᱧ᱾ ᱩᱱᱤ ᱢᱟ ᱞᱟᱠᱤ ᱜᱮᱭᱟ ᱥᱮ ᱵᱟᱝᱟ, ᱚᱱᱟ ᱢᱟ ᱟᱡᱟᱜ ᱵᱷᱟᱜᱽᱭᱚ, ᱩᱱᱤ ᱵᱟᱲᱟᱭ ᱜᱮᱭᱟᱭ᱾ ᱩᱡᱡᱚᱞ ᱦᱟᱸᱥᱫᱟ, ᱜᱩᱰ ᱤᱵᱷᱤᱱᱤᱝ᱾ ᱥᱚᱧᱡᱤᱵ ᱥᱚᱨᱮᱱ, ᱫᱤᱫᱤ, ᱳᱭᱮᱥᱴ ᱵᱮᱝᱜᱚᱞ ᱨᱮᱱᱟᱜ ᱪᱷᱟᱹᱯᱨᱤ ᱮᱱᱮᱡ ᱦᱩᱭᱩᱜᱼᱟ, ᱟᱹᱵᱤᱱ ᱫᱚᱵᱤᱱ ᱮᱱᱮᱡ ᱟᱠᱟ ᱪᱮ ᱵᱟᱝᱟ? ᱳ, ᱪᱷᱟᱹᱯᱨᱤ ᱮᱱᱮᱡ? ᱪᱮᱥᱴᱟ ᱢᱟ ᱟᱹᱰᱤ ᱜᱟᱱ ᱪᱮᱥᱴᱟ, ᱪᱷᱟᱹᱯᱨᱤ ᱫᱚ ᱟᱞᱚᱯᱮ ᱞᱟᱹᱭᱟ, ᱚᱱᱟ ᱢᱤᱫᱴᱮᱡ ᱰᱮᱱᱥ ᱠᱟᱱᱟ, ᱭᱚᱝ ᱡᱮᱱᱟᱨᱮᱥᱚᱱ ᱮᱱᱮᱡᱮᱜᱼᱟ ᱠᱚ᱾ ᱪᱮᱫᱟᱜ ᱚᱱᱟ ᱪᱷᱟᱹᱯᱨᱤ ᱞᱟᱹᱭ ᱠᱟᱛᱮ ᱩᱱᱠᱩ ᱨᱳᱥᱴᱟᱨ, ᱢᱟᱱᱮ, ᱡᱮᱛᱠᱤ ᱪᱷᱟᱹᱯᱨᱤ ᱧᱩᱛᱩᱢ ᱧᱩᱛᱩᱢ ᱛᱮ ᱯᱩᱨᱟᱹ ᱵᱚᱫᱱᱟᱢ ᱪᱟᱵᱟ ᱟᱠᱟᱫ ᱠᱚᱣᱟ᱾ ᱚᱱᱠᱟ ᱫᱚ ᱵᱟᱝᱟ, ᱚᱱᱟ ᱦᱚᱸ ᱢᱤᱫᱴᱤᱡ ᱟᱠᱚ ᱮᱱᱮᱡ ᱜᱮᱭᱟ ᱠᱚ ᱨᱟᱹᱥᱠᱟᱹ, ᱰᱤᱡᱮ ᱨᱮ ᱟᱫᱚ ᱪᱮᱫ ᱮᱱᱮᱡᱟᱠᱚ? ᱱᱟᱣᱟ ᱱᱟᱣᱟ ᱥᱴᱮᱯ, ᱱᱟᱣᱟ ᱡᱮᱱᱟᱨᱮᱥᱚᱱ ᱦᱤᱡᱩᱜ ᱠᱟᱱᱟ, ᱛᱚ ᱱᱟᱣᱟ ᱨᱟᱹᱥᱠᱟᱹ᱾ ᱦᱳᱭ᱾ ᱥᱤᱞᱟ᱾ ᱤᱧ ᱠᱤᱱᱛᱩ ᱵᱟᱝ ᱫᱟᱲᱮᱭᱟᱞᱤᱧ, ᱟᱹᱰᱤ ᱪᱮᱥᱴᱟ ᱟᱠᱟᱫ ᱟᱹᱧ, ᱱᱩᱭ ᱫᱚ ᱠᱟᱹᱴᱤᱡ ᱪᱩᱞᱩᱝ ᱫᱟᱲᱮ ᱜᱮᱭᱟᱭ᱾ ᱟᱹᱰᱤ ᱱᱟᱯᱟᱭ ᱜᱮ, ᱱᱚᱝᱠᱟ ᱜᱮ ᱛᱟᱦᱮᱱ ᱵᱤᱱ᱾ ᱟᱹᱰᱤ ᱟᱹᱰᱤ ᱥᱟᱨᱦᱟᱣ ᱡᱤᱵᱚᱱ ᱯᱷᱮᱢᱤᱞᱤ᱾ ᱥᱳ ᱥᱚᱨᱤ ᱵᱷᱟᱭᱭᱟ᱾ अरे, अरे, और एक बार पूछो, मैं समझा नहीं, क्वेश्चन पूछ सकते हो। ᱚᱠᱚᱭ ᱠᱚᱯᱮ ᱠᱩᱠᱞᱤ ᱡᱩᱫᱤ ᱫᱚᱦᱚ ᱥᱟᱱᱟᱭᱮᱫ ᱯᱮᱭᱟ, ᱟᱯᱮ ᱫᱚᱦᱚ ᱫᱟᱲᱮᱭᱟᱜ ᱯᱮ, ᱚᱱᱠᱟ ᱪᱮᱫ ᱦᱚᱸ ᱚᱵᱡᱮᱠᱥᱚᱱ ᱵᱟᱹᱪᱩᱜ᱾ ᱫᱟᱫᱟ, ᱥᱩᱞᱟᱹᱭᱯᱟᱲ ᱰᱮᱢ ᱧᱮᱞ ᱦᱤᱡᱩᱜ ᱯᱮ ᱱᱤᱭᱩ ᱤᱭᱟᱨ ᱨᱮ ᱨᱟᱭᱨᱚᱝᱯᱩᱨ᱾ ᱟᱨᱮ, ᱚᱸᱰᱮ ᱡᱮ ᱨᱟᱭᱨᱚᱝᱯᱩᱨ ᱥᱮᱱ ᱞᱮᱱᱟ ᱞᱟᱝ᱾ ᱟᱵᱚ ᱢᱟ ᱪᱷᱩᱴᱤ ᱠᱚᱢ ᱫᱤᱱ ᱜᱮ᱾ ᱟᱨ ᱛᱤᱥᱚᱜ ᱥᱮᱱᱚᱜ ᱟᱹᱞᱤᱧ, ᱮᱠᱪᱩᱭᱮᱞᱤ ᱜᱟᱛᱮ ᱚᱱᱛᱮ ᱨᱮ ᱢᱮᱱᱟᱜ ᱠᱚᱣᱟ ᱛᱚ, ᱱᱤᱦᱟᱹᱛᱤ ᱥᱮᱱᱚᱜ ᱟᱹᱞᱤᱧ ᱱᱟᱦᱟᱜ᱾ ᱯᱨᱮᱢᱤᱛᱟ ᱢᱩᱨᱢᱩ, ᱫᱷᱟᱱᱵᱟᱫᱽ ᱦᱤᱡᱩᱜ ᱵᱤᱱ᱾ ᱱᱤᱦᱟᱹᱛᱤ᱾ ᱱᱤᱦᱟᱹᱛᱤ ᱟᱹᱞᱤᱧ ᱛᱤᱥᱚᱜ ᱡᱩᱫᱤ ᱚᱠᱟᱨᱮ ᱥᱮᱱᱚᱜ ᱠᱟᱱ ᱞᱤᱧ, ᱱᱤᱦᱟᱹᱛᱤ ᱞᱟᱹᱭᱟᱞᱤᱧ᱾ ᱮᱠᱪᱩᱭᱮᱞᱤ ᱱᱤᱛᱚᱜ ᱦᱚᱸ ᱚᱱᱮ ᱡᱮᱦᱮᱛᱩ ᱞᱟᱹᱭ ᱠᱮᱜᱼᱟ ᱞᱤᱧ ᱡᱮ ᱟᱹᱞᱤᱧ ᱱᱟᱦᱟᱜ ᱵᱤᱨᱵᱷᱩᱢ ᱥᱮᱱᱚᱜ ᱟᱹᱞᱤᱧ, ᱠᱤᱱᱛᱩ ᱴᱟᱭᱤᱴ ᱥᱤᱰᱩᱞ ᱜᱮᱭᱟ ᱠᱷᱟᱹᱛᱤᱨ ᱛᱮ ᱵᱟᱹᱞᱤᱧ ᱮᱠᱥᱯᱳᱡᱽ ᱮᱜᱼᱟ ᱞᱤᱧ, ᱪᱮᱫᱟᱜ ᱥᱮ ᱟᱹᱞᱤᱧ ᱠᱤᱪᱷᱩ ᱠᱟᱹᱢᱤ ᱨᱮᱜᱮ ᱪᱟᱞᱟᱜ ᱠᱟᱱᱟᱞᱤᱧ᱾ ᱴᱷᱤᱠ ᱟᱪᱷᱮ, ᱥᱳᱱᱤᱭᱟ ᱦᱮᱢᱵᱨᱚᱢ, করে দেবো ফলো ব্যাক। DME, ᱡᱚᱦᱟᱨ ᱜᱮ, চম্পা বাহা গ্রুপ, আজকে আমার খুব ভালো লাগছে দাদা। আরে, আমাকেও অনেক অনেক ভালো লাগলো। ᱪᱮᱫ ᱞᱮᱠᱟ ᱨᱟᱵᱟᱝ ᱠᱟᱱᱟ? ᱱᱚᱱᱛᱮ ᱨᱮᱫᱚ ᱨᱩᱢ ᱵᱷᱤᱛᱨᱤ ᱨᱮᱫᱚ ᱯᱷᱤᱞᱦᱟᱞ ᱵᱟᱝ ᱨᱟᱵᱟᱝ ᱠᱟᱱᱟ, ᱵᱟᱦᱨᱮ ᱫᱚ ᱟᱹᱰᱤ ᱥᱚᱠᱛᱚ ᱜᱮ ᱨᱟᱵᱟᱝ ᱠᱟᱱᱟ᱾ ᱟᱹᱵᱤᱱ ᱞᱟᱭᱠᱤ ᱵᱷᱤᱰᱤᱭᱳ ᱠᱷᱚᱱ ᱜᱤᱧ ᱯᱷᱚᱞᱳᱭᱮᱫ ᱵᱤᱱᱟ᱾ ᱟᱨᱮ ᱵᱟᱯ ᱨᱮ, ᱛᱟᱦᱞᱮ ᱱᱩᱠᱤᱱ ᱫᱚ ᱟᱹᱰᱤ ᱪᱤᱱᱦᱟᱹ ᱟᱠᱟᱫ ᱞᱤᱧᱟ ᱠᱚ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱚᱠᱚᱭ ᱠᱚᱯᱮ ᱡᱩᱫᱤ ᱞᱟᱭᱠᱤ ᱠᱚ ᱯᱷᱚᱞᱳ ᱟᱠᱟᱫ ᱞᱤᱧᱟ ᱯᱮ, ᱛᱚ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱵᱟᱥ ᱯᱟᱸᱡᱟᱭᱮᱫᱼᱟ ᱞᱤᱧ, ᱟᱨ ᱪᱮᱫ ᱦᱚᱸ ᱫᱚᱨᱠᱟᱨ ᱵᱟᱹᱪᱩᱜ, ᱪᱮᱫ ᱦᱚᱸ ᱵᱟᱹᱪᱩᱜ᱾ ᱢᱟᱱᱮ ᱟᱹᱞᱤᱧᱟᱜ ᱵᱷᱤᱰᱤᱭᱳ ᱡᱟᱹᱥᱛᱤ ᱵᱷᱤᱭᱩᱡᱽ ᱵᱟᱝ ᱪᱟᱞᱟᱜ ᱜᱮᱭᱟ᱾ ᱦᱳᱭ᱾ ᱢᱟᱱᱮ ᱢᱚᱱᱤᱴᱟᱭᱡᱮᱥᱚᱱ ᱚᱱ ᱠᱟᱛᱮ ᱦᱚᱸ ᱡᱟᱹᱥᱛᱤ ᱯᱩᱭᱥᱟᱹ ᱵᱟᱝ ᱦᱤᱡᱩᱜ ᱜᱮᱭᱟ᱾ ᱪᱮᱫ ᱦᱚᱸ ᱵᱮᱯᱟᱨ ᱵᱟᱹᱪᱩᱜ᱾ ᱠᱤᱱᱛᱩ ᱥᱤᱞᱫᱟᱹ ᱯᱟᱛᱟ ᱨᱮ ᱡᱮᱛᱠᱤ ᱦᱚᱲ ᱫᱮᱠᱷᱟᱭᱮᱱᱟ ᱠᱚ, ᱤᱧ ᱱᱩᱭ ᱦᱚᱸ ᱨᱟᱹᱥᱠᱟᱹᱭᱮᱱᱟ, ᱤᱧ ᱢᱟ ᱞᱟᱹᱭ ᱠᱤᱧ ᱟᱨ ᱪᱮᱫ ᱫᱚᱨᱠᱟᱨ, ᱱᱚᱰᱮ ᱜᱮᱛᱚ ᱟᱹᱞᱤᱧ ᱢᱟ ᱠᱨᱳᱲᱯᱚᱛᱤᱭᱮᱱᱟᱞᱤᱧ᱾ ᱛᱚ ᱦᱳᱭ᱾ ᱟᱹᱰᱤ ᱟᱹᱰᱤ ᱨᱟᱹᱥᱠᱟᱹ ᱵᱩᱡᱷᱟᱹᱣ ᱜᱮᱭᱟᱞᱤᱧ, ᱟᱹᱰᱤ᱾ ᱱᱚᱜᱼᱚ ᱱᱟ ᱜᱮ ᱟᱹᱞᱤᱧ ᱯᱟᱸᱡᱟᱭᱮᱫ ᱛᱟᱦᱮᱱᱟᱞᱤᱧ ᱟᱨ ᱧᱟᱢ ᱠᱮᱜᱼᱟ ᱞᱤᱧ᱾ ᱱᱚᱜᱼᱚᱭ ᱡᱮ ᱡᱤᱵᱚᱱᱥ ᱯᱷᱮᱢᱤᱞᱤ ᱞᱟᱹᱭ ᱠᱮᱜᱼᱟ ᱠᱤᱱ, ᱟᱨ ᱪᱮᱫ ᱦᱚᱸ ᱫᱚᱨᱠᱟᱨ ᱵᱟᱹᱪᱩᱜ᱾ ᱫᱤ ᱡᱟᱦᱟᱸ ᱛᱤᱥ ᱦᱟᱡᱟᱨ ᱫᱩᱣᱟᱨ ᱫᱟᱬᱟᱱ ᱵᱤᱱ ᱦᱤᱡᱩᱜ ᱠᱟᱱ ᱠᱷᱟᱱ ᱞᱟᱹᱭ ᱵᱤᱱ ᱦᱟᱸᱜ, ᱧᱟᱯᱟᱢ ᱟᱵᱚᱱ᱾ ᱚᱱᱟ ᱫᱚ ᱚᱠᱟᱨᱮ? ᱯᱞᱮᱱ ᱢᱮᱱᱟᱜᱼᱟ᱾ ᱚᱠᱟᱨᱮ? ᱚᱸᱰᱮ ᱪᱟᱥᱮᱱ ᱫᱚᱵᱚᱱ᱾ ᱥᱚᱵᱤᱱᱟ ᱥᱚᱨᱮᱱ᱾ ᱯᱞᱮᱱ ᱢᱮᱱᱟᱜᱼᱟ ᱱᱤᱭᱟᱹ ᱵᱷᱤᱛᱤᱨ ᱯᱞᱮᱱ ᱨᱮᱜᱮ᱾ ᱢᱮᱱᱟᱜᱼᱟ ᱰᱤᱥᱮᱢᱵᱚᱨ 26 ᱨᱮ᱾ ᱟᱹᱞᱤᱧᱟᱜ ᱠᱚᱢᱮᱱᱴ ᱯᱳᱥᱴ ᱱᱤᱦᱟᱹᱛᱤ ᱪᱮᱠ ᱛᱟᱹᱞᱤᱧ ᱢᱮ ᱱᱟᱦᱟᱜ᱾ ᱱᱟᱦᱟᱜ ᱡᱟᱱᱟᱣ ᱢᱮᱭᱟᱞᱤᱧ ᱱᱟᱦᱟᱜ᱾ ᱚᱸᱰᱮ ᱦᱟᱡᱟᱨ ᱫᱩᱣᱟᱨ ᱵᱚᱫᱷᱮ ᱯᱞᱟᱱ ᱢᱮᱱᱟᱜ ᱛᱟᱹᱞᱤᱧᱟ᱾ ᱯᱞᱟᱱ ᱢᱮᱱᱟᱜᱼᱟ ᱦᱟᱡᱟᱨ ᱫᱩᱣᱟᱨ᱾ ᱰᱮᱯᱷᱤᱱᱮᱴᱞᱤ ᱡᱩᱫᱤ ᱟᱹᱞᱤᱧᱟᱜ ᱥᱤᱰᱩᱞ ᱡᱩᱫᱤ ᱪᱟᱞᱟᱣᱮᱱ ᱛᱟᱹᱞᱤᱧᱟ ᱮᱡᱽ ᱯᱟᱨ ᱯᱞᱟᱱ, ᱛᱟᱦᱚᱞᱮ ᱥᱚᱵᱤᱱᱟ ᱥᱚᱨᱮᱱ ᱟᱢ ᱥᱟᱞᱟᱜ ᱫᱮᱠᱷᱟ ᱦᱩᱭᱩᱜᱼᱟ᱾ ᱥᱳᱱᱤᱭᱟ ᱦᱮᱢᱵᱨᱚᱢ, ᱜᱩᱰ ᱱᱟᱭᱤᱴ, ᱵᱟᱭ ᱵᱟᱭ᱾ ᱚᱠᱚᱭ ᱠᱚᱯᱮ ᱡᱩᱫᱤ ᱨᱩᱣᱟᱹᱲ ᱥᱟᱱᱟᱭᱮᱫ ᱯᱮᱭᱟ, ᱟᱹᱰᱤ ᱟᱹᱰᱤ ᱥᱟᱨᱦᱟᱣ᱾ ᱚᱠᱚᱭ ᱠᱚᱯᱮ ᱱᱟᱣᱟ ᱦᱮᱡ ᱟᱠᱟᱱᱟ ᱟᱨ ᱚᱠᱚᱭ ᱠᱚᱯᱮ ᱱᱚᱝᱠᱟ ᱜᱮ ᱥᱟᱵᱥᱠᱨᱟᱭᱤᱵ ᱠᱟᱛᱮ ᱫᱚᱦᱚ ᱠᱟᱜ ᱞᱤᱧᱟ ᱯᱮ, ᱟᱹᱰᱤ ᱟᱹᱰᱤ ᱥᱟᱨᱦᱟᱣ᱾ ᱢᱟ ᱛᱚᱵᱮ ᱡᱩᱫᱤ ᱵᱟᱝ ᱡᱟᱹᱥᱛᱤ ᱥᱚᱢᱚᱭ ᱚᱠᱛᱚ ᱵᱟᱹᱞᱤᱧ ᱦᱟᱛᱟᱭᱟᱞᱤᱧ, ᱟᱹᱞᱤᱧ ᱚᱱᱟ ᱠᱷᱟᱹᱛᱤᱨ ᱛᱮᱜᱮ ᱦᱮᱡ ᱟᱠᱟᱱᱟᱞᱤᱧ ᱟᱯᱮ ᱥᱟᱶ ᱨᱚᱯᱚᱲ ᱠᱷᱟᱹᱛᱤᱨ ᱛᱮᱜᱮ᱾ ᱢᱟᱨᱰᱤ ᱵᱟᱹᱵᱩ ᱚᱯᱷᱤᱥᱤᱭᱟᱞ, ᱫᱟᱠᱟ ᱵᱤᱱ ᱡᱚᱢ ᱠᱮᱜᱼᱟ ᱵᱤᱱ? ᱟᱹᱣᱨᱤᱭᱟ, love you from Purulia, Kalyani Singh, thank you. ᱟᱹᱵᱤᱱ ᱫᱚ ᱫᱤᱫᱤᱭᱟᱜ ᱟᱭᱵᱨᱳᱵᱟᱫ ᱵᱷᱤᱰᱤᱭᱳ ᱯᱨᱚᱛᱷᱚᱢ ᱞᱤᱧ ᱧᱮᱞ ᱠᱮᱫᱟ᱾ ᱟᱞᱮ ᱫᱤᱥᱚᱢ ᱵᱩᱨᱩ ᱫᱤᱥᱚᱢ ᱚᱱᱟ ᱥᱮᱨᱮᱧ ᱨᱮ ᱫᱤᱫᱤᱭᱟᱜ ᱞᱟᱸᱫᱟ ᱟᱹᱰᱤ ᱱᱟᱯᱟᱭ, ᱚᱱᱟ ᱠᱷᱚᱱ ᱜᱮ ᱟᱹᱵᱤᱱ ᱞᱤᱧ ᱯᱷᱚᱞᱳ ᱠᱟᱜ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱥᱳᱦᱟᱱᱤ ᱦᱮᱢᱵᱨᱚᱢ, ᱜᱩᱰ ᱱᱟᱭᱤᱴ ᱫᱟᱫᱟ ᱨᱤᱞᱤ, ᱜᱩᱰ ᱱᱟᱭᱤᱴ᱾ ᱡᱷᱚᱛᱚ ᱠᱚᱜᱮ ᱥᱟᱹᱜᱩᱱ ᱧᱤᱫᱟᱹ, ᱚᱠᱟ ᱠᱚᱯᱮ ᱡᱩᱫᱤ ᱥᱮᱱᱚᱜ ᱠᱟᱱᱟ ᱯᱮ, ᱡᱷᱚᱛᱚ ᱠᱚ ᱫᱚ ᱵᱟᱝᱟ᱾ ᱟᱪᱪᱷᱟ, ᱨᱟᱡᱽᱠᱩᱢᱟᱨ ᱥᱚᱨᱮᱱ, ᱦᱮᱞᱳ, ᱨᱟᱭᱨᱚᱝᱯᱩᱨ ᱦᱤᱡᱩᱜ ᱠᱟᱱᱟ ᱵᱤᱱ, ᱫᱮᱠᱷᱟᱜ ᱟᱵᱤᱱ᱾ ᱱᱤᱦᱟᱹᱛᱤ, ᱱᱤᱦᱟᱹᱛᱤ, ᱚᱱᱛᱮ ᱨᱮ ᱜᱟᱛᱮ ᱠᱚ ᱢᱮᱱᱟᱜ ᱠᱚ ᱛᱤᱧᱟ, ᱱᱤᱦᱟᱹᱛᱤ ᱥᱮᱱᱚᱜ ᱟᱹᱞᱤᱧ ᱱᱟᱦᱟᱜ᱾ ᱨᱟᱡᱟᱱᱤ ᱢᱟᱱᱰᱤ, ᱡᱚᱦᱟᱨ ᱜᱮ ᱫᱟᱫᱟ, ᱡᱚᱦᱟᱨ ᱜᱮ ᱛᱮᱧᱟᱝ᱾ ᱯᱩᱨᱩᱞᱤᱭᱟ ᱥᱮᱫ ᱫᱚ ᱦᱤᱡᱩᱜ ᱠᱟᱱᱟ ᱵᱤᱱ ᱥᱮ ᱵᱟᱝ? ᱯᱩᱨᱩᱞᱤᱭᱟ ᱫᱚ ᱱᱤᱛᱚᱜ ᱫᱚ ᱱᱮᱣᱛᱟ ᱢᱟ ᱟᱹᱰᱤ ᱜᱟᱱ ᱢᱮᱱᱟᱜ ᱛᱟᱹᱞᱤᱧᱟ, ᱠᱤᱱᱛᱩ ᱵᱟᱹᱞᱤᱧ ᱥᱮᱱ ᱫᱟᱲᱮᱭᱟᱜ ᱠᱟᱱᱟᱞᱤᱧ᱾ ᱪᱮᱫ ᱦᱚᱸ ᱵᱟᱭ ᱨᱚᱯᱚᱲ ᱠᱟᱱᱟ, ᱠᱤᱱᱛᱩ ᱛᱮᱛᱟᱝ ᱠᱮᱫᱮᱭᱟ ᱱᱟᱭ᱾ कैसे हो आप लोग? हम लोग अच्छे हैं, ᱨᱟᱡᱽᱠᱩᱢᱟᱨ᱾ ᱪᱟᱢᱯᱟ ᱵᱟᱦᱟ ᱜᱨᱩᱯ, ᱱᱮᱛᱟᱨ ᱫᱚ ᱵᱩᱜᱤ ᱠᱟᱹᱢᱤ ᱛᱮ ᱛᱚ ᱦᱚᱲ ᱠᱚ ᱨᱤᱥᱟᱹᱜ ᱠᱟᱱᱟ ᱟᱨ ᱵᱟᱹᱲᱤᱡ ᱠᱟᱹᱢᱤ ᱛᱮᱫᱚ ᱦᱚᱲ ᱠᱚ ᱨᱤᱡᱷᱟᱹᱜ ᱠᱟᱱᱟ᱾ ᱟᱨᱮ ᱵᱟᱝᱟ, ᱚᱱᱠᱟ ᱫᱚ ᱵᱟᱝᱟ᱾ ᱟᱨ ᱪᱮᱫ ᱞᱟᱹᱭᱟᱞᱤᱧ? ᱱᱚᱣᱟ ᱨᱮ ᱱᱚ ᱠᱚᱢᱮᱱᱴ᱾ ᱢᱩᱨᱢᱩ ᱥᱴᱟᱨ ᱠᱨᱤᱭᱮᱥᱚᱱ, ᱥᱟᱹᱜᱩᱱ ᱧᱤᱫᱟᱹ ᱫᱟᱫᱟ ᱦᱤᱞᱤ, ᱯᱷᱩᱞ ᱥᱟᱯᱳᱨᱴᱤᱝ᱾ ᱟᱹᱰᱤ ᱟᱹᱰᱤ ᱥᱟᱨᱦᱟᱣ ᱞᱟᱭᱤᱵᱷ ᱵᱷᱤᱰᱤᱭᱳ ᱦᱮᱡ ᱠᱟᱛᱮ, ᱟᱨ ᱤᱧ ᱦᱚᱸ ᱪᱮᱱᱮᱞ ᱧᱩᱛᱩᱢ ᱞᱟᱹᱭ ᱵᱤᱱ ᱜᱮ᱾ ᱢᱩᱨᱢᱩ ᱥᱴᱟᱨ ᱠᱨᱤᱭᱮᱥᱚᱱ, ᱟᱹᱰᱤ ᱟᱹᱰᱤ ᱥᱟᱨᱦᱟᱣ᱾ ᱱᱤᱦᱟᱹᱛᱤ, ᱱᱤᱦᱟᱹᱛᱤ᱾ ᱮᱥ ᱠᱮ ᱢᱩᱨᱢᱩ, हेलो दी, मुझे आप दोनों की वीडियो बहुत अच्छे लगता है। Thank you, thank you. SK Murmu, thank you. ᱥᱟᱹᱨᱤᱜᱮ ᱫᱤ, ᱟᱹᱵᱤᱱ ᱫᱚ ᱢᱮᱰ ᱯᱷᱚᱨ ᱤᱪ ᱟᱫᱟᱨ, ᱟᱹᱰᱤ ᱠᱤᱭᱩᱴ ᱤᱧ ᱧᱮᱞᱚᱜ ᱵᱤᱱ ᱜᱮᱭᱟ, ᱟᱹᱵᱤᱱ ᱧᱮᱞᱛᱮ ᱟᱹᱰᱤ ᱨᱟᱹᱥᱠᱟᱹ ᱵᱩᱡᱷᱟᱹᱜ ᱜᱮᱭᱟ᱾ ᱟᱹᱰᱤ ᱟᱹᱰᱤ ᱥᱟᱨᱦᱟᱣ ᱥᱳᱱᱩ᱾ ᱥᱟᱱᱛᱟᱲᱤ ᱨᱳᱥᱴ ᱵᱷᱤᱰᱤᱭᱳ ᱧᱮᱞ ᱜᱮᱭᱟᱢ ᱥᱮ ᱵᱟᱝ? ᱱᱩᱠᱩ ᱥᱟᱱᱛᱟᱲᱤ ᱨᱳᱥᱴᱟᱨ ᱠᱚ ᱡᱟᱦᱟᱸ ᱣᱟᱨᱰ ᱠᱚ ᱤᱭᱩᱡᱟ, ᱱᱚᱣᱟ ᱟᱢ ᱪᱮᱫ ᱵᱷᱟᱹᱵᱤᱭᱟᱢ? ᱚ, ᱚᱱᱟ ᱠᱚᱱᱴᱨᱳᱵᱷᱟᱨᱥᱤᱭᱟᱞ, ᱚᱱᱟ ᱠᱷᱟᱹᱛᱤᱨ ᱛᱮ ᱞᱟᱹᱭ ᱠᱮᱜᱼᱟ ᱡᱮ ᱠᱚᱱᱴᱨᱳᱵᱷᱟᱨᱥᱤᱭᱟᱞ ᱠᱚᱭᱮᱥᱪᱮᱱ ᱟᱹᱭ᱾ ᱟᱪᱪᱷᱟ᱾ ᱮᱠᱪᱩᱭᱮᱞᱤ ᱪᱮᱫ ᱞᱟᱹᱭ ᱜᱮᱭᱟ ᱠᱚ, ᱮᱱᱴᱟᱨᱴᱮᱱᱢᱮᱱᱴ ᱮᱝᱜᱮᱞ ᱛᱮ ᱡᱩᱫᱤ ᱦᱩᱭᱩᱜ ᱠᱟᱱᱟ, ᱛᱟᱦᱚᱞᱮ ᱫᱚ 100 ᱨᱮ ᱪᱮᱫ ᱦᱚᱸ ᱤᱧᱟᱹᱜ ᱚᱵᱡᱮᱠᱥᱚᱱ ᱵᱟᱹᱪᱩᱜ᱾ ᱠᱤᱱᱛᱩ ᱡᱩᱫᱤ ᱚᱸᱰᱮ ᱮᱱᱴᱟᱨᱴᱮᱱᱢᱮᱱᱴ ᱡᱩᱫᱤ ᱟᱵᱚ ᱵᱟᱵᱚᱱ ᱞᱟᱸᱫᱟᱭᱮᱜᱼᱟ, ᱢᱟᱱᱮ ᱪᱮᱫ ᱞᱟᱹᱭ ᱜᱮᱭᱟ ᱠᱚ, ᱢᱟᱱᱮ ᱨᱳᱥᱴᱤᱝ ᱵᱷᱤᱰᱤᱭᱳ ᱢᱮᱱ ᱦᱩᱭᱩᱜ ᱠᱟᱱᱟ ᱦᱚᱲᱟᱜ ᱵᱷᱩᱞ ᱚᱰᱚᱠ ᱠᱟᱛᱮ ᱠᱟᱹᱴᱤᱡ ᱪᱩᱞᱩᱝ ᱞᱟᱯᱷᱤᱝ ᱦᱚᱪᱚ ᱠᱚᱣᱟ ᱵᱚᱱ, ᱮᱱᱴᱟᱨᱴᱮᱱᱢᱮᱱᱴ ᱦᱚᱪᱚ ᱠᱚᱣᱟ ᱵᱚᱱ᱾ ᱠᱤᱱᱛᱩ ᱡᱩᱫᱤ ᱚᱱᱟ ᱮᱱᱴᱟᱨᱴᱮᱱᱢᱮᱱᱴ ᱯᱟᱨᱯᱚᱡᱽ ᱨᱮ, ᱛᱟᱦᱚᱞᱮ 100 ᱨᱮ ᱢᱟᱱᱮ ᱠᱩᱥᱤᱜ ᱜᱮᱭᱟᱞᱤᱧ, ᱡᱟᱦᱟᱸᱭ ᱜᱮ ᱠᱩᱥᱤᱭᱟᱜ ᱵᱚᱱ᱾ ᱠᱤᱱᱛᱩ ᱚᱱᱟ ᱡᱩᱫᱤ ᱚᱠᱚᱭ ᱠᱚ ᱢᱤᱱ ᱠᱟᱛᱮ ᱢᱤᱫᱴᱤᱡ, ᱤᱧ ᱡᱩᱫᱤ ᱱᱩᱭ ᱯᱟᱨᱥᱚᱱᱟᱞᱤ ᱦᱟᱱᱟ ᱱᱟ ᱞᱟᱝᱜᱩᱭᱮᱡᱽ ᱤᱭᱩᱡᱽ ᱠᱟᱛᱮ ᱨᱚᱦᱚᱫᱤᱧ, ᱛᱚ ᱚᱠᱟᱨᱮ ᱪᱚᱝ ᱚᱠᱟᱨᱮ ᱚᱱᱟ ᱢᱟ ᱠᱷᱟᱨᱟᱯ ᱜᱮᱭᱟ ᱥᱮ᱾ ᱛᱚ ᱱᱚᱣᱟ ᱜᱮ᱾ ᱮᱵᱟᱨ ᱟᱹᱞᱤᱧ ᱞᱟᱹᱭ ᱠᱷᱟᱱ ᱟᱹᱞᱤᱧ ᱦᱳᱭ, ᱨᱳᱥᱴ ᱞᱤᱧᱟ ᱠᱚ ᱱᱟ ᱵᱟᱠᱷᱟᱱ᱾ ᱡᱟᱹᱥᱛᱤ ᱵᱟᱹᱞᱤᱧ ᱞᱟᱹᱭᱟ, ᱟᱹᱞᱤᱧ ᱵᱟᱠᱷᱟᱱ ᱦᱳᱭ᱾ ᱨᱳᱥᱴ ᱞᱤᱧ ᱟᱨ ᱡᱮᱛᱮ ᱜᱮ ᱯᱨᱟᱭ ᱮᱱᱴᱟᱨᱴᱮᱱᱢᱮᱱᱴ ᱵᱮᱥᱤᱥ ᱨᱮᱜᱮ ᱵᱮᱱᱟᱣ ᱜᱮᱭᱟ ᱠᱚ᱾ ᱫᱤᱫᱤ, ᱦᱟᱡᱟᱨ ᱫᱩᱣᱟᱨ ᱫᱚ ᱢᱩᱨᱥᱤᱫᱟᱵᱟᱫᱽ ᱨᱮ ᱢᱮᱱᱟᱜᱼᱟ᱾ ᱦᱳᱭ, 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 ᱦᱳᱭ᱾ ᱚᱱᱛᱮ ᱜᱮ ᱥᱮᱱᱚᱜ ᱞᱟᱹᱜᱤᱫ ᱞᱤᱧ, ᱢᱟᱲᱟᱝ ᱠᱷᱚᱱ ᱜᱮ ᱞᱟᱹᱭᱮᱫ ᱫᱚᱞᱤᱧ᱾ ᱯᱨᱚᱢᱤᱞᱟ ᱢᱟᱱᱰᱤ, ᱢᱟᱱᱮ ᱯᱞᱟᱱ ᱢᱮᱱᱟᱜ ᱛᱟᱹᱞᱤᱧᱟ ᱯᱷᱤᱞᱦᱟᱞ᱾ ᱡᱚᱦᱟᱨ ᱜᱮ᱾ ᱡᱚᱦᱟᱨ ᱜᱮ ᱯᱨᱚᱢᱤᱞᱟ ᱢᱟᱱᱰᱤ᱾ ᱫᱟᱫᱟ, ᱟᱹᱵᱤᱱᱟᱜ ᱥᱚᱥᱩᱨ ᱵᱟᱲᱤ ᱠᱳᱞᱠᱟᱛᱟ ᱵᱤᱱ ᱦᱮᱡ ᱞᱮᱱᱠᱷᱟᱱ ᱟᱹᱵᱤᱱ ᱥᱟᱶ ᱧᱟᱯᱟᱢ ᱨᱮᱱᱟᱜ ᱤᱪᱪᱷᱟᱹ ᱢᱮᱱᱟᱜᱼᱟ᱾ ᱳᱠᱮ᱾ ᱳᱠᱮ᱾ ᱮᱠᱪᱩᱭᱮᱞᱤ ᱢᱟᱱᱮ ᱟᱹᱞᱤᱧ ᱡᱮ ᱪᱟᱞᱟᱜ ᱜᱮᱭᱟᱞᱤᱧ, ᱯᱩᱨᱟᱹ ᱢᱟᱱᱮ ᱴᱟᱭᱤᱴ ᱥᱤᱰᱩᱞ ᱛᱟᱦᱮᱱ ᱜᱮᱭᱟ, ᱢᱟᱱᱮ ᱠᱤᱪᱷᱩ ᱠᱟᱹᱢᱤ ᱨᱮᱜᱮ ᱥᱮᱱᱚᱜ ᱜᱮᱭᱟᱞᱤᱧ᱾ ᱢᱟᱱᱮ 2 ᱫᱤᱱ ᱠᱤ 3 ᱫᱤᱱ ᱞᱟᱹᱜᱤᱫ ᱜᱮ ᱥᱮᱱᱚᱜ ᱜᱮᱭᱟᱞᱤᱧ ᱟᱨ ᱦᱩᱯᱴᱟᱹ ᱜᱮ ᱥᱮᱱᱚᱜ ᱜᱮᱭᱟᱞᱤᱧ᱾ ᱦᱩᱯᱴᱟᱹ ᱜᱮ ᱥᱮᱱᱚᱜ ᱜᱮᱭᱟᱞᱤᱧ᱾ ᱱᱚᱜᱼᱚᱭ ᱱᱤᱭᱟᱹ ᱡᱚᱠᱷᱟ ᱦᱩᱯᱴᱟᱹ ᱜᱮ ᱫᱤᱫᱤ ᱥᱮᱱ ᱮᱱᱟᱭ, ᱟᱨ ᱩᱱᱤ ᱟᱹᱜᱩ ᱤᱧ ᱦᱚᱸ ᱦᱩᱯᱴᱟᱹ ᱜᱮ ᱪᱷᱩᱴᱤ ᱵᱟᱝ ᱧᱟᱢᱮᱫ ᱛᱟᱦᱮᱱᱟᱹᱧ, ᱦᱩᱯᱴᱟᱹ ᱜᱮ ᱥᱮᱱ ᱠᱟᱛᱮ ᱟᱹᱜᱩ ᱟᱨ ᱠᱤᱨᱤᱧ ᱠᱚ ᱛᱟᱦᱮᱸ ᱞᱮᱱ ᱛᱤᱧᱟᱹ, ᱛᱚ ᱥᱚᱢᱚᱭ ᱜᱮ ᱵᱟᱹᱞᱤᱧ ᱧᱟᱢ ᱟᱠᱟᱫ ᱞᱤᱧ᱾ भैया, क्या आप दोनों पर डे लाइव आते हो क्या? नहीं, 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 पर डे लाइव नहीं आते हैं। बस ऐसे ही हम लोग जब कुछ खुशी, कुछ अच्छा होता है तो हम लोग आते हैं। ᱦᱮᱸ, ᱫᱟᱫᱟ, ᱵᱷᱚᱸᱡᱽ ᱫᱤᱥᱚᱢ ᱨᱮ ᱵᱩᱨᱩ ᱵᱚᱸᱜᱟ ᱵᱤᱱ ᱥᱮᱱᱚᱜᱼᱟ ᱥᱮ ᱵᱟᱝ? ᱛᱤᱥᱚᱜ ᱢᱮᱱᱟᱜᱼᱟ ᱡᱷᱩᱱᱠᱟ ᱵᱟᱦᱟ? ᱯᱨᱚᱢᱤᱛᱟ ᱢᱩᱨᱢᱩ, good night, sweet dream, good night. Lakshmi Priya, ᱫᱟᱫᱟ, ᱟᱢ ᱠᱟᱹᱴᱤᱡ ᱰᱮᱱᱥ ᱯᱨᱮᱠᱴᱤᱥ ᱢᱮᱥᱮ, ᱦᱤᱞᱤᱢ ᱵᱟᱝᱠᱷᱟᱱ ᱯᱷᱚᱞ ᱠᱮᱢᱮᱭᱟᱭ, ᱯᱷᱮᱞ ᱠᱮᱢᱟᱭ᱾ ᱟᱨᱮ, ᱤᱧ ᱯᱨᱮᱠᱴᱤᱥ ᱟᱠᱟᱧ᱾ ᱨᱤᱥᱮᱱᱴ ᱜᱮ ᱱᱟᱜ ᱦᱤᱡᱩᱜᱼᱟ᱾ ᱤᱧ ᱯᱩᱨᱟᱹ ᱰᱟᱸᱰᱟ ᱠᱚ ᱦᱟᱹᱥᱩ ᱪᱟᱵᱟ ᱠᱤᱫᱤᱧᱟ ᱚᱱᱟ ᱰᱮᱱᱥ ᱪᱚᱠᱠᱚᱨ ᱨᱮ᱾ ᱟᱨ ᱤᱧ ᱵᱟᱝ ᱫᱟᱲᱮᱭᱟᱜ ᱠᱟᱹᱱᱟᱹᱧ᱾ ᱢᱟᱱᱮ ᱮᱠᱪᱩᱭᱮᱞᱤ, ᱢᱟᱱᱮ ᱡᱚᱛᱚ ᱜᱩᱞᱳ ᱠᱚᱲᱟ ᱟᱠᱟᱫ ᱞᱤᱧ ᱞᱟᱦᱟᱨᱮ ᱵᱷᱤᱰᱤᱭᱳ, ᱚᱱᱟ ᱠᱚᱫᱚ ᱡᱷᱚᱛᱚ ᱤᱧ ᱫᱮᱠᱷᱟ ᱠᱟᱹᱧ, ᱩᱱᱤ ᱠᱚᱲᱟ ᱯᱷᱚᱞᱳ ᱠᱟᱫᱤᱧᱟ᱾ ᱱᱤᱛᱚᱜ ᱠᱷᱚᱱ ᱞᱟᱹᱭ ᱠᱮᱫ ᱩᱱᱤ ᱜᱮ ᱢᱟᱥᱴᱟᱨ ᱵᱮᱱᱟᱣ ᱠᱟᱱᱟᱭ᱾ ᱤᱧ ᱠᱳᱨᱤᱭᱳᱜᱨᱟᱯᱷ ᱵᱮᱱᱟᱣ ᱠᱟᱹᱱᱟᱹᱧ᱾ ᱩᱱᱤ ᱠᱳᱨᱤᱭᱳᱜᱨᱟᱯᱷᱟᱨ ᱵᱮᱱᱟᱣ ᱠᱟᱱᱟᱭ, ᱛᱚ ᱩᱱᱤᱭᱟᱜ ᱥᱴᱮᱯ ᱮᱵᱟᱨ ᱠᱚᱨᱟᱣ ᱦᱩᱭᱩᱜ ᱠᱟᱱᱟ᱾ ᱤᱧᱟᱹᱜ ᱯᱩᱨᱟᱹ ᱰᱟᱸᱰᱟ ᱠᱚ ᱨᱟᱹᱯᱩᱫ ᱪᱟᱵᱟᱭᱮᱱ ᱛᱤᱧᱟ᱾ ᱟᱨ ᱤᱧᱟᱹᱜ ᱯᱩᱨᱟᱹ ᱢᱟᱱᱮ ᱤᱭᱩᱱᱤᱠ, ᱚᱠᱚᱭ ᱦᱚᱸ ᱵᱟᱠᱚ ᱠᱚᱨᱟᱣ ᱫᱟᱲᱮᱭᱟᱜ ᱜᱮᱭᱟ᱾ ᱟᱨ ᱤᱧ ᱠᱚᱨᱟᱣ ᱦᱚᱪᱚᱧ ᱠᱟᱱᱟ ᱡᱚᱵᱚᱨᱫᱚᱥᱛ, ᱤᱧᱟᱹᱜ ᱰᱟᱸᱰᱟ ᱢᱟᱸᱰᱟ ᱠᱚ ᱡᱚᱛᱚ ᱡᱤᱵᱚᱱ ᱯᱷᱮᱢᱤ, ᱟᱹᱰᱤ ᱟᱹᱰᱤ ᱥᱟᱨᱦᱟᱣ, ᱱᱚᱝᱠᱟ ᱜᱮ ᱠᱩᱥᱤᱜ ᱛᱟᱞᱟᱝ ᱢᱮ᱾ ᱢᱩᱱᱩ ᱥᱴᱟᱨ ᱠᱨᱤᱭᱮᱥᱚᱱ, thank you ᱫᱟᱫᱟ ᱟᱨ ᱦᱤᱞᱤ, ᱤᱧᱟᱹᱜ ᱪᱮᱱᱮᱞ ᱞᱟᱹᱭ ᱠᱟᱛᱮ ᱵᱤᱱ ᱟᱹᱰᱤ ᱨᱟᱹᱥᱠᱟᱹ ᱵᱩᱡᱷᱟᱹᱣ ᱠᱮᱫ ᱤᱧ᱾ ᱟᱨᱮ ᱪᱮᱫ ᱦᱚᱸ, not a problem, not a big deal. ᱥᱩᱱᱟᱨᱟᱢ ᱦᱟᱸᱥᱫᱟ, ᱡᱚᱦᱟᱨ ᱜᱮ ᱫᱟᱫᱟ ᱦᱤᱞᱤ, ᱡᱚᱦᱟᱨ ᱜᱮ᱾ ᱪᱷᱟᱭ ᱪᱷᱟᱭ ᱪᱟᱢᱯᱟ ᱜᱟᱨ ᱚᱯᱷᱤᱥᱤᱭᱟᱞ, ᱡᱚᱦᱟᱨ ᱜᱮ᱾ ᱢᱟᱱᱰᱤ ᱵᱟᱹᱵᱩ ᱫᱟᱫᱟ, ᱚᱠᱟᱨᱮ ᱱᱤᱛᱚᱜ? ᱵᱟᱞᱮᱥᱚᱨ ᱨᱮ᱾ ᱯᱤᱝᱠᱤ ᱦᱮᱢᱵᱨᱚᱢ ᱫᱤᱫᱤ ᱛᱮᱭᱟᱝ ᱥᱚᱦᱚᱨ ᱨᱮ ᱵᱤᱦᱟᱨ ᱠᱟᱹᱴᱤᱡ ᱦᱤᱡᱩᱜ ᱵᱤᱱ᱾ ᱵᱟᱝᱟ, ᱱᱤᱛᱚᱜ ᱫᱚ ᱵᱟᱹᱞᱤᱧ ᱦᱮᱡ ᱫᱟᱲᱮᱭᱟᱜᱼᱟ ᱞᱤᱧ᱾ ᱟᱞᱚᱵᱤᱱ ᱟᱹᱲᱤᱥᱚᱜᱼᱟ᱾ ᱦᱳᱭ, ᱚᱸᱰᱮ ᱵᱨᱤᱡᱽ ᱢᱮᱱᱟᱜᱼᱟ ᱢᱤᱫᱴᱤᱡ, ᱥᱠᱟᱭ ᱵᱨᱤᱡᱽ, ᱜᱞᱟᱥ ᱵᱨᱤᱡᱽ, ᱚᱱᱟ᱾ ᱫᱤᱫᱤ, ᱯᱞᱤᱡᱽ ᱞᱟᱹᱭ ᱵᱤᱱ, ᱦᱟᱡᱟᱨ ᱫᱩᱣᱟᱨ ᱦᱤᱡᱩᱜ ᱠᱟᱱ ᱵᱤᱱ᱾ ᱱᱤᱦᱟᱹᱛᱤ ᱚᱱᱟᱜᱮ ᱞᱟᱹᱭ ᱠᱮᱜᱼᱟ ᱞᱤᱧ, 26 ᱰᱤᱥᱮᱢᱵᱚᱨ ᱨᱮ ᱱᱟᱦᱟᱜ ᱨᱮᱰᱤ ᱛᱟᱦᱮᱸ ᱠᱚᱜ ᱢᱮ᱾ ᱟᱨ ᱵᱟᱝᱠᱷᱟᱱ ᱟᱹᱞᱤᱧᱟᱜ ᱤᱱᱥᱴᱟᱜᱨᱟᱢ ᱨᱮ ᱢᱮᱥᱮᱡᱽ᱾ ᱤᱱᱥᱴᱟᱜᱨᱟᱢ ᱨᱮ ᱥᱴᱮᱴᱟᱥ ᱱᱟᱦᱟᱜ ᱵᱟᱲᱟᱭ ᱧᱟᱢᱟᱵᱤᱱ᱾ ᱟᱹᱞᱤᱧ ᱱᱟᱦᱟᱜ ᱥᱴᱮᱴᱟᱥ ᱮᱢᱟᱞᱤᱧ ᱱᱟᱦᱟᱜ᱾ ᱟᱹᱞᱤᱧ ᱱᱟᱦᱟᱜ ᱥᱴᱮᱴᱟᱥ ᱞᱟᱦᱟ ᱨᱮᱜᱮ ᱱᱟᱦᱟᱜ ᱮᱢᱟᱞᱤᱧ᱾ ᱥᱳᱱᱩ, ᱟᱢ ᱴᱷᱤᱠ ᱠᱟᱛᱷᱟ ᱜᱮ ᱞᱟᱹᱭ ᱟᱠᱟᱫᱟᱢ ᱛᱮᱭᱟᱝ, ᱥᱢᱟᱨᱴ ᱟᱱᱥᱟᱨ᱾ ᱦᱳᱭ, ᱵᱟᱝᱟ, ᱥᱢᱟᱨᱴ ᱟᱱᱥᱟᱨ ᱫᱚ ᱵᱟᱝᱟ᱾ ᱥᱟᱹᱨᱤᱜᱮ, ᱮᱠᱪᱩᱭᱮᱞᱤ ᱡᱩᱫᱤ ᱢᱤᱫᱴᱤᱡ ᱦᱚᱲ ᱯᱟᱨᱥᱚᱱᱟᱞᱤ ᱜᱟᱹᱞᱤ ᱜᱩᱞᱳᱪ ᱫᱚ, ᱚᱱᱟ ᱫᱚ ᱚᱠᱟ ᱨᱮᱦᱚᱸ ᱵᱮᱥ ᱵᱟᱝᱟ, ᱯᱟᱵᱽᱞᱤᱠ ᱨᱮᱦᱚᱸ ᱵᱟᱝᱟ, ᱯᱟᱨᱥᱚᱱᱟᱞᱤ ᱦᱚᱸ ᱵᱟᱝᱟ᱾ ᱠᱤᱱᱛᱩ ᱮᱱᱴᱟᱨᱴᱮᱱᱢᱮᱱᱴ ᱯᱟᱨᱯᱟᱥ ᱨᱮ ᱪᱮᱫᱟᱜ ᱚᱱᱟ ᱭᱟᱨᱠᱤ ᱛᱮ ᱦᱟᱥᱟ ᱫᱚᱨᱠᱟᱨ? ᱥᱢᱟᱨᱴ ᱟᱱᱥᱟᱨ ᱢᱟ ᱠᱚᱨᱟᱣ ᱦᱩᱭᱩᱜᱼᱟ ᱥᱮ, ᱯᱟᱵᱽᱞᱤᱠ ᱨᱮ ᱢᱮᱱᱟᱧᱟ, ᱚᱠᱟᱨᱮ ᱫᱟᱞ ᱫᱚ ᱨᱚᱦᱚᱫ ᱠᱚ ᱡᱚᱢ ᱦᱚᱪᱚᱧ ᱞᱟᱹᱜᱤᱫ ᱫᱚ᱾ ᱢᱩᱱᱤ ᱢᱟᱱᱰᱤ, ᱡᱚᱦᱟᱨ ᱜᱮ᱾ ᱫᱤᱫᱤ, ᱵᱚᱨᱫᱷᱚᱢᱟᱱ ᱵᱤᱱ ᱦᱮᱡ ᱠᱷᱟᱱ ᱵᱟᱲᱟᱭ ᱠᱟᱱ ᱜᱮᱭᱟ᱾ ᱱᱤᱦᱟᱹᱛᱤ ᱵᱟᱲᱟᱭ ᱦᱚᱪᱚ ᱵᱤᱱ ᱞᱤᱧ ᱱᱟᱦᱟᱜ᱾ ᱨᱟᱡᱩ ᱢᱟᱱᱰᱤ ᱫᱟᱫᱟ, ᱪᱮᱫ ᱞᱮᱠᱟ ᱢᱮᱱᱟᱜ ᱵᱤᱱᱟ? ᱯᱩᱨᱟᱹ ᱵᱮᱥ ᱞᱮᱠᱟ ᱜᱮ᱾ ᱫᱮᱵᱽᱨᱟᱡᱽ ᱦᱮᱢᱵᱨᱚᱢ, ᱡᱚᱦᱟᱨ ᱜᱮ ᱡᱚᱛᱚ ᱠᱚᱜᱮ᱾ SRK ᱫᱟᱫᱟ ᱦᱤᱞᱤ, ᱟᱹᱵᱤᱱ ᱟᱞᱵᱟᱢ ᱵᱷᱤᱰᱤᱭᱳ ᱢᱤᱫᱴᱟᱝ ᱵᱮᱱᱟᱣ ᱵᱤᱱ᱾ ᱤᱱᱟᱹ ᱦᱟᱱᱟ ᱢᱟᱲᱟᱝ ᱫᱷᱟᱣ ᱞᱟᱭᱤᱵᱷ ᱨᱮᱦᱚᱸ ᱞᱟᱹᱭ ᱞᱮᱜᱼᱟ ᱞᱤᱧ, ᱱᱤᱭᱟᱹ ᱡᱚᱠᱷᱚᱱ ᱞᱟᱹᱭ ᱞᱤᱧ, ᱵᱮᱱᱟᱣ ᱢᱟ ᱤᱪᱪᱷᱟᱹ ᱢᱮᱱᱟᱜᱼᱟ᱾ ᱯᱩᱭᱥᱟᱹ ᱵᱟᱹᱱᱩᱜ ᱛᱟᱹᱞᱤᱧᱟ᱾ ᱡᱷᱩᱱᱠᱟ ᱵᱟᱦᱟ ᱯᱷᱮᱵᱽᱨᱩᱣᱟᱨᱤ 2-3 ᱰᱮᱴ ᱨᱮ᱾ ᱵᱟᱝ, ᱯᱷᱮᱵᱽᱨᱩᱣᱟᱨᱤ 2-3, ᱦᱚᱸ, ᱦᱩᱭ ᱫᱟᱲᱮᱭᱟᱜᱼᱟ, ᱦᱩᱭ ᱫᱟᱲᱮᱭᱟᱜᱼᱟ, ᱦᱩᱭ ᱫᱟᱲᱮᱭᱟᱜᱼᱟ᱾ ᱪᱮᱫ ᱢᱮᱱᱟᱜᱼᱟ? ᱚᱱᱟ ᱵᱟᱨᱤᱯᱟᱫᱟ ᱵᱚᱸᱜᱟ ᱵᱩᱨᱩ ᱪᱮᱫ ᱞᱟᱹᱭ ᱜᱮᱭᱟ ᱦᱟᱯᱮ? ᱯᱟᱦᱟᱲ ᱵᱚᱸᱜᱟ ᱥᱮ ᱪᱮᱫ? ᱵᱩᱨᱩ ᱵᱚᱸᱜᱟ᱾ ᱵᱩᱨᱩ ᱵᱚᱸᱜᱟ, ᱵᱩᱨᱩ ᱵᱚᱸᱜᱟ᱾ ᱴᱷᱤᱠ ᱜᱮᱭᱟ, ᱛᱟᱦᱞᱮ ᱱᱤᱦᱟᱹᱛᱤ ᱢᱤᱫ ᱡᱟᱭᱜᱟ ᱥᱮᱱᱚᱜ ᱟᱹᱞᱤᱧ ᱱᱟᱦᱟᱜ᱾ ᱵᱟᱞᱮᱥᱚᱨ ᱨᱮᱫᱚ ᱚᱠᱟ ᱡᱟᱭᱜᱟ ᱨᱮᱵᱤᱱ ᱛᱟᱦᱮᱱ ᱠᱟᱱᱟ? ᱥᱚᱵᱷᱟᱨᱟᱢᱯᱩᱨ ᱨᱮ ᱛᱟᱦᱮᱱ ᱜᱮᱭᱟᱞᱤᱧ᱾ ᱯᱨᱟᱭ ᱛᱚ ᱡᱷᱚᱛᱚ ᱵᱷᱤᱰᱤᱭᱳ ᱨᱮ ᱞᱟᱹᱭ ᱜᱮᱭᱟᱞᱤᱧ᱾ ᱦᱮᱞᱳ ᱫᱟᱫᱟ ᱟᱨ ᱦᱤᱞᱤ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱜᱩᱰ ᱤᱵᱷᱤᱱᱤᱝ ᱫᱟᱫᱟ, ᱡᱷᱚᱛᱚ ᱠᱚᱜᱮ ᱡᱚᱦᱟᱨ ᱜᱮ, ᱡᱚᱦᱟᱨ ᱜᱮ᱾ ᱥᱚᱱᱫᱷᱭᱟ ᱨᱟᱣ, ᱫᱟᱫᱟ ᱟᱨ ᱵᱟᱹᱦᱩ ᱡᱚᱦᱟᱨ ᱜᱮ, ᱪᱮᱫ ᱞᱮᱠᱟ ᱢᱮᱱᱟᱜ ᱵᱤᱱᱟ? ᱯᱩᱨᱟᱹ ᱵᱮᱥ ᱞᱮᱠᱟ ᱜᱮ ᱢᱮᱱᱟᱜ ᱞᱤᱧᱟ᱾ ᱟᱹᱵᱤᱱᱟᱜ ᱥᱚᱨᱴ ᱵᱷᱤᱰᱤᱭᱳ ᱟᱹᱰᱤ ᱟᱹᱰᱤ ᱱᱟᱯᱟᱭ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱢᱟᱱᱰᱤ ᱵᱟᱹᱵᱩ, ᱫᱟᱫᱟ ᱱᱚᱠᱨᱤ ᱠᱟᱱᱟ ᱵᱤᱱ? ᱵᱟᱝᱟ, ᱵᱟᱹᱞᱤᱧ ᱱᱚᱠᱨᱤ ᱜᱮᱭᱟᱞᱤᱧ᱾ ᱢᱟᱞᱚᱛᱤ ᱢᱟᱹᱡᱷᱤ, ᱫᱟᱫᱟ ᱪᱮᱫ ᱞᱮᱠᱟ ᱢᱮᱱᱟᱜ ᱵᱤᱱᱟ? ᱯᱩᱨᱟᱹ ᱵᱮᱥ ᱞᱮᱠᱟ ᱜᱮ ᱢᱮᱱᱟᱜ ᱞᱤᱧᱟ᱾ ᱫᱟᱫᱟ ᱟᱨ ᱦᱤᱞᱤ ᱡᱚᱦᱟᱨ ᱜᱮ, ᱡᱷᱚᱛᱚ ᱠᱚᱜᱮ ᱡᱚᱦᱟᱨ᱾ ᱟᱥᱤᱥ ᱢᱟᱱᱰᱤ, ᱥᱟᱵᱤᱱᱟ ᱥᱚᱨᱮᱱ, ᱫᱤᱱ ᱧᱤᱫᱟᱹ ᱫᱟᱠᱟ ᱛᱤᱨᱮ ᱵᱤᱱ ᱡᱚᱢᱟ? ᱛᱮᱦᱮᱧ ᱫᱚ ᱱᱟᱜ ᱵᱟᱹᱞᱤᱧ ᱡᱚᱢᱟᱞᱤᱧ, ᱛᱮᱦᱮᱧ ᱥᱮ ᱫᱟᱫᱟ ᱵᱟᱵᱟ ᱛᱟᱠᱚ ᱴᱷᱮᱱ ᱪᱟᱞᱟᱣ ᱞᱮᱱᱟᱞᱤᱧ᱾ ᱫᱮᱵᱽᱨᱟᱡᱽ ᱦᱮᱢᱵᱨᱚᱢ, ᱪᱮᱫ ᱞᱮᱠᱟ ᱢᱮᱱᱟᱜ ᱵᱤᱱᱟ? ᱞᱚᱵᱷ ᱯᱷᱨᱚᱢ ᱵᱟᱞᱮᱥᱚᱨ IT ᱪᱚᱠ᱾ ᱟᱨᱮ ᱵᱟᱯ ᱨᱮ, ᱟᱹᱞᱤᱧ ᱫᱚ ᱥᱚᱵᱷᱟᱨᱟᱢᱯᱩᱨ, ᱫᱮᱵᱽᱨᱟᱡᱽ ᱦᱮᱢᱵᱨᱚᱢ᱾ ᱟᱪᱪᱷᱟ, ᱟᱪᱪᱷᱟ᱾ ᱛᱚ ᱥᱩᱨ ᱥᱩᱨ ᱨᱮᱜᱮ ᱛᱟᱦᱮᱱ ᱦᱳᱭ, ᱠᱟᱱᱟ᱾ ᱵᱚᱠᱟ ᱠᱚᱲᱟ, ᱡᱚᱦᱟᱨ ᱜᱮ ᱫᱟᱫᱟ ᱦᱤᱞᱤ, ᱡᱚᱦᱟᱨ ᱜᱮ᱾ ᱯᱨᱟᱭ ᱚᱞᱢᱳᱥᱴ ᱦᱩᱭᱱᱟ 1 ᱜᱷᱚᱱᱴᱟ, ᱟᱫᱚ ᱡᱟᱹᱥᱛᱤ ᱵᱟᱹᱞᱤᱧ ᱛᱟᱦᱮᱱᱟᱞᱤᱧ᱾ ᱱᱤᱛᱚᱜ ᱯᱩᱨᱟᱹ ᱪᱚᱸᱫᱟ ᱵᱟᱥᱟᱝ ᱠᱚ ᱠᱚᱨᱟᱣ ᱦᱩᱭᱩᱜ ᱛᱟᱹᱞᱤᱧᱟ ᱵᱚᱫᱷᱮ, ᱵᱟᱠᱷᱟᱱ ᱠᱟᱹᱴᱤᱡ ᱪᱩᱞᱩᱝ ᱡᱤᱨᱟᱹᱣ ᱵᱟᱲᱟ ᱠᱟᱛᱮ ᱡᱟᱹᱯᱤᱫ ᱦᱩᱭᱩᱜ ᱛᱟᱹᱞᱤᱧᱟ᱾ ᱛᱚ ᱟᱹᱰᱤ ᱟᱹᱰᱤ ᱥᱟᱨᱦᱟᱣ ᱚᱠᱚᱭ ᱠᱚᱯᱮ ᱱᱟᱣᱟ ᱦᱮᱡ ᱟᱠᱟᱱᱟ ᱯᱮ᱾ ᱢᱟᱲᱟᱝ ᱛᱟᱞᱟ ᱛᱟᱞᱟ ᱠᱚᱢᱮᱱᱴ ᱨᱤᱯᱞᱟᱭ ᱨᱮᱜᱮ ᱛᱟᱦᱮᱸ ᱫᱚᱦᱚᱭᱮᱱᱟᱞᱤᱧ᱾ ᱟᱹᱞᱤᱧ ᱚᱠᱟ ᱠᱷᱟᱹᱛᱤᱨ ᱛᱮ ᱦᱮᱡ ᱞᱮᱱᱟᱞᱤᱧ ᱚᱱᱟ ᱢᱟ ᱵᱟᱹᱞᱤᱧ ᱞᱟᱹᱭ ᱦᱚᱴᱚ ᱠᱟᱜ, ᱢᱟᱱᱮ ᱛᱟᱞᱟᱨᱮ ᱞᱟᱹᱭ ᱢᱟ ᱞᱟᱹᱭ ᱞᱮᱜᱼᱟ ᱞᱤᱧ, ᱚᱠᱚᱭ ᱯᱮ ᱡᱩᱫᱤ ᱱᱟᱣᱟ ᱦᱮᱡ ᱟᱠᱟᱱᱟ, ᱢᱟᱱᱮ 40,000 ᱯᱩᱨᱚᱱ ᱮᱱ ᱛᱟᱹᱞᱤᱧᱟ᱾ ᱚᱠᱚᱭ ᱠᱚ ᱯᱮ ᱱᱟᱣᱟ ᱦᱮᱡ ᱟᱠᱟᱱᱟ ᱯᱮ, ᱱᱟᱣᱟ ᱯᱮ ᱥᱟᱵᱥᱠᱨᱟᱭᱤᱵ ᱟᱠᱟᱫ ᱯᱮ, ᱚᱠᱚᱭ ᱠᱚᱯᱮ ᱢᱟᱨᱮ ᱠᱷᱚᱱ, ᱚᱱᱟ ᱡᱷᱚᱛᱚ ᱦᱚᱲ ᱞᱟᱹᱜᱤᱫ᱾ ᱪᱮᱫᱟᱜ ᱥᱮ 40,000 ᱢᱟᱱᱮ ᱡᱷᱚᱛᱚ ᱦᱚᱲ ᱢᱮᱱᱟᱜ ᱯᱮᱭᱟ ᱠᱷᱟᱹᱛᱤᱨ ᱛᱮᱜᱮ, ᱢᱟᱱᱮ ᱛᱮᱦᱮᱧ ᱦᱮᱡ ᱥᱮᱴᱮᱨ ᱟᱠᱟᱱᱟᱞᱤᱧ ᱨᱟᱹᱥᱠᱟᱹ ᱛᱮ᱾ ᱛᱚ ᱡᱷᱚᱛᱚ ᱠᱚᱜᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱟᱭᱢᱟ ᱥᱟᱨᱦᱟᱣ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱫᱚᱦᱚ ᱠᱟᱜ ᱯᱮ᱾ ᱟᱹᱞᱤᱧᱟᱜ ᱥᱚᱨᱴᱥ ᱵᱷᱤᱰᱤᱭᱳ ᱠᱩᱥᱤᱜ ᱠᱟᱱᱟ ᱯᱮ ᱛᱚ ᱥᱚᱨᱴᱥ ᱵᱷᱤᱰᱤᱭᱳ ᱧᱮᱞ ᱛᱟᱵᱚᱱ ᱯᱮ᱾ ᱵᱞᱚᱜ ᱵᱷᱤᱰᱤᱭᱳ ᱦᱚᱸ ᱵᱮᱱᱟᱣ ᱜᱮᱭᱟᱞᱤᱧ, ᱵᱞᱚᱜ ᱵᱷᱤᱰᱤᱭᱳ ᱦᱚᱸ ᱵᱮᱱᱟᱣ, ᱢᱟᱱᱮ ᱧᱮᱞ ᱛᱟᱵᱚᱱ ᱯᱮ᱾ ᱠᱚᱢᱮᱰᱤ ᱵᱷᱤᱰᱤᱭᱳ ᱵᱮᱱᱟᱣ ᱜᱮᱭᱟᱞᱤᱧ᱾ ᱛᱟᱞᱟᱨᱮ ᱢᱤᱫᱴᱤᱡ ᱦᱩᱰᱤᱧᱟᱜ ᱟᱞᱵᱚᱢ ᱦᱚᱸ ᱢᱤᱫᱴᱤᱡ ᱵᱮᱱᱟᱣ ᱟᱠᱟᱫ ᱞᱤᱧ, ᱥᱮᱞᱯᱷ ᱢᱮᱰ ᱠᱨᱤᱭᱮᱴ᱾ ᱚᱱᱠᱟ ᱟᱞᱵᱚᱢ ᱵᱟᱝᱟ, ᱚᱱᱟ ᱦᱚᱸ ᱧᱮᱞ ᱛᱟᱵᱚᱱ ᱯᱮ᱾ ᱠᱩᱥᱤ ᱞᱮᱱᱠᱷᱟᱱ ᱱᱤᱦᱟᱹᱛᱤ ᱢᱟᱱᱮ ᱫᱩᱞᱟᱹᱲ ᱮᱢᱟᱞᱤᱧ ᱯᱮ᱾ ᱤᱧ ᱫᱚ ᱞᱟᱸᱜᱟᱭᱮᱱᱟᱹᱧ, ᱱᱚᱣᱟ ᱜᱮ ᱠᱟᱹᱴᱤᱡ ᱪᱩᱞᱩᱝ ᱪᱮᱫ ᱠᱚ ᱞᱟᱹᱭᱟᱭ᱾ ᱱᱮᱥᱟ ᱢᱟᱥᱮ ᱠᱟᱹᱴᱤᱡ ᱪᱩᱞᱩᱝ᱾ ᱫᱟᱜ ᱧᱩᱭᱟᱭ, ᱩᱱᱤ ᱫᱚ ᱱᱤᱛᱚᱜ ᱧᱩᱭᱟᱭ, ᱞᱟᱸᱜᱟ ᱟᱠᱟᱱᱟᱭ᱾ ᱟᱹᱰᱤ ᱜᱟᱱ ᱦᱚᱲ ᱱᱚᱣᱟ ᱛᱟᱞᱟᱨᱮ ᱠᱚᱢᱮᱱᱴ ᱦᱩᱭ ᱠᱮᱜᱼᱟ ᱠᱚ, "ᱥᱳᱱᱩ, ᱱᱟᱭᱤᱴ ᱰᱤᱭᱩᱴᱤ ᱵᱟᱝ ᱛᱟᱦᱮᱸ ᱞᱮᱱᱠᱷᱟᱱ ᱯᱷᱤᱯᱷᱟ ᱣᱟᱨᱞᱰ ᱠᱟᱯ ᱧᱮᱞ ᱫᱚᱢ ᱥᱮ ᱵᱟᱝ?" ᱯᱷᱤᱯᱷᱟ ᱣᱟᱨᱞᱰ ᱠᱟᱯ ᱧᱮᱞᱮᱜ ᱟᱢ? ᱱᱩᱭ ᱢᱟᱱᱮ ᱧᱮᱞᱮᱜᱼᱟᱭ᱾ ᱱᱩᱭ ᱧᱮᱞᱮᱜᱼᱟᱭ, ᱤᱧ ᱢᱟᱱᱮ ᱟᱹᱲᱤᱥ ᱜᱮ ᱵᱩᱡᱷᱟᱹᱣ ᱤᱧ᱾ ᱤᱧ ᱫᱚ ᱵᱟᱝ ᱧᱮᱞ ᱜᱤᱧ᱾ ᱟᱪᱪᱷᱟ, ᱜᱩᱰ ᱱᱟᱭᱤᱴ ᱥᱤᱞᱟ, ᱜᱩᱰ ᱱᱟᱭᱤᱴ ᱞᱚᱠᱥᱢᱤ ᱯᱨᱤᱭᱟ᱾ ᱫᱟᱫᱟ ᱟᱨ ᱦᱤᱞᱤ, ᱟᱹᱵᱤᱱ ᱮᱞᱵᱟᱢ ᱵᱮᱱᱟᱣ ᱵᱤᱱ ᱥᱮ ᱯᱞᱤᱡ, ᱟᱹᱰᱤ ᱫᱤᱱ ᱠᱷᱚᱱ ᱛᱟᱺᱜᱤ ᱨᱮ ᱢᱮᱱᱟᱜ ᱞᱮᱭᱟ ᱧᱮᱞ ᱞᱟᱹᱜᱤᱫ᱾ ᱟᱞᱵᱟᱢ ᱟᱯᱮ ᱡᱩᱫᱤ ᱞᱟᱹᱭᱮᱫᱼᱟ ᱯᱮ ᱥᱮ ᱱᱤᱦᱟᱹᱛᱤ ᱱᱮᱛᱟᱨ ᱫᱤᱱ ᱯᱩᱭᱥᱟᱹ ᱵᱟᱧᱪᱟᱣ ᱦᱩᱭᱩᱜᱼᱟ, ᱱᱤᱦᱟᱹᱛᱤ ᱢᱤᱫᱴᱤᱡ ᱟᱞᱵᱟᱢ ᱵᱮᱱᱟᱣ ᱦᱩᱭᱩᱜ ᱛᱟᱹᱞᱤᱧᱟ᱾ ᱢᱤᱫᱴᱟᱝ ᱠᱟᱛᱮ ᱫᱚ ᱡᱚᱢᱟ ᱦᱩᱭᱩᱜ ᱛᱟᱞᱟᱝᱟ᱾ ᱢᱟᱨᱰᱤ ᱵᱟᱹᱵᱩ ᱚᱯᱷᱤᱥᱤᱭᱟᱞ ᱛᱟᱦᱞᱮ ᱫᱟᱫᱟ᱾ ᱠᱟᱛᱷᱟ ᱛᱟᱦᱮᱸᱭᱮᱱᱟ᱾ ᱦᱮᱸ᱾ 50K ᱥᱮᱴᱮᱨ ᱡᱩᱫᱤ, ᱢᱟᱱᱮ, ᱟᱹᱞᱤᱧ ᱧᱮᱞᱟᱞᱤᱧ, ᱡᱩᱫᱤ ᱴᱷᱤᱠ ᱴᱷᱟᱠ ᱧᱮᱞ ᱠᱮᱜᱼᱟ ᱞᱤᱧ, ᱛᱟᱦᱞᱮ 50K complete ᱨᱮ ᱟᱞᱵᱟᱢ ᱵᱷᱤᱰᱤᱭᱳ ᱵᱮᱱᱟᱣ ᱟᱹᱞᱤᱧ᱾ ᱠᱟᱛᱷᱟ ᱫᱚ ᱵᱟᱹᱞᱤᱧ ᱮᱢ ᱫᱟᱲᱮᱭᱟᱜᱼᱟ ᱞᱤᱧ, ᱢᱟᱱᱮ, ᱯᱞᱟᱱ ᱟᱹᱞᱤᱧ, ᱪᱮᱥᱴᱟ ᱟᱹᱞᱤᱧ, ᱪᱮᱫᱟᱜ ᱥᱮ ᱠᱟᱹᱴᱤᱡ ᱪᱩᱞᱩᱝ ᱵᱟᱡᱮᱴ ᱵᱷᱤᱛᱤᱨ ᱨᱮᱦᱚᱸ ᱠᱟᱛᱷᱟ ᱢᱮᱱᱟᱜᱼᱟ᱾ ᱛᱚ ᱟᱨᱚ ᱟᱹᱰᱤᱜᱟᱱ, ᱪᱮᱫ ᱞᱟᱹᱭᱟᱞᱤᱧ, ᱢᱟᱱᱮ, ᱠᱷᱚᱨᱪᱟ ᱯᱟᱹᱱᱤ ᱠᱚ ᱢᱮᱱᱟᱜ ᱛᱟᱦᱮᱸ, ᱛᱚ ᱚᱱᱟ ᱠᱷᱟᱹᱛᱤᱨ ᱛᱮ ᱵᱟᱹᱞᱤᱧ ᱵᱷᱟᱹᱵᱤ ᱫᱟᱲᱮᱭᱟᱜ ᱠᱟᱱᱟᱞᱤᱧ, ᱯᱩᱭᱥᱟᱹ ᱚᱱᱠᱟ ᱦᱤᱥᱟᱹᱵ ᱛᱮ ᱨᱤᱴᱟᱨᱱ ᱵᱟᱹᱞᱤᱧ ᱧᱟᱢᱮᱫᱼᱟ ᱞᱤᱧ, ᱠᱤ ᱤᱧᱟᱹᱜ, ᱢᱟᱱᱮ, ᱱᱟᱞᱦᱟ ᱠᱷᱚᱱ ᱵᱟᱹᱞᱤᱧ ᱢᱮᱱᱴᱮᱱ ᱫᱟᱲᱮᱭᱟᱜ ᱠᱟᱱᱟᱞᱤᱧ, ᱞᱳᱱ ᱯᱷᱳᱱ ᱨᱮ ᱩᱱᱩᱢ ᱟᱠᱟᱱᱟᱞᱤᱧ, ᱛᱚ ᱪᱮᱫ ᱞᱟᱹᱭᱟᱞᱤᱧ? ᱦᱳᱭ, ᱡᱩᱫᱤ ᱦᱩᱭᱩᱜᱼᱟ ᱛᱚ ᱱᱤᱦᱟᱹᱛᱤ ᱵᱮᱱᱟᱣ ᱱᱤᱦᱟᱹᱛᱤ ᱵᱮᱱᱟᱣᱟᱞᱤᱧ, ᱱᱤᱦᱟᱹᱛᱤ᱾ ᱟᱹᱰᱤ ᱟᱹᱰᱤ ᱥᱟᱨᱦᱟᱣ ᱚᱠᱚᱭ ᱠᱚᱯᱮ ᱱᱟᱣᱟ ᱦᱮᱡ ᱟᱠᱟᱱᱟ ᱯᱮ, ᱱᱚᱝᱠᱟ ᱜᱮ ᱟᱹᱞᱤᱧᱟᱜ ᱥᱚᱨᱮᱥ ᱫᱩᱞᱟᱹᱲ ᱮᱢᱟᱞᱤᱧ ᱯᱮ᱾ 40K subscribe complete ᱩᱛᱟᱹᱨ ᱮᱱᱟ ᱵᱚᱱ, ᱯᱩᱨᱟᱹ ᱟᱵᱚᱣᱟᱜ ᱯᱷᱮᱢᱤᱞᱤ ᱥᱮᱬᱟ ᱤᱫᱤᱜ ᱠᱟᱱᱟ᱾ ᱛᱚ ᱱᱚᱝᱠᱟ ᱜᱮ ᱟᱹᱰᱤ ᱟᱹᱰᱤ ᱥᱟᱨᱦᱟᱣ᱾ ᱚᱠᱚᱭ ᱠᱚᱯᱮ ᱟᱞᱚᱯᱮ ᱟᱹᱲᱤᱥᱚᱜᱼᱟ ᱡᱮ ᱥᱮᱬᱟ ᱤᱫᱤᱜ ᱠᱟᱱᱟᱞᱤᱧ, ᱵᱷᱟᱹᱵᱤᱭᱟ ᱯᱮ ᱡᱮ ᱟᱞᱚᱯᱮ ᱵᱷᱟᱹᱵᱤᱭᱟ ᱯᱮ, ᱟᱞᱚᱯᱮ ᱵᱷᱟᱹᱵᱤᱭᱟ ᱡᱮ ᱤᱜᱳ ᱵᱟᱲᱦᱟᱜ ᱠᱟᱱ ᱛᱟᱹᱞᱤᱧᱟ, ᱮᱴᱤᱪᱤᱭᱩᱰ ᱵᱟᱲᱦᱟᱜ ᱠᱟᱱ ᱛᱟᱹᱞᱤᱧᱟ᱾ ᱪᱮᱫᱟᱜ ᱥᱮ ᱦᱚᱭᱛᱳ ᱟᱹᱞᱤᱧ ᱯᱟᱦᱴᱟ ᱦᱚᱸ ᱪᱮᱫ ᱠᱚ ᱡᱩᱫᱤ ᱵᱷᱩᱞ ᱛᱟᱦᱮᱱ ᱠᱟᱱᱟ, ᱥᱚᱫᱟ ᱵᱮᱲᱮ ᱦᱩᱰᱤᱧ ᱵᱚᱭᱦᱟ ᱠᱤ ᱥᱮᱬᱟ ᱵᱚᱭᱦᱟ, ᱢᱟᱱᱮ ᱵᱚᱭᱦᱟ ᱠᱤ ᱛᱮᱧᱟᱝ ᱵᱷᱟᱹᱵᱤ ᱠᱟᱛᱮ ᱜᱮ ᱤᱠᱟᱹ ᱠᱟᱹᱞᱤᱧ ᱯᱮ ᱟᱨ ᱟᱞᱚᱯᱮ ᱟᱹᱲᱤᱥᱚᱜᱼᱟ᱾ আচ্ছা, আর কয়েকটা পড়বো কি না বন্ধ করবো? ᱯᱟᱲᱦᱟᱣ ᱤᱫᱤ ᱢᱮ, ᱟᱢ ᱯᱟᱲᱦᱟᱣ ᱤᱫᱤ ᱢᱮ ᱥᱮ᱾ আচ্ছা, এখান থেকে পড়ি, হ্যাঁ? শিলা, কংগ্রেচুলেশন দিদি দাদা, thank you. Thank you. Raghunath Soren, ᱡᱚᱦᱟᱨ ᱜᱮ ᱵᱷᱟᱭ᱾ ᱡᱚᱦᱟᱨ ᱜᱮ᱾ ᱨᱚᱜᱷᱩᱱᱟᱛᱷ ᱥᱚᱨᱮᱱ from JK, Jammu Kashmir. ᱦᱳᱭ, ᱦᱳᱭ᱾ ᱚ, ᱥᱩᱨᱮᱥ ᱵᱮᱥᱨᱟ, congratulation, thank you. Thank you, thank you, Suresh Besra. Sabina Soren, congratulation, thank you. Munni Marandi, ᱟᱹᱵᱤᱱᱟᱜ ᱵᱷᱤᱰᱤᱭᱳ ᱠᱚ ᱟᱹᱰᱤ ᱟᱹᱰᱤ ᱥᱟᱨᱦᱟᱣ᱾ ᱢᱟᱨᱰᱤ ᱵᱟᱹᱵᱩ ᱚᱯᱷᱤᱥᱤᱭᱟᱞ, ᱤᱧ ᱫᱚ ᱞᱟᱭᱠᱤ ᱠᱷᱚᱱ ᱜᱮ ᱯᱷᱚᱞᱳ ᱟᱠᱟᱫ ᱟᱨᱮ ᱵᱟᱯᱨᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ MS Sita, ᱦᱮᱞᱳ ᱫᱟᱫᱟ, ᱦᱳᱭ, ᱚᱠᱚᱭ ᱠᱚᱯᱮ ᱵᱟᱯᱮ ᱵᱟᱰᱟᱭᱟ, ᱟᱹᱞᱤᱧ ᱫᱚ ᱞᱟᱭᱠᱤ ᱠᱷᱚᱱ ᱦᱚᱸ, ᱢᱟᱱᱮ ᱞᱟᱭᱠᱤ ᱠᱷᱚᱱ ᱜᱮ ᱪᱤᱱᱦᱟᱹᱯ ᱟᱞᱟᱯ ᱫᱚ, ᱢᱟᱱᱮ ᱟᱵᱚ ᱡᱮᱛᱠᱤ᱾ ᱛᱟᱯᱚᱨᱮ? ᱛᱟᱨᱯᱚᱨ ᱠᱤ ᱡᱚᱦᱟᱨ ᱡᱚᱦᱟᱨ, ᱱᱤᱭᱟᱹ ᱞᱟᱦᱟ ᱡᱟᱦᱟᱸ ᱠᱚᱢᱮᱱᱴ ᱞᱮᱱᱟ, ᱚᱱᱟ ᱫᱚ ᱟᱹᱞᱤᱧ ᱵᱤᱛᱮ ᱠᱚᱢᱮᱱᱴ ᱞᱮᱫᱟ᱾ ᱟᱹᱞᱤᱧ ᱨᱮᱱ ᱯᱷᱮᱢᱤᱞᱤ ᱟᱹᱵᱤᱱᱟᱜ ᱡᱷᱚᱛᱚ ᱦᱚᱲ ᱵᱷᱤᱰᱤᱭᱳ ᱠᱚᱜᱮ ᱠᱩᱥᱤᱜ ᱜᱮᱭᱟ ᱠᱚ᱾ ᱟᱨ ᱱᱚᱝᱠᱟ ᱜᱮ ᱟᱭᱢᱟ ᱥᱟᱨᱦᱟᱣ᱾ ᱨᱤᱜᱟᱨᱰᱥ ᱢᱚᱝᱜᱚᱞ ᱢᱟᱱᱰᱤ, ᱟᱹᱰᱤ ᱟᱹᱰᱤ ᱥᱟᱨᱦᱟᱣ, ᱟᱹᱰᱤ ᱟᱹᱰᱤ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱡᱷᱚᱛᱚ ᱦᱚᱲ ᱡᱟᱛᱮ ᱞᱟᱹᱭ ᱜᱮᱭᱟ ᱯᱮ ᱡᱮ ᱯᱷᱮᱢᱤᱞᱤ ᱦᱚᱲ ᱠᱚ ᱧᱮᱞ ᱜᱮᱭᱟ ᱠᱚ, ᱢᱟᱱᱮ ᱟᱹᱞᱤᱧ ᱚᱱᱟ ᱜᱮ ᱫᱚᱨᱠᱟᱨ ᱛᱟᱹᱞᱤᱧ, ᱢᱟᱱᱮ ᱱᱚᱣᱟ ᱯᱷᱮᱢᱤᱞᱤ ᱠᱚᱱᱴᱮᱱᱴ ᱠᱟᱱᱟ, ᱮᱴᱞᱤᱥᱴ ᱡᱷᱚᱛᱚ ᱦᱚᱲ ᱜᱮ ᱧᱮᱞ ᱫᱟᱲᱮᱭᱟᱜ ᱠᱟᱱᱟ ᱠᱚ᱾ ᱦᱳᱭ᱾ PNB education, ᱫᱟᱫᱟ ᱦᱤᱞᱤ ᱡᱚᱦᱟᱨ ᱜᱮ᱾ ᱡᱚᱦᱟᱨ ᱜᱮ᱾ ᱛᱟᱯᱚᱨᱮ ᱯᱟᱱᱢᱩᱱᱤ, ᱯᱟᱱ ᱢᱩᱨᱢᱩ᱾ ᱯᱟᱱᱢᱩᱱᱤ, ᱦᱳᱭ, ᱯᱟᱱᱢᱩᱱᱤ᱾ ᱜᱩᱰ ᱤᱵᱷᱤᱱᱤᱝ, ᱥᱟᱹᱜᱩᱱ ᱥᱤᱸᱜᱟᱹᱲ᱾ ᱤᱧ ᱫᱚ ᱰᱩᱢᱠᱟ ᱠᱷᱚᱱ᱾ ᱟᱭᱢᱟ ᱥᱟᱨᱦᱟᱣ᱾ ᱟᱨᱮ ᱵᱟᱯᱨᱮ, ᱟᱹᱰᱤ ᱫᱤᱱ ᱠᱷᱚᱱ ᱤᱪᱪᱷᱟᱹ ᱢᱮᱱᱟᱜ ᱛᱟᱹᱞᱤᱧᱟ ᱰᱩᱢᱠᱟ ᱥᱮᱱᱚᱜ ᱟᱹᱞᱤᱧ, ᱟᱹᱰᱤ ᱫᱤᱱ ᱠᱷᱚᱱ᱾ ᱦᱳᱭ᱾ ᱟᱱᱚᱱᱫᱤ ᱢᱟᱨᱰᱤ, ᱡᱚᱦᱟᱨ ᱜᱮ᱾ ᱟᱨ ᱨᱟᱡᱩ ᱢᱟᱨᱰᱤ, ᱦᱳᱭ ᱫᱟᱫᱟ, ᱮᱞᱵᱟᱢ ᱵᱷᱤᱰᱤᱭᱳ ᱠᱚ ᱵᱮᱱᱟᱣ ᱵᱤᱱ᱾ ᱱᱤᱦᱟᱹᱛᱤ ᱪᱮᱥᱴᱟᱭᱟᱞᱤᱧ᱾ ᱟᱹᱞᱤᱧ ᱢᱟ ᱤᱪᱪᱷᱟᱹ ᱢᱮᱱᱟᱜ ᱛᱟᱹᱞᱤᱧᱟ᱾ ᱥᱳᱱᱩ, bye bye, thank you for typical question. Controversial. PNB education. ᱟᱪᱪᱷᱟ, congratulation to both. Thank you. Thank you. ᱛᱟᱨᱯᱚᱨ ᱞᱚᱠᱥᱢᱤᱠᱟᱱᱛ ᱢᱩᱨᱢᱩ, ᱫᱟᱫᱟ, ᱦᱮᱭᱟᱨ ᱥᱴᱨᱮᱴ ᱯᱟᱞᱴᱟᱣ ᱢᱮ᱾ ᱯᱟᱞᱴᱟᱣ ᱢᱮ᱾ ᱦᱮᱭᱟᱨ ᱥᱴᱟᱭᱤᱞ ᱯᱟᱞᱴᱟᱣ ᱢᱮ᱾ ᱦᱳᱭ, ᱦᱳᱭ᱾ ᱦᱳᱭ, ᱱᱤᱦᱟᱹᱛᱤ ᱯᱟᱞᱴᱟᱭᱟ ᱱᱟᱦᱟᱜ, ᱠᱟᱹᱴᱤᱡ ᱪᱩᱞᱩᱝ ᱫᱚᱦᱚᱭᱮᱫᱼᱟᱭ ᱥᱴᱟᱭᱤᱞ ᱵᱮᱱᱟᱣ ᱞᱟᱹᱜᱤᱫ ᱦᱚᱸ ᱛᱚ ᱩᱵᱴᱟ ᱫᱚᱦᱚ ᱦᱩᱭᱩᱜᱼᱟ ᱥᱮ᱾ ᱦᱳᱭ, ᱦᱳᱭ᱾ ᱚᱱᱟ ᱠᱷᱟᱹᱛᱤᱨ ᱱᱤᱛᱚᱜ ᱠᱟᱹᱴᱤᱡ ᱵᱟᱲᱦᱟᱭᱮᱫᱼᱟᱭ ᱚᱱᱟ ᱥᱴᱟᱭᱤᱞ ᱞᱟᱹᱜᱤᱫ ᱜᱮ᱾ ᱟᱪᱪᱷᱟ, ᱚᱠᱟᱭᱮᱱᱟ? ᱯᱟᱱᱢᱩᱱᱤ, ᱟᱹᱰᱤ ᱢᱚᱡᱽ ᱜᱮ, ᱟᱹᱰᱤ ᱟᱹᱰᱤ ᱥᱟᱨᱦᱟᱣ᱾ ᱥᱟᱱᱫᱷᱟ ᱨᱟᱦᱩᱞ ᱮᱱᱴᱟᱨᱴᱮᱱᱢᱮᱱᱴ, thank U ᱫᱟᱫᱟ ᱨᱤᱯᱞᱟᱭ ᱮᱢ ᱞᱟᱹᱜᱤᱫ᱾ ᱟᱭᱢᱟ ᱥᱟᱨᱦᱟᱣ᱾ SK Murmu, SK Murmu, भैया आप दोनों रात को क्या खाते हो, रोटी खाते हो या चावल? हम लोग तो कोई कुछ ठीक नहीं। फिक्स पर्टिकुलर नहीं है, मूड के ऊपर डिपेंड करता है, ज़्यादातर रोटी ही खाते हैं। हाँ। कभी कभी चावल खा लेते हैं। ᱞᱚᱠᱥᱢᱤ ᱯᱨᱤᱭᱟ ᱢᱩᱨᱢᱩ, ᱥᱚᱨᱤ, ᱥᱚᱨᱤ, ᱤᱧ ᱠᱟᱹᱴᱤᱡ ᱵᱟᱦᱟᱨ ᱥᱮᱫ ᱪᱟᱞᱟᱣ ᱞᱮᱱᱟᱹᱧ᱾ ᱟᱨᱮ, ᱟᱢ ᱞᱟᱭᱤᱵᱷ ᱨᱮ ᱯᱨᱚᱛᱷᱚᱢ ᱨᱮᱜᱮ ᱯᱷᱟᱥᱴ, ᱢᱟᱱᱮ ᱚᱠᱚᱭ ᱵᱟᱰᱟᱭ ᱯᱮ ᱥᱮ ᱵᱟᱝᱟ, ᱱᱩᱭ ᱡᱮ ᱞᱚᱠᱥᱢᱤ ᱯᱨᱤᱭᱟ ᱢᱩᱨᱢᱩ, ᱩᱱᱤ ᱜᱮ ᱯᱷᱟᱥᱴ ᱠᱚᱢᱮᱱᱴ, ᱢᱟᱱᱮ ᱟᱹᱞᱤᱧ, ᱢᱟᱱᱮ ᱪᱮᱫ ᱞᱟᱹᱭ ᱜᱮᱭᱟ ᱠᱚ, ᱟᱹᱞᱤᱧᱟᱜ ᱡᱷᱚᱛᱚ ᱵᱷᱤᱰᱤᱭᱳ ᱨᱮ ᱧᱮᱞ ᱦᱚᱸ ᱧᱮᱞ ᱜᱮᱭᱟ, ᱯᱩᱨᱟᱹ ᱞᱟᱥᱴ ᱫᱷᱟᱹᱵᱤᱡ, ᱢᱩᱪᱟᱹᱫ ᱫᱷᱟᱹᱵᱤᱡ ᱧᱮᱞ ᱜᱮᱭᱟ ᱟᱨ ᱠᱚᱢᱮᱱᱴ ᱦᱚᱸ ᱠᱚᱢᱮᱱᱴ ᱜᱮᱭᱟ, ᱛᱚ ᱟᱹᱰᱤ ᱨᱟᱹᱥᱠᱟᱹ ᱵᱩᱡᱷᱟᱹᱣ ᱜᱮᱭᱟ᱾ ᱠᱚᱢᱤᱭᱩᱱᱤᱴᱤ ᱦᱚᱸ ᱯᱨᱚᱛᱮᱠ ᱫᱤᱱ ᱧᱮᱞ ᱜᱮᱭᱟᱭ᱾ ᱠᱷᱟᱹᱞᱤ ᱞᱚᱠᱥᱢᱤ ᱯᱨᱤᱭᱟ ᱢᱩᱨᱢᱩ ᱫᱚ ᱵᱟᱝᱟ, ᱢᱟᱱᱮ ᱱᱩᱭ ᱫᱚ ᱨᱮᱜᱩᱞᱟᱨ, ᱯᱨᱚᱛᱮᱠ, ᱢᱟᱱᱮ ᱪᱮᱫ ᱞᱟᱹᱭ ᱜᱮᱭᱟᱞᱤᱧ, ᱢᱟᱱᱮ ᱟᱹᱞᱤᱧ ᱢᱟ ᱠᱩᱥᱤ ᱩᱛᱟᱹᱨ ᱟᱠᱟᱱᱟᱞᱤᱧ, ᱱᱩᱭ ᱯᱷᱮᱱ ᱩᱛᱟᱹᱨ ᱟᱠᱟᱱᱟᱞᱤᱧ᱾ ᱢᱟᱱᱮ ᱱᱩᱭ ᱤᱱᱟᱹᱝ ᱠᱚᱢᱮᱱᱴ ᱜᱮᱭᱟ ᱡᱮ ᱯᱩᱨᱟᱹ ᱱᱩᱭ ᱰᱟᱭ ᱦᱟᱨᱰ ᱯᱷᱮᱱ ᱩᱛᱟᱹᱨ ᱟᱠᱟᱱᱟᱞᱤᱧ᱾ ᱢᱟᱱᱮ ᱱᱩᱭ ᱥᱟᱞᱟᱜ ᱛᱤᱥ ᱫᱮᱠᱷᱟᱜ ᱟᱹᱞᱤᱧ ᱠᱷᱟᱹᱞᱤ ᱚᱱᱟ ᱛᱟᱺᱜᱤ ᱨᱮᱜᱮ᱾ ᱤᱧ ᱫᱮᱠᱷᱟᱧ, ᱱᱩᱭ ᱫᱤᱫᱤ ᱫᱚ ᱪᱷᱟᱲᱟ᱾ ᱤᱧ ᱪᱮᱫᱟᱜ ᱵᱟᱝ? ᱟᱢ ᱫᱚ ᱠᱮᱢᱮᱨᱟᱢᱮᱱ ᱦᱚᱪᱚ ᱢᱮᱭᱟᱞᱤᱧ᱾ ᱠᱮᱢ ᱠᱨᱤᱭᱮᱥᱚᱱ, ᱤᱧ ᱦᱚᱸ ᱟᱹᱵᱤᱱᱟᱜ ᱵᱞᱚᱜ ᱡᱟᱣᱜᱮ ᱧᱮᱞ ᱜᱤᱧ, ᱟᱹᱰᱤ ᱮᱱᱴᱟᱨᱴᱮᱱᱢᱮᱱᱴ ᱜᱮ ᱵᱩᱡᱷᱟᱹᱜᱼᱟ᱾ ᱟᱹᱰᱤ ᱟᱹᱰᱤ ᱥᱟᱨᱦᱟᱣ᱾ ᱟᱪᱪᱷᱟ, ᱞᱚᱠᱥᱢᱤ ᱯᱨᱤᱭᱟ ᱢᱩᱨᱢᱩ, ᱫᱮᱠᱷᱟ ᱞᱮᱠᱷᱟᱱ ᱛᱤᱥᱚᱜ ᱤᱧ ᱥᱟᱞᱟᱜ ᱵᱷᱤᱰᱤᱭᱳ ᱵᱮᱱᱟᱣ ᱮᱢ? ᱱᱤᱦᱟᱹᱛᱤ᱾ ᱤᱨᱤᱞ ᱠᱩᱞᱤ ᱵᱟᱲᱟ᱾ ᱟᱪᱪᱷᱟ, ᱥᱟᱵᱤᱱᱟ ᱥᱚᱨᱮᱱ᱾ ᱠᱚᱢᱮᱱᱴ ᱨᱮ ᱱᱟᱦᱟᱜ ᱡᱟᱱᱟᱣ ᱤᱧ ᱢᱮ᱾ ᱫᱤ, ᱤᱧᱟᱹᱜ ᱫᱚ ᱤᱱᱥᱴᱟᱜᱨᱟᱢ ᱵᱟᱹᱱᱩᱜᱼᱟ, ᱚᱱᱟᱛᱮ ᱯᱞᱤᱡ ᱤᱭᱩᱴᱩᱵᱽ ᱨᱮ ᱞᱟᱹᱭ ᱵᱤᱱ ᱦᱟᱸᱜ᱾ ᱦᱟᱡᱟᱨ ᱫᱩᱣᱟᱨ ᱦᱤᱡᱩᱜ ᱵᱤᱱ᱾ ᱳᱠᱮ᱾ ᱱᱤᱦᱟᱹᱛᱤ, ᱱᱤᱦᱟᱹᱛᱤ ᱠᱚᱢᱤᱭᱩᱱᱤᱴᱤ ᱯᱳᱥᱴ ᱨᱮ ᱱᱟᱦᱟᱜ ᱞᱟᱦᱟ ᱨᱮᱜᱮ ᱱᱟᱦᱟᱜ ᱞᱟᱹᱭᱟᱞᱤᱧ᱾ ᱟᱹᱵᱤᱱ ᱟᱹᱞᱤᱧᱟᱜ ᱨᱮᱜᱩᱞᱟᱨ ᱢᱟᱱᱮ ᱠᱟᱹᱴᱤᱡ ᱪᱮᱠ ᱵᱤᱱ ᱱᱟᱦᱟᱜ ᱠᱚᱢᱤᱭᱩᱱᱤᱴᱤ ᱠᱚ ᱟᱨ ᱵᱷᱤᱰᱤᱭᱳ ᱠᱚ, ᱛᱚ ᱱᱤᱦᱟᱹᱛᱤ ᱵᱟᱰᱟᱭ ᱧᱟᱢᱟ᱾ ᱥᱟᱵᱤᱱᱟ ᱥᱚᱨᱮᱱ, ᱚᱱᱟ ᱛᱚ, ᱛᱟᱨᱯᱚᱨ ᱠᱤ ᱨᱟᱢᱡᱮᱱ ᱢᱩᱨᱢᱩ, ᱜᱩᱰ ᱤᱵᱷᱤᱱᱤᱝ᱾ ᱜᱩᱰ ᱤᱵᱷᱤᱱᱤᱝ᱾ ᱟᱨ ᱚᱠᱚᱭ ᱠᱚᱯᱮ ᱥᱚᱫᱟᱲᱮ ᱞᱟᱹᱭ ᱜᱮᱭᱟᱞᱤᱧ, ᱪᱮᱫ ᱞᱟᱹᱭ ᱜᱮᱭᱟ ᱠᱚ? ᱢᱚᱡᱽ ᱵᱩᱡᱷᱟᱹᱜᱼᱟ, ᱟᱹᱵᱤᱱ ᱫᱚ ᱚᱠᱟᱨᱮᱱ ᱠᱟᱱᱟ ᱵᱤᱱ? ᱛᱟᱦᱞᱮ ᱱᱚᱣᱟ ᱫᱚ ᱮᱲᱮ ᱠᱟᱛᱷᱟ ᱞᱟᱹᱭ ᱟᱠᱟᱱ᱾ ᱟᱹᱞᱤᱧᱟᱜ ᱵᱷᱤᱰᱤᱭᱳ ᱫᱚᱢᱮ ᱜᱮ ᱢᱚᱡᱽ ᱵᱩᱡᱷᱟᱹᱜᱼᱟ, ᱱᱚᱣᱟ ᱫᱚ ᱮᱲᱮ ᱠᱟᱛᱷᱟ᱾ ᱟᱹᱞᱤᱧ ᱯᱩᱨᱟᱹ Q&A video ᱨᱮ ᱚᱞ ᱟᱠᱟᱫ ᱞᱤᱧ, ᱟᱹᱞᱤᱧ ᱚᱠᱟ ᱠᱷᱚᱱ, ᱟᱹᱞᱤᱧᱟᱜ ᱫᱤᱥᱚᱢ ᱚᱠᱟᱨᱮ, ᱟᱹᱞᱤᱧᱟᱜ Q&A video ᱨᱮ᱾ ᱚᱱᱟ ᱦᱚᱭᱛᱳ ᱢᱤᱥ ᱟᱠᱟᱱ᱾ ᱧᱮᱞ ᱦᱳᱭ, ᱢᱟᱱᱮ ᱯᱞᱮ ᱞᱤᱥᱴ ᱨᱮ ᱪᱟᱞᱟᱣ ᱠᱟᱛᱮ ᱧᱮᱞ ᱦᱚᱸ ᱫᱟᱲᱮᱭᱟᱜᱼᱟ ᱵᱤᱱ ᱟᱹᱞᱤᱧ ᱚᱠᱟ ᱯᱟᱦᱴᱟ ᱠᱷᱚᱱ, ᱛᱟᱦᱚᱸ ᱞᱟᱹᱭᱮᱫᱼᱟ ᱞᱤᱧ ᱵᱟᱞᱮᱥᱚᱨ ᱠᱷᱚᱱ, ᱳᱭᱮᱥᱴ ᱵᱮᱝᱜᱚᱞ ᱠᱷᱚᱱ᱾ ᱦᱳᱭ᱾ ᱟᱹᱰᱤ ᱥᱟᱨᱦᱟᱣ᱾ 40K complete ᱮᱱᱟ᱾ ᱦᱳᱭ, ᱟᱹᱰᱤ ᱥᱟᱨᱦᱟᱣ᱾ ᱛᱮᱦᱮᱧ ᱢᱟ ᱨᱟᱹᱥᱠᱟᱹ ᱛᱮ ᱡᱟᱹᱯᱤᱫ ᱦᱚᱸ ᱵᱟᱹᱞᱤᱧ ᱫᱟᱲᱮᱭᱟᱜ ᱞᱤᱧ᱾ ᱠᱟᱱᱟ, ᱱᱚᱰᱮ ᱦᱚᱸ ᱥᱟᱵᱥᱠᱨᱟᱭᱤᱵ ᱛᱟᱵᱚᱱ ᱯᱮ, ᱥᱟᱵᱥᱠᱨᱟᱭᱤᱵ ᱠᱟᱛᱮ ᱥᱟᱵ ᱯᱮ, ᱢᱟᱱᱮ ᱮᱴᱞᱤᱥᱴ ᱱᱟᱣᱟ ᱱᱟᱣᱟ ᱵᱷᱤᱰᱤᱭᱳ ᱦᱮᱡ ᱞᱮᱠᱷᱟᱱ ᱟᱯᱮ ᱴᱷᱮᱱ ᱥᱮᱴᱮᱨ ᱩᱛᱟᱹᱨᱚᱜᱼᱟ, ᱢᱟᱱᱮ ᱱᱳᱴᱤᱯᱷᱤᱠᱮᱥᱚᱱ ᱨᱮ ᱥᱮᱱᱚᱜᱼᱟ᱾ ᱟᱨ ᱵᱮᱞ ᱟᱭᱠᱚᱱ ᱵᱚᱴᱚᱱ ᱟᱞᱚᱯᱮ, ᱢᱟᱱᱮ ᱫᱟᱵᱟᱣ ᱟᱞᱚᱯᱮ ᱦᱤᱲᱤᱧᱟ, ᱪᱮᱫᱟᱜ ᱥᱮ ᱚᱱᱟ ᱵᱮᱞ ᱟᱭᱠᱚᱱ, ᱚᱠᱚᱭ ᱠᱚᱯᱮ ᱢᱟᱨᱮ ᱜᱮᱭᱟ ᱯᱮ, ᱩᱱᱠᱩ ᱞᱟᱹᱜᱤᱫ ᱦᱚᱸ ᱞᱟᱹᱭ ᱤᱧ ᱟᱨ ᱢᱤᱫ ᱡᱚᱠᱷᱟ, ᱢᱟᱱᱮ ᱠᱞᱤᱠ ᱠᱟᱛᱮ ᱟᱨ ᱢᱤᱫ ᱡᱚᱠᱷᱟ ᱠᱞᱤᱠ ᱯᱮ, ᱪᱮᱫᱟᱜ ᱥᱮ ᱢᱟᱱᱮ ᱚᱱ ᱠᱞᱤᱠ ᱠᱟᱛᱮ ᱠᱞᱤᱠ ᱯᱮ, ᱪᱮᱫᱟᱜ ᱥᱮ ᱱᱳᱴᱤᱯᱷᱤᱠᱮᱥᱚᱱ ᱵᱟᱝ ᱪᱟᱞᱟᱜ ᱠᱟᱱᱟ, ᱛᱟᱞᱟᱨᱮ ᱥᱴᱟᱰᱤ ᱞᱮᱜ ᱤᱧ᱾ ᱟᱫᱚ ᱢᱟᱲᱟᱝ ᱫᱷᱟᱣ ᱞᱟᱭᱤᱵᱷ ᱨᱮ ᱦᱮᱡ ᱠᱟᱛᱮ ᱞᱟᱹᱭ ᱞᱮᱜ ᱤᱧ᱾ ᱟᱪᱪᱷᱟ, ᱞᱚᱠᱥᱢᱤ ᱯᱨᱤᱭᱟ, ᱫᱟᱫᱟ ᱟᱨ ᱦᱤᱞᱤ ᱟᱹᱵᱤᱱᱟᱜ ᱞᱟᱭᱤᱵᱷ ᱨᱮ ᱦᱮᱡ ᱠᱟᱛᱮ ᱟᱹᱰᱤ ᱢᱚᱡᱽ ᱜᱮ ᱵᱩᱡᱷᱟᱹᱣ ᱠᱮᱭᱟ ᱞᱤᱧ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ एसके मुर्मू, भैया आप दोनों का वीडियो से कोई जवाब नहीं, बहुत खतरनाक वीडियो बनाते हो आप। अरे बाप रे, आप लोग पसंद करते हैं इसीलिए हम लोग तो मेहनत करते हैं। हाँ। यही बस चाहिए, माने thank you SK Murmu, thank you. Sabina Soren, cute couple, thank you. ᱯᱟᱱᱢᱚᱱᱤ ᱢᱩᱨᱢᱩ, ᱟᱨᱦᱚᱸ ᱵᱮᱥ ᱵᱮᱥ ᱵᱞᱚᱜ ᱟᱹᱜᱩᱭ ᱵᱤᱱ ᱫᱟᱫᱟ ᱟᱨ ᱦᱤᱞᱤ᱾ ᱯᱷᱮᱥᱵᱩᱠ ᱨᱮ ᱫᱤᱱ ᱜᱤᱧ ᱧᱮᱞ ᱵᱤᱱᱟ᱾ ᱟᱪᱪᱷᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱯᱷᱮᱥᱵᱩᱠ ᱨᱮ ᱯᱷᱳᱴᱳ ᱠᱚ ᱟᱲᱟᱜ ᱜᱮᱭᱟᱞᱤᱧ᱾ ᱦᱳᱭ, ᱦᱳᱭ᱾ ᱛᱚ ᱚᱠᱚᱭ ᱠᱚᱯᱮ, ᱦᱳᱭ, ᱟᱨᱚ ᱢᱤᱫᱴᱟᱝ, ᱟᱨ ᱚᱠᱚᱭ ᱠᱚᱯᱮ ᱤᱱᱥᱴᱟᱜᱨᱟᱢ ᱨᱮ ᱯᱷᱚᱞᱳ ᱥᱟᱱᱟᱭᱮᱫ ᱯᱮᱭᱟ, ᱛᱚ ᱤᱱᱥᱴᱟᱜᱨᱟᱢ ᱨᱮᱦᱚᱸ ᱯᱷᱚᱞᱳ ᱫᱟᱲᱮᱭᱟᱜᱼᱟ ᱯᱮ᱾ ᱟᱞᱚᱯᱮ ᱯᱷᱚᱞᱳ ᱞᱤᱧᱟ, ᱪᱮᱫᱟᱜ ᱥᱮ ᱯᱷᱨᱮᱱᱰ ᱨᱤᱠᱩᱭᱮᱥᱴ ᱢᱟᱱᱮ ᱟᱹᱰᱤ ᱜᱟᱱ ᱦᱤᱡᱩᱜ ᱠᱟᱱᱟ, ᱵᱟᱹᱞᱤᱧ ᱮᱠᱥᱮᱯᱴ ᱫᱟᱲᱮᱭᱟᱜ ᱠᱟᱱᱟᱞᱤᱧ᱾ ᱢᱟᱱᱮ ᱡᱷᱚᱛᱚ ᱦᱚᱲ ᱯᱷᱨᱮᱱᱰ ᱨᱮ ᱫᱚᱦᱚ, ᱱᱚᱣᱟ ᱢᱟ ᱞᱤᱢᱤᱴᱮᱰ ᱢᱮᱱᱟᱜᱼᱟ, ᱠᱤᱱᱛᱩ ᱤᱱᱥᱴᱟ ᱨᱮᱫᱚ ᱡᱷᱚᱛᱚ ᱦᱚᱲ ᱟᱯᱮ ᱯᱷᱚᱞᱳ ᱫᱟᱲᱮᱭᱟᱜᱼᱟ ᱯᱮ, ᱛᱚ ᱟᱞᱮ ᱥᱟᱞᱟᱜ ᱡᱩᱲᱟᱹᱣ ᱫᱟᱲᱮᱭᱟᱜᱼᱟ, ᱢᱟᱱᱮ ᱟᱹᱞᱤᱧ ᱥᱟᱞᱟᱜ ᱡᱩᱲᱟᱹᱣ ᱫᱟᱲᱮᱭᱟᱜᱼᱟ ᱯᱮ᱾ ᱤᱧᱟᱹᱜ ᱟᱭᱰᱤ ᱦᱚᱸ ᱢᱮᱱᱟᱜᱼᱟ, ᱱᱩᱠᱤᱱᱟᱜ ᱟᱭᱰᱤ ᱢᱮᱱᱟᱜᱼᱟ᱾ ᱟᱪᱪᱷᱟ᱾ ᱞᱚᱠᱥᱢᱤ ᱯᱨᱤᱭᱟ ᱢᱩᱨᱢᱩ, ᱳ ᱢᱟᱭ ᱜᱚᱰ᱾ ᱦᱳᱭ, ᱱᱤᱦᱟᱹᱛᱤ ᱵᱮᱱᱟᱣ ᱟᱞᱟᱝ᱾ ᱨᱮᱰᱤ ᱛᱟᱦᱮᱸ ᱠᱚᱜ ᱢᱮ ᱱᱟᱦᱟᱜ᱾ ᱟᱪᱪᱷᱟ᱾ রিম্পা মুর্মু, গুড ইভিনিং দিদি, বিগ ফ্যান আমি তোমার। Thank you, thank you very much. Sabina Soren, ᱫᱤ ᱡᱚᱠᱷᱚᱱ 10K subscriber ᱠᱚ ᱛᱟᱦᱮᱸ ᱠᱟᱱᱟ, ᱛᱚᱠᱷᱚᱱ ᱨᱮ ᱤᱧ ᱥᱟᱵᱥᱠᱨᱟᱭᱤᱵ ᱠᱟᱜ ᱵᱤᱱᱟ᱾ ᱟᱨᱮ ᱵᱟᱯᱨᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱚᱱᱟᱜᱮ ᱞᱟᱹᱭ ᱠᱮᱫ ᱫᱚᱧ, ᱢᱟᱱᱮ ᱚᱠᱚᱭ ᱠᱚᱯᱮ ᱯᱨᱟᱭ ᱛᱚ ᱡᱮᱛᱠᱤ ᱤᱧ ᱡᱮᱛᱠᱤ ᱵᱩᱡᱷᱟᱹᱣ ᱠᱮᱫ ᱡᱮ ᱟᱹᱞᱤᱧᱟᱜ ᱞᱟᱭᱤᱵᱷ ᱨᱮ ᱯᱨᱟᱭ ᱡᱚᱛᱚ ᱥᱟᱵᱥᱠᱨᱟᱭᱤᱵ, ᱢᱟᱱᱮ ᱟᱯᱮ ᱡᱮᱛᱠᱤ ᱥᱟᱵᱥᱠᱨᱟᱭᱤᱵ ᱟᱠᱟᱫ ᱯᱮ ᱤᱱᱟᱹᱜᱮ ᱦᱮᱡ ᱟᱠᱟᱱᱟ ᱯᱮ, ᱛᱚ ᱟᱹᱰᱤ ᱟᱹᱰᱤ ᱥᱟᱨᱦᱟᱣ᱾ ᱟᱯᱮ ᱠᱚ ᱠᱷᱟᱹᱛᱤᱨ ᱛᱮᱜᱮ ᱛᱮᱦᱮᱧ ᱢᱟᱱᱮ 40K ᱥᱮᱴᱮᱨ ᱟᱠᱟᱱᱟᱞᱤᱧ᱾ ᱛᱚ ᱟᱯᱮ 10 ᱨᱮ ᱥᱟᱵᱥᱠᱨᱟᱭᱤᱵ ᱠᱟᱜ ᱯᱮ ᱠᱤ 1 ᱠᱷᱚᱱ ᱥᱟᱵᱥᱠᱨᱟᱭᱤᱵ ᱯᱮ, ᱟᱹᱰᱤ ᱟᱹᱰᱤ ᱥᱟᱨᱦᱟᱣ᱾ ᱟᱯᱮ ᱠᱚ ᱚᱱᱟ ᱯᱩᱭᱞᱩ ᱫᱷᱟᱣ ᱢᱟᱱᱮ ᱢᱩᱪᱟᱹᱫ ᱢᱟᱱᱮ ᱯᱨᱚᱛᱷᱚᱢ ᱠᱷᱚᱱ ᱜᱮ ᱥᱟᱯᱳᱨᱴ ᱟᱠᱟᱫ ᱞᱤᱧᱟ ᱠᱚ ᱯᱮ ᱠᱷᱟᱹᱛᱤᱨ ᱛᱮᱜᱮ 40K ᱥᱮᱴᱮᱨ ᱟᱠᱟᱱᱟᱞᱤᱧ᱾ ᱛᱚ ᱚᱱᱟ ᱢᱟ ᱟᱹᱰᱤ ᱟᱹᱰᱤ ᱥᱟᱨᱦᱟᱣ᱾ ᱦᱮᱞᱳ ᱥᱩᱡᱟᱛᱟ ᱢᱩᱨᱢᱩ᱾ দেখলাম কোন সুজাতা মুর্মু। ᱱᱩᱭ ᱦᱚᱸ ᱠᱚᱢᱮᱱᱴ ᱜᱮᱭᱟᱭ᱾ I think Insta ᱨᱮ ᱵᱟᱠᱷᱟᱱ FB ᱨᱮ ᱧᱮᱞ ᱟᱠᱟᱫᱟᱹᱧ᱾ ᱚ ᱦᱚᱸ᱾ ᱠᱚᱢᱮᱱᱴ ᱜᱮᱭᱟᱭ ᱛᱟᱞᱟ ᱛᱟᱞᱟ᱾ ᱛᱚ ᱟᱹᱰᱤ ᱟᱹᱰᱤ ᱥᱟᱨᱦᱟᱣ᱾ ᱟᱨ ᱪᱮᱫ ᱞᱟᱹᱭᱟᱞᱤᱧ, ᱨᱟᱹᱥᱠᱟᱹ ᱛᱮᱜᱮ ᱦᱮᱡ ᱟᱠᱟᱱᱟᱞᱤᱧ᱾ ᱢᱟᱱᱮ ᱪᱮᱫ ᱞᱟᱹᱭᱟᱠᱚ, ᱟᱨ ᱱᱚᱣᱟ ᱠᱷᱟᱹᱛᱤᱨ ᱛᱮ ᱰᱟᱴᱟ ᱦᱚᱸ ᱵᱟᱧᱪᱟᱣ ᱟᱠᱟᱫ ᱞᱤᱧ, ᱛᱮᱦᱮᱧ ᱪᱮᱫ ᱦᱚᱸ ᱵᱟᱹᱞᱤᱧ ᱢᱳᱵᱟᱭᱤᱞ ᱜᱷᱟᱱᱴᱟ ᱟᱠᱟᱫ ᱞᱤᱧ᱾ ᱨᱟᱡᱩ ᱢᱟᱨᱰᱤ ᱫᱟᱫᱟ, ᱟᱹᱵᱤᱱ ᱥᱟᱶ ᱵᱟᱨ ᱠᱟᱛᱷᱟ ᱨᱚᱯᱚᱲ ᱠᱟᱛᱮ ᱟᱹᱰᱤ ᱱᱟᱯᱟᱭ ᱞᱤᱧ ᱵᱩᱡᱷᱟᱹᱣ ᱠᱮᱫᱟ᱾ ᱟᱹᱰᱤ ᱟᱹᱰᱤ ᱥᱟᱨᱦᱟᱣ᱾ ᱟᱹᱞᱤᱧ ᱦᱚᱸ ᱢᱟᱱᱮ ᱪᱮᱫ ᱞᱟᱹᱭᱟ ᱠᱚ, ᱟᱹᱞᱤᱧ ᱚᱱᱟ ᱠᱷᱟᱹᱛᱤᱨ ᱛᱮᱜᱮ ᱯᱨᱟᱭ ᱪᱟᱦᱟᱭ ᱜᱮᱭᱟᱞᱤᱧ, ᱢᱟᱱᱮ ᱪᱮᱥᱴᱟᱭ ᱜᱮᱭᱟᱞᱤᱧ ᱡᱮ ᱡᱷᱚᱛᱚ ᱦᱚᱲᱟᱜ ᱠᱚᱢᱮᱱᱴ ᱯᱟᱲᱦᱟᱭᱟᱞᱤᱧ᱾ ᱛᱟᱠᱤ ᱵᱟᱠᱷᱟᱱ ᱪᱮᱫ ᱞᱟᱹᱭᱟ ᱠᱚ ᱡᱮ ᱠᱚᱢᱮᱱᱴ ᱮᱫᱼᱟ ᱞᱤᱧ, ᱨᱤᱯᱞᱟᱭ ᱵᱟᱠᱚ ᱮᱢᱚᱜ ᱠᱟᱱᱟ ᱠᱚ᱾ ᱟᱨ ᱡᱟᱹᱥᱛᱤ ᱢᱮᱢᱵᱟᱨ ᱢᱟ ᱵᱟᱹᱪᱩᱜ ᱛᱟᱵᱚᱱᱟ, ᱦᱩᱰᱤᱧ ᱥᱟ ᱯᱷᱮᱢᱮᱞᱤ, ᱤᱱᱟᱹᱝ 1 ᱢᱤᱞᱤᱭᱚᱱ ᱦᱚᱸ ᱵᱟᱝ ᱥᱮᱴᱮᱨ ᱠᱟᱱᱟᱞᱤᱧ ᱡᱮ ᱚᱠᱚᱭᱟᱜ ᱵᱟᱝ ᱯᱟᱲᱦᱟᱣ ᱫᱟᱲᱮᱭᱟᱜᱼᱟ ᱞᱤᱧ᱾ ᱦᱳᱭ᱾ ᱰᱷᱩᱞᱤ ᱦᱮᱢᱵᱨᱚᱢ, ᱠᱚᱝᱜᱨᱟᱪᱩᱞᱮᱥᱚᱱ, thank you. Thank you. ᱡᱷᱚᱛᱚ ᱦᱚᱲ ᱢᱟᱱᱮ ᱡᱟᱹᱯᱤᱫ ᱠᱮᱜᱼᱟ ᱠᱚ ᱟᱨ ᱵᱟᱠᱚ ᱠᱚᱢᱮᱱᱴ ᱮᱜᱼᱟ ᱠᱚ᱾ ᱥᱩᱡᱟᱛᱟ ᱵᱟᱝ, ᱵᱟᱝ, ᱡᱷᱚᱛᱚ ᱦᱚᱲ ᱧᱮᱞᱮᱫ ᱞᱟᱝᱟ ᱠᱚ᱾ ᱚᱱᱟᱜᱮ ᱟᱹᱞᱤᱧ ᱧᱮᱞ ᱞᱟᱹᱜᱤᱫ ᱜᱮ ᱦᱮᱡ ᱟᱠᱟᱱᱟ ᱠᱚ᱾ वाओ, क्या हम लोग लाइव में बात कर रहे हैं। Thank you. Hello Santhal. Dinner हुआ ना दादा हिली? नहीं, अभी तक हुआ नहीं है। ᱧᱮᱞ ᱛᱮᱜᱮ ᱵᱩᱡᱷᱟᱹᱜ ᱠᱟᱱᱟ ᱵᱤᱱ᱾ ᱛᱤᱱᱟᱹᱜ ᱨᱟᱹᱥᱠᱟᱹ ᱨᱮ ᱢᱮᱱᱟᱜ ᱵᱤᱱᱟ, ᱱᱚᱝᱠᱟ ᱠᱷᱩᱥᱤ ᱨᱟᱹᱥᱠᱟᱹ ᱨᱮ ᱛᱟᱦᱮᱱ ᱵᱤᱱ᱾ ᱦᱳᱭ, ᱟᱹᱰᱤ ᱟᱹᱰᱤ ᱥᱟᱨᱦᱟᱣ᱾ ᱢᱟᱱᱮ ᱪᱮᱫ ᱞᱟᱹᱭ ᱜᱮᱭᱟ ᱠᱚ, ᱟᱯᱮ ᱠᱚᱦᱚᱸ ᱚᱱᱠᱟ ᱫᱚ ᱵᱟᱝᱟ, ᱟᱞᱚᱯᱮ ᱵᱷᱟᱹᱵᱤᱭᱟ ᱡᱮ ᱟᱹᱞᱤᱧᱟᱜ ᱦᱚᱸ ᱟᱹᱰᱤ ᱜᱟᱱ ᱯᱨᱚᱵᱞᱮᱢᱥ ᱢᱮᱱᱟᱜᱼᱟ᱾ ᱢᱟᱱᱮ ᱪᱮᱫ ᱞᱤᱧ ᱯᱨᱚᱵᱞᱮᱢᱥ ᱱᱤᱛᱚᱜ ᱞᱤᱥᱴ ᱤᱧ ᱡᱩᱫᱤ ᱥᱮ, ᱢᱟᱱᱮ ᱱᱩᱭᱟᱜ ᱪᱮᱫ ᱤᱧᱟᱹᱜ ᱪᱮᱫ, ᱡᱷᱚᱛᱚ ᱦᱚᱲᱟᱜ ᱯᱨᱚᱵᱞᱮᱢᱥ ᱢᱮᱱᱟᱜᱼᱟ, ᱠᱤᱱᱛᱩ ᱢᱟᱱᱮ ᱯᱷᱚᱨᱴᱤ ᱠᱮ ᱠᱷᱟᱹᱛᱤᱨ ᱨᱮ ᱨᱟᱹᱥᱠᱟᱹ ᱨᱮ ᱢᱮᱱᱟᱜ ᱵᱤᱱᱟ᱾ ᱦᱳᱭ᱾ ᱚᱱᱟ ᱢᱟ ᱦᱩᱭᱩᱜ ᱜᱮᱭᱟ ᱠᱟᱹᱴᱤᱡ᱾ ᱞᱚᱠᱥᱢᱤᱠᱟᱱᱛ ᱢᱩᱨᱢᱩ, ᱫᱟᱫᱟ ᱟᱹᱵᱤᱱᱟᱜ ᱮᱞᱵᱟᱢ ᱵᱷᱤᱰᱤᱭᱳ ᱧᱮᱞ ᱞᱟᱹᱜᱤᱫ ᱛᱟᱺᱜᱤ ᱨᱮ ᱛᱟᱦᱮᱱᱟᱞᱮ᱾ ᱚᱱᱟᱜᱮ ᱱᱤᱛᱚᱜ ᱜᱮ ᱞᱟᱹᱭ ᱠᱮᱫ ᱫᱚᱧ, 50 ᱠᱮ ᱥᱮᱴᱮᱨ ᱨᱮ ᱜᱮ ᱡᱮᱢᱛᱤ ᱟᱞᱜᱟ ᱤᱭᱩᱴᱩᱵᱟᱨ ᱞᱟᱹᱭ ᱞᱮᱜᱼᱟ ᱠᱚ ᱡᱮ ᱱᱤᱱᱟᱹᱝ ᱥᱮᱴᱮᱨ ᱞᱮᱠᱷᱟᱱ ᱠᱚᱨᱟᱣ ᱞᱤᱧ, ᱟᱹᱞᱤᱧ ᱦᱚᱸ ᱯᱷᱩᱴᱟᱹᱞᱤ ᱢᱟᱨᱟᱣ ᱠᱟᱜ ᱠᱟᱱᱟᱞᱤᱧ᱾ ᱚᱱᱠᱟ ᱫᱚ ᱵᱟᱝᱟ, ᱮᱠᱪᱩᱭᱮᱞᱤ ᱤᱪᱪᱷᱟᱹ ᱢᱟ ᱢᱮᱱᱟᱜᱼᱟ, ᱱᱚᱜᱼᱚ ᱱᱟ ᱜᱮ ᱜᱚᱱᱚᱝ ᱜᱮ ᱠᱟᱹᱴᱤᱡ ᱪᱩᱞᱩᱝ, ᱢᱟᱱᱮ ᱠᱟᱹᱴᱤᱡ ᱪᱩᱞᱩᱝ ᱦᱟᱨᱠᱮᱛᱮᱫ ᱞᱤᱧᱟᱭ᱾ ᱵᱟᱠᱷᱟᱱ ᱚᱠᱚᱭ ᱪᱮᱫᱟᱜ ᱵᱟᱭ ᱵᱮᱱᱟᱣᱟ? ᱟᱨ ᱛᱤᱥ ᱦᱤᱡᱩᱜᱼᱟ ᱥᱚᱨᱴ ᱵᱷᱤᱰᱤᱭᱳ? ᱰᱟᱭᱨᱮᱠᱴᱚᱨ ᱯᱨᱚᱰᱭᱩᱥᱚᱨ ᱠᱚᱢᱟ ᱵᱟᱠᱚ ᱚᱯᱷᱟᱨᱮᱫ ᱞᱤᱧᱟ ᱠᱚ, ᱛᱚ ᱪᱮᱫ ᱠᱟᱛᱮ ᱵᱮᱱᱟᱣᱟᱞᱤᱧ? ᱨᱟᱢᱡᱮᱱ ᱢᱩᱨᱢᱩ, ᱟᱨ ᱛᱤᱥ ᱦᱤᱡᱩᱜᱼᱟ ᱥᱚᱨᱴ ᱵᱷᱤᱰᱤᱭᱳ? ᱞᱚᱜᱚᱱ ᱜᱮ ᱦᱤᱡᱩᱜᱼᱟ ᱱᱟᱦᱟᱜ᱾ ᱟᱹᱞᱤᱧ ᱱᱚᱣᱟ, ᱢᱟᱱᱮ, ᱞᱟᱭᱤᱵᱷ ᱨᱮ ᱦᱤᱡᱩᱜ ᱞᱟᱹᱜᱤᱫ ᱨᱟᱹᱥᱠᱟᱹ ᱨᱮ ᱛᱟᱦᱮᱸ ᱞᱮᱱᱟᱞᱤᱧ, ᱛᱚ ᱵᱷᱤᱰᱤᱭᱳ ᱠᱚ ᱟᱨ ᱵᱟᱹᱞᱤᱧ ᱟᱯᱞᱳᱰ ᱟᱠᱟᱫᱼᱟ ᱞᱤᱧ᱾ ᱱᱮᱴ ᱠᱚ ᱪᱟᱵᱟᱜᱼᱟ ᱥᱮ, ᱚᱱᱟ ᱠᱷᱟᱹᱛᱤᱨ ᱛᱮ᱾ ᱵᱟᱯᱨᱮ, ᱵᱩᱡᱷᱟᱹᱜ ᱠᱟᱱᱟ ᱠᱤ ᱟᱹᱵᱤᱱ ᱥᱟᱶ ᱧᱟᱯᱟᱢ ᱦᱩᱭᱮᱱᱟ᱾ ᱟᱨᱮ ᱵᱟᱯᱨᱮ, ᱟᱹᱰᱤ ᱟᱹᱰᱤ ᱥᱟᱨᱦᱟᱣ᱾ ᱟᱯᱮᱭᱟᱜ ᱱᱚᱣᱟ ᱠᱚ ᱠᱚᱢᱮᱱᱴ ᱱᱚᱝᱠᱟ, ᱢᱟᱱᱮ, ᱠᱟᱛᱷᱟ ᱟᱸᱡᱚᱢ ᱞᱮᱠᱷᱟᱱ ᱯᱩᱨᱟᱹ ᱢᱚᱱ ᱠᱚ ᱠᱷᱩᱥ ᱪᱟᱵᱟᱜ ᱜᱮᱭᱟ᱾ ᱫᱷᱚᱱᱤᱛᱟ ᱥᱚᱨᱮᱱ᱾ ᱦᱮᱞᱳ᱾ ᱟᱨ ᱪᱮᱫ ᱞᱟᱹᱭᱟᱞᱤᱧ, ᱟᱹᱰᱤ ᱨᱟᱹᱥᱠᱟᱹ ᱨᱮ ᱢᱮᱱᱟᱜ ᱞᱤᱧᱟ᱾ ᱟᱹᱰᱤ ᱫᱤᱱ ᱯᱚᱨᱮ 40 ᱠᱮ 3 ᱪᱟᱸᱫᱚ ᱯᱚᱨᱮ ᱥᱮᱴᱮᱨᱮᱱ ᱛᱟᱹᱞᱤᱧᱟ, ᱛᱚ ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟ ᱞᱤᱧ᱾ ᱟᱹᱵᱤᱱ ᱧᱮᱞᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱫᱟ᱾ Thank you, ᱟᱹᱰᱤ ᱟᱹᱰᱤ ᱥᱟᱨᱦᱟᱣ᱾ ᱛᱟᱦᱚᱞᱮ ᱱᱤᱦᱟᱹᱛᱤ ᱥᱟᱵᱤᱱᱟ ᱥᱚᱨᱮᱱ, ᱢᱟᱱᱮ ᱰᱮᱴ ᱯᱷᱤᱠᱥ ᱠᱟᱜ ᱛᱟᱞᱟᱝ ᱢᱮ ᱱᱟᱦᱟᱜ, ᱰᱤᱥᱮᱢᱵᱚᱨ 25 ᱯᱚᱨᱮ ᱱᱤᱦᱟᱹᱛᱤ ᱟᱹᱞᱤᱧ ᱱᱟᱦᱟᱜ ᱠᱚᱢᱤᱭᱩᱱᱤᱴᱤ ᱯᱳᱥᱴ ᱨᱮ, ᱟᱹᱞᱤᱧ ᱯᱨᱟᱭ ᱛᱚ ᱚᱠᱟᱨᱮ ᱪᱟᱞᱟᱜ ᱜᱮᱭᱟᱞᱤᱧ, ᱠᱚᱢᱤᱭᱩᱱᱤᱴᱤ ᱯᱳᱥᱴ ᱜᱮᱭᱟᱞᱤᱧ, ᱦᱟᱡᱟᱨ ᱫᱩᱣᱟᱨ ᱨᱮ ᱱᱤᱦᱟᱹᱛᱤ ᱫᱮᱠᱷᱟᱜ ᱟᱵᱚᱱ᱾ ᱴᱷᱤᱠ ᱜᱮᱭᱟ ᱛᱚᱵᱮ, ᱟᱨ ᱟᱹᱰᱤ ᱜᱟᱱ ᱛᱚ ᱞᱮᱴ ᱦᱩᱭᱱᱟ, 1 ᱜᱷᱚᱱᱴᱟ ᱦᱩᱭᱱᱟ ᱱᱚᱣᱟ ᱞᱟᱭᱤᱵᱷ᱾ ᱛᱚ ᱟᱫᱚ ᱵᱟᱹᱞᱤᱧ ᱵᱤᱞᱚᱢᱟᱞᱤᱧ᱾ ᱵᱤᱞᱚᱢᱟᱞᱤᱧ, ᱵᱟᱹᱞᱤᱧ ᱵᱳᱨ ᱦᱚᱪᱚ ᱵᱤᱱᱟᱞᱤᱧ᱾ ᱦᱳᱭ᱾ ᱵᱟᱠᱷᱟᱱ ᱫᱩᱲᱩᱵ ᱞᱮᱠᱷᱟᱱ ᱢᱟ ᱨᱚᱯᱚᱲ ᱢᱟ ᱟᱹᱰᱤ ᱜᱟᱱ ᱛᱟᱦᱮᱱᱟ᱾ ᱦᱳᱭ᱾ ᱢᱟ ᱛᱚᱵᱮ ᱱᱚᱝᱠᱟ ᱜᱮ ᱟᱹᱰᱤ ᱟᱹᱰᱤ ᱥᱟᱨᱦᱟᱣ ᱟᱨ ᱢᱤᱫ ᱡᱮᱠᱷᱟ ᱡᱷᱚᱛᱚ ᱠᱚᱜᱮ, ᱡᱷᱚᱛᱚ ᱠᱚᱜᱮ ᱟᱹᱰᱤ ᱟᱹᱰᱤ ᱥᱟᱨᱦᱟᱣ᱾ ᱟᱨ ᱪᱮᱫ ᱞᱟᱹᱭ ᱜᱮᱭᱟ ᱠᱚ, ᱟᱹᱞᱤᱧᱟᱜ ᱯᱷᱮᱢᱤᱞᱤ ᱨᱮ, ᱟᱹᱞᱤᱧᱟᱜ ᱯᱚᱨᱤᱵᱟᱨ ᱨᱮ, ᱟᱹᱞᱤᱧᱟᱜ ᱥᱟᱶᱛᱮ ᱡᱩᱢᱤᱫ ᱠᱟᱛᱮ ᱢᱮᱱᱟᱜ ᱵᱚᱱᱟ ᱟᱨ ᱥᱚᱨᱮᱥ ᱫᱩᱞᱟᱹᱲ ᱮᱢ ᱟᱠᱟᱫ ᱞᱤᱧᱟ ᱯᱮ, ᱛᱚ ᱚᱱᱟᱜᱮ ᱥᱚᱫᱟᱵᱮᱲᱮ ᱟᱹᱞᱤᱧ ᱚᱱᱟᱜᱮ, ᱥᱚᱫᱟᱵᱮᱲᱮ ᱟᱹᱞᱤᱧ ᱢᱟᱱᱮ ᱱᱮᱦᱚᱨ ᱜᱮᱭᱟᱞᱤᱧ, ᱯᱟᱸᱡᱟᱭ ᱜᱮᱭᱟᱞᱤᱧ, ᱟᱥᱚᱜ ᱫᱚᱦᱚᱭᱮᱫᱼᱟ ᱞᱤᱧ ᱟᱯᱮ ᱴᱷᱮᱱ᱾ ᱱᱚᱝᱠᱟ ᱜᱮ ᱥᱚᱨᱮᱥ ᱫᱩᱞᱟᱹᱲ ᱡᱷᱚᱛᱚ ᱵᱷᱤᱰᱤᱭᱳ ᱨᱮ, ᱡᱷᱚᱛᱚ ᱥᱚᱨᱴᱥ ᱨᱮ ᱮᱢ ᱠᱟᱛᱮ ᱫᱚᱦᱚ ᱠᱟᱞᱤᱧ ᱯᱮ᱾ ᱛᱚ ᱢᱟ ᱛᱚᱵᱮ ᱱᱚᱰᱮ ᱜᱮ ᱢᱩᱪᱟᱹᱫᱮᱜᱼᱟ ᱞᱤᱧ, ᱟᱨ ᱡᱟᱹᱥᱛᱤ ᱵᱟᱹᱞᱤᱧ ᱢᱩᱪᱟᱹᱫᱟ, ᱢᱟᱱᱮ ᱥᱮᱬᱟᱭᱟᱞᱤᱧ᱾ ᱛᱚ ᱢᱟ ᱛᱚᱵᱮ ᱡᱷᱚᱛᱚ ᱠᱚᱜᱮ ᱵᱟᱭ ᱵᱟᱭ, ᱵᱟᱭ ᱵᱟᱭ ᱥᱳᱱᱩ᱾ ᱟᱵᱟᱨ ᱫᱮᱠᱷᱟᱜ ᱟᱵᱚᱱ ᱱᱟᱜ ᱟᱹᱰᱤ ᱞᱚᱜᱚᱱ ᱜᱮ᱾ ᱥᱚᱱᱫᱷᱭᱟ ᱨᱟᱱᱤ, ᱵᱟᱭ ᱵᱟᱭ᱾ ᱞᱚᱠᱥᱢᱤ, ᱟᱹᱵᱤᱱ ᱥᱟᱞᱟᱜ ᱧᱟᱯᱟᱢ ᱞᱟᱹᱜᱤᱫ ᱛᱟᱺᱜᱤ ᱨᱮ ᱢᱮᱱᱟᱜ ᱞᱤᱧᱟ᱾ ᱦᱳᱭ ᱞᱚᱠᱥᱢᱤ ᱯᱨᱤᱭᱟ, ᱟᱹᱞᱤᱧ ᱱᱤᱦᱟᱹᱛᱤ ᱵᱟᱨᱤᱯᱚᱫᱟ ᱥᱮᱱᱚᱜ ᱟᱹᱞᱤᱧ, ᱢᱟᱱᱮ ᱱᱤᱦᱟᱹᱛᱤ ᱫᱮᱠᱷᱟᱜ ᱟᱹᱞᱤᱧ ᱱᱟᱦᱟᱜ᱾ ᱡᱷᱚᱛᱚ ᱠᱚᱜᱮ ᱟᱹᱰᱤ ᱟᱹᱰᱤ ᱥᱟᱨᱦᱟᱣ᱾ ᱵᱟᱭ ᱵᱟᱭ, ᱵᱟᱭ ᱵᱟᱭ, ᱵᱟᱭ ᱵᱟᱭ᱾ ᱟᱵᱟᱨ ᱫᱮᱠᱷᱟᱜ ᱟᱵᱚᱱ ᱟᱹᱰᱤ ᱞᱚᱜᱚᱱ ᱜᱮ᱾ ᱴᱟᱴᱟ᱾ ᱦᱳᱭ, ᱥᱟᱹᱜᱩᱱ ᱧᱤᱫᱟᱹ ᱡᱷᱚᱛᱚ ᱠᱚᱜᱮ᱾ ᱥᱟᱹᱜᱩᱱ ᱧᱤᱫᱟᱹ, ᱵᱟᱭ ᱵᱟᱭ᱾ ᱵᱟᱭ ᱵᱟᱭ᱾ ᱞᱟᱥᱴ ᱨᱮ ᱢᱤᱫᱴᱤᱡ᱾ ᱵᱚᱱᱫᱚᱭᱮᱱᱟ᱾